ᱯᱩᱭᱞᱩ ᱨᱮ ᱡᱚᱦᱟᱨ ᱜᱮ ᱥᱟᱱᱟᱢ ᱠᱚ, ᱤᱧ ᱜᱮ ᱥᱚᱢᱨᱟ ᱢᱟᱨᱰᱤ ᱟᱨ ᱥᱚᱢᱨᱟ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱜᱟᱛᱮ ᱠᱚ᱾ ᱟᱨ ᱜᱟᱛᱮ ᱠᱚ, ᱛᱮᱦᱮᱧ ᱫᱚ ᱱᱟᱜ ᱡᱟᱦᱟᱸ ᱪᱮ ᱱᱟᱜ ᱵᱚᱱ ᱚᱰᱚᱠ ᱟᱠᱟᱱᱟ ᱥᱮᱛᱟᱜ ᱥᱮᱛᱟᱜ, ᱱᱚᱣᱟ ᱪᱤᱛᱨᱤ ᱴᱟᱝᱜᱚᱨ ᱟᱹᱛᱩ ᱛᱮᱵᱚᱱ ᱪᱟᱞᱟᱜ ᱠᱟᱱᱟ ᱱᱟᱜ ᱜᱟᱛᱮ ᱠᱚ᱾ ᱟᱨ ᱜᱟᱛᱮ ᱠᱚ, ᱫᱷᱤᱱᱟᱹᱝ ᱟᱹᱭᱩᱵ ᱫᱚ ᱱᱟᱜ ᱛᱟᱵᱚᱱ ᱪᱤᱛᱨᱤ ᱴᱟᱝᱜᱚᱨ ᱟᱹᱛᱩ ᱨᱮ ᱱᱟᱜ ᱥᱚᱢᱟᱡᱽ ᱥᱤᱝᱨᱟᱹᱭ ᱱᱟᱜ ᱢᱮᱱᱟᱜ ᱟᱠᱟᱫ ᱛᱟᱵᱚᱱᱟ 4ᱴᱟ ᱞᱮᱠᱟ᱾ ᱟᱨ ᱚᱱᱟ ᱯᱚᱨᱮ ᱫᱚ ᱱᱟᱜ ᱢᱮᱱᱟᱜ ᱟᱠᱟᱫ ᱛᱟᱵᱚᱱ ᱞᱟᱜᱽᱬᱮ ᱮᱱᱮᱡ᱾ ᱟᱨ ᱥᱚᱢᱟᱡᱽ ᱥᱤᱝᱨᱟᱹᱭ ᱜᱮ ᱱᱟᱜ ᱤᱧ ᱫᱮᱠᱷᱟᱣ ᱟᱵᱚᱱᱟ ᱱᱤᱛᱚᱜ ᱫᱚ, ᱚᱠᱟ ᱞᱮᱠᱟ ᱱᱟᱜ ᱥᱚᱢᱟᱡᱽ ᱥᱤᱝᱨᱟᱹᱭ ᱠᱚ ᱫᱮᱠᱷᱟᱣᱟ ᱱᱟᱜ ᱟᱨ ᱚᱠᱟ ᱞᱮᱠᱟ ᱵᱟᱝᱟ ᱡᱚᱛᱚᱧ ᱫᱮᱠᱷᱟᱣ ᱟᱵᱚᱱᱟ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱱᱟᱜ ᱠᱚᱱᱴᱤᱱᱤᱭᱩ ᱜᱮ ᱧᱮᱞ ᱯᱮ ᱛᱟᱵᱚᱱ, ᱤᱧᱟᱹᱜ ᱟᱥᱟ᱾ ᱛᱚ ᱴᱷᱤᱠ ᱜᱮᱭᱟ ᱜᱟᱛᱮ ᱠᱚ, ᱫᱮᱞᱟ ᱵᱚᱱ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱢᱟᱲᱟᱝ ᱛᱮ ᱵᱚᱸᱜᱟ ᱫᱤᱥᱚᱢ ᱛᱮᱠᱤᱱ ᱢᱟᱲᱟᱝ ᱟᱠᱟᱱ ᱟᱵᱚᱨᱤᱱ ᱵᱷᱤᱢᱚ ᱜᱚᱢᱠᱮ ᱛᱤᱠᱤᱱ ᱱᱚᱣᱟ ᱩᱭᱦᱟᱹᱨ ᱢᱟᱦᱟ ᱨᱮ ᱟᱹᱠᱤᱱ ᱴᱷᱮᱱ ᱟᱞᱮᱭᱟᱜ ᱡᱟᱸᱜᱟ ᱡᱟᱯᱟᱜ ᱜᱚᱰ ᱡᱚᱦᱟᱨ, ᱥᱟᱶᱛᱮ ᱦᱮᱡ ᱥᱮᱴᱮᱨ ᱟᱠᱟᱱ ᱡᱟᱦᱟᱸ ᱜᱮ ᱟᱞᱮ ᱠᱷᱚᱱ ᱢᱟᱨᱟᱝ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱟᱞᱮ ᱠᱷᱚᱱ ᱢᱟᱨᱟᱝ ᱠᱚ ᱡᱚᱛᱚ ᱜᱮ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱟᱞᱮ ᱠᱷᱚᱱ ᱦᱮᱡ ᱟᱠᱟᱱ ᱦᱩᱰᱤᱧ ᱵᱟᱹᱵᱩ ᱜᱤᱫᱽᱨᱟᱹ ᱟᱨ ᱵᱚᱭᱦᱟ ᱢᱤᱥᱨᱟ ᱠᱚ ᱞᱟᱜᱟᱱ ᱱᱚᱣᱟ ᱢᱟᱨᱮ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞᱮᱜᱼᱟ᱾ ᱟᱫᱚ ᱱᱩᱠᱤᱱᱟᱜ ᱱᱚᱣᱟ ᱩᱭᱦᱟᱹᱨ ᱢᱟᱦᱟ ᱨᱮ ᱟᱯᱮ ᱠᱚ ᱛᱟᱞᱟᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱨᱮᱱᱟᱝ ᱱᱮᱣᱛᱟ ᱜᱤᱨᱟᱹ ᱧᱟᱢ ᱠᱟᱛᱮ ᱜᱮ ᱨᱟᱦᱞᱤ ᱨᱤᱢᱤᱞ ᱫᱟᱱᱟᱝ ᱠᱷᱚᱱ ᱵᱤᱡᱽᱞᱤ ᱵᱤᱞᱤᱫ ᱵᱤᱞᱤᱫ ᱢᱟᱞᱠᱟᱣ ᱦᱤᱡᱩᱜ ᱞᱮᱠᱟ ᱟᱞᱮ ᱜᱮᱞᱮ ᱢᱟᱞᱠᱟᱣ ᱥᱮᱴᱮᱨ ᱟᱠᱟᱱᱟ ᱟᱹᱛᱩ ᱯᱟᱴᱯᱩᱨ ᱠᱷᱚᱱᱟᱝ ᱱᱚᱣᱟ ᱨᱤᱞᱤᱢᱤᱞᱤ ᱢᱟᱰᱮᱨ ᱟᱠᱷᱲᱟ ᱟᱨ ᱟᱯᱮ ᱠᱚ ᱛᱟᱞᱟᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱞᱟᱹᱜᱤᱫ ᱛᱮ᱾ ᱢᱟᱲᱟᱝ ᱛᱮ ᱩᱯᱨᱩᱢ ᱤᱧ ᱞᱟᱹᱭᱟ, ᱤᱧ ᱫᱚ ᱥᱩᱱᱟᱨᱟᱢ ᱵᱮᱥᱨᱟ, ᱱᱩᱠᱤᱱ ᱫᱚ ᱪᱷᱚᱴᱨᱟᱭ ᱢᱩᱨᱢᱩ ᱛᱤᱠᱤᱱ᱾ ᱡᱚᱡᱚᱢ ᱯᱟᱥᱴᱟ ᱨᱮ ᱠᱩᱲᱤ ᱨᱩᱯ ᱨᱮ ᱢᱮᱱᱟᱜ ᱟᱠᱟᱫ ᱠᱤᱱᱟ ᱦᱚᱨᱤᱵᱚᱱᱫᱷᱩ ᱵᱮᱥᱨᱟ, ᱞᱮᱸᱜᱟ ᱯᱟᱥᱴᱟ ᱨᱮ ᱨᱟᱢᱪᱚᱸᱫᱽᱨᱚ ᱢᱩᱨᱢᱩ, ᱟᱨ ᱱᱩᱠᱤᱱ ᱫᱚᱠᱤᱱ ᱦᱩᱭᱩᱜ ᱠᱟᱱᱟ ᱯᱨᱚᱛᱟᱯ ᱢᱩᱨᱢᱩ ᱛᱤᱠᱤᱱ᱾ ᱟᱨ ᱱᱩᱠᱤᱱ ᱡᱟᱦᱟᱸᱭ ᱵᱚᱱ ᱧᱮᱞᱮᱫ ᱠᱤᱱᱟ ᱪᱟᱰᱨᱟ, ᱱᱩᱠᱤᱱ ᱫᱚ ᱱᱚᱨᱮᱱᱫᱨᱚ ᱵᱟᱥᱠᱮ ᱵᱟᱝ ᱱᱟᱜᱟ ᱢᱮᱱᱛᱮ ᱞᱮ ᱢᱮᱛᱟᱜᱼᱟ᱾ ᱢᱟᱲᱟᱝ ᱫᱚ ᱵᱟᱹᱧ ᱪᱟᱰᱨᱟ, ᱛᱮᱦᱮᱧ ᱦᱚᱨᱚᱵᱚᱨᱚ ᱦᱤᱡᱩᱜ ᱡᱚᱦᱚᱜ ᱱᱟ ᱮᱸᱜᱟᱛᱮ ᱚᱱᱟ ᱜᱟᱹᱰᱤ ᱫᱚ ᱤᱧᱮ ᱞᱟᱜᱟ ᱦᱚᱪᱚ ᱟᱠᱟᱫᱤᱧᱟ᱾ ᱥᱚᱠᱛᱚᱧ ᱞᱟᱜᱟ ᱠᱮᱜᱼᱟ, ᱥᱚᱠᱛᱚᱧ ᱞᱟᱜᱟ ᱠᱮᱜᱼᱟ, ᱵᱟᱪᱟᱨᱮ ᱤᱧᱟᱹᱜ ᱵᱚᱦᱚᱜ ᱨᱮᱱᱟᱜ ᱩᱵ ᱫᱚ ᱦᱟᱹᱱᱤᱭᱟᱜ ᱨᱮ ᱩᱪᱟᱹᱲ ᱮᱱᱟ᱾ ᱚᱱᱟ ᱫᱚ ᱟᱞᱮ ᱯᱟᱥᱴᱟ ᱠᱷᱚᱱ ᱥᱟᱶᱛᱟ ᱥᱤᱝᱨᱟᱹᱭ ᱠᱟᱹᱦᱱᱤ ᱯᱚᱛᱚᱵ ᱵᱚᱱ ᱟᱸᱡᱚᱢ ᱥᱟᱸᱜᱮᱭᱟ᱾ ᱦᱮᱸ᱾ ᱟᱫᱚ ᱵᱚᱱ ᱧᱮᱞ ᱥᱟᱸᱜᱮᱭᱟ᱾ ᱟᱪᱪᱷᱟ᱾ ᱟᱫᱚ ᱠᱟᱹᱦᱱᱤ ᱯᱚᱛᱚᱵ ᱟᱸᱡᱚᱢ ᱢᱟᱲᱟᱝ ᱨᱮ ᱟᱞᱮ ᱯᱟᱥᱴᱟ ᱠᱷᱚᱱ ᱢᱤᱫ ᱨᱟᱦᱟ ᱨᱟᱥᱮ ᱞᱮ ᱟᱹᱲᱛᱤ ᱟᱸᱡᱚᱢ ᱟᱵᱚᱱᱟ᱾ ᱦᱮᱸ᱾ ᱚᱱᱟ ᱛᱟᱭᱱᱚᱢ ᱠᱟᱹᱦᱱᱤ ᱵᱚᱱ ᱟᱸᱡᱚᱢ ᱥᱟᱸᱜᱮᱭᱟ᱾ ᱟᱸᱡᱚᱢ ᱢᱟ᱾ ᱫᱷᱟᱹᱨᱛᱤ ᱯᱩᱨᱤ ᱞᱮᱵᱮᱫ ᱛᱟᱨᱟ ᱨᱟᱦᱟ ᱟᱛᱮ ᱯᱷᱟᱸᱫᱟᱭᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱫᱷᱟᱹᱨᱛᱤ ᱯᱩᱨᱤ ᱞᱮᱵᱮᱫ ᱛᱟᱨᱟ ᱨᱟᱦᱟ ᱟᱛᱮ ᱯᱷᱟᱸᱫᱟᱭᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱟᱢ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱟᱢ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱤᱠᱤᱱ ᱞᱟᱸᱫᱟᱭᱟ᱾ ᱠᱩᱨᱩᱢᱩᱴᱩ ᱪᱷᱩᱴᱟᱹᱣ ᱟᱛᱮ ᱡᱚᱢᱟᱜ ᱫᱚ ᱱᱚᱣᱟ ᱠᱞᱟᱵᱽ ᱴᱷᱮᱱ ᱦᱤᱡᱩᱜ ᱯᱮ᱾ ᱟᱫᱚ ᱟᱞᱮ ᱯᱟᱦᱴᱟ ᱠᱷᱚᱱ ᱠᱟᱹᱦᱱᱤ ᱞᱮ ᱥᱮᱨᱮᱧ ᱛᱟᱞᱟ ᱞᱮ ᱩᱫᱩᱜ ᱥᱚᱫᱚᱨᱟ᱾ ᱮᱱᱴᱨᱤ ᱟᱠᱟᱫ, ᱱᱚᱣᱟ ᱠᱞᱟᱵᱽ ᱴᱷᱮᱱ ᱦᱤᱡᱩᱜ ᱯᱮ᱾ ᱟᱵᱚ ᱥᱟᱶᱛᱟ ᱨᱮ ᱵᱟᱦᱟ ᱥᱮᱸᱫᱽᱨᱟ, ᱟᱵᱚ ᱥᱟᱶᱛᱟ ᱨᱮ ᱥᱤᱝᱨᱟᱹᱭ, ᱵᱤᱨ ᱥᱤᱝᱨᱟᱹᱭ ᱟᱨ ᱥᱟᱶᱛᱟ ᱥᱤᱝᱨᱟᱹᱭ ᱫᱚ ᱪᱮᱫᱟᱜ? ᱟᱪᱪᱷᱟ᱾ ᱟᱫᱚ ᱟᱯᱩᱧ, ᱱᱚᱣᱟ ᱠᱟᱹᱦᱱᱤ ᱜᱮ ᱟᱞᱮ ᱯᱟᱦᱴᱟ ᱠᱷᱚᱱ ᱞᱮ ᱩᱫᱩᱜ ᱥᱚᱫᱚᱨᱟ᱾ ᱦᱮᱸ᱾ ᱟᱫᱚ ᱡᱚᱠᱷᱚᱱ ᱦᱟᱸᱜ ᱯᱤᱞᱪᱩ ᱦᱟᱲᱟᱢ, ᱯᱤᱞᱪᱩ ᱵᱩᱲᱦᱤ ᱟᱹᱠᱤᱱ ᱨᱮᱱ ᱥᱟᱱᱟᱢ ᱦᱚᱯᱚᱱ ᱠᱤᱱ ᱦᱟᱨᱟ ᱟᱠᱟᱫ ᱠᱚᱣᱟ᱾ ᱦᱳᱭ᱾ ᱟᱨ ᱦᱚᱯᱚᱱ ᱢᱚᱬᱮ ᱡᱚᱛᱚ ᱡᱟᱹᱛᱤ ᱯᱟᱹᱨᱤᱥ ᱠᱤᱱ ᱦᱟᱹᱴᱤᱧ ᱟᱠᱟᱣᱟᱫ ᱠᱚᱣᱟ᱾ ᱟᱪᱪᱷᱟ᱾ ᱟᱹᱠᱤᱱᱟᱜ ᱫᱚᱠᱤᱱ ᱫᱚᱦᱚ ᱠᱮᱜᱼᱟ ᱢᱩᱨᱢᱩ ᱦᱟᱸᱥᱫᱟ᱾ ᱦᱳᱭ᱾ ᱚᱱᱠᱟ ᱜᱮ ᱴᱩᱰᱩ ᱠᱤᱥᱠᱩ ᱥᱚᱨᱮᱱ ᱮᱢᱟᱱ ᱛᱤᱱ 12 ᱯᱟᱹᱨᱤᱥ ᱠᱚ ᱦᱩᱭ ᱡᱟᱨᱣᱟ ᱞᱮᱱᱟ᱾ ᱟᱪᱪᱷᱟ᱾ ᱟᱨ ᱱᱩᱠᱩ ᱢᱚᱬᱮ ᱠᱚᱲᱟ ᱢᱚᱬᱮ ᱠᱩᱲᱤ ᱡᱚᱠᱷᱚᱱ ᱦᱟᱸᱜ ᱯᱤᱞᱪᱩ ᱦᱟᱲᱟᱢ ᱨᱤᱱ ᱦᱚᱯᱚᱱ ᱢᱚᱬᱮ ᱠᱚ, ᱟᱫᱚ ᱟᱯᱩᱧ, ᱱᱩᱠᱩ ᱦᱚᱯᱚᱱ ᱢᱚᱬᱮ ᱠᱚᱦᱚᱸ ᱠᱚ ᱦᱟᱨᱟ ᱵᱩᱨᱩ ᱞᱮᱱᱟ, ᱦᱮᱸ᱾ ᱦᱟᱨᱟ ᱡᱩᱣᱟᱹᱱ ᱞᱮᱱᱟ᱾ ᱟᱪᱪᱷᱟ᱾ ᱟᱫᱚ ᱩᱱ ᱵᱮᱲᱟ ᱡᱚᱠᱷᱚᱱ ᱩᱱᱠᱩ ᱦᱚᱯᱚᱱ ᱢᱚᱬᱮ ᱠᱚᱠᱚ ᱦᱟᱨᱟ ᱡᱩᱣᱟᱹᱱ ᱟᱠᱟᱱᱟ, ᱟᱪᱪᱷᱟ᱾ ᱟᱫᱚ ᱩᱱ ᱵᱮᱲᱟ ᱜᱮ ᱱᱟᱦᱟᱜ ᱟᱪᱪᱷᱟ, ᱡᱩᱣᱟᱹᱱ ᱟᱠᱟᱱᱟ ᱠᱚ, ᱟᱫᱚ ᱟᱢ ᱫᱚᱢ ᱴᱷᱤᱠᱟᱹ ᱟᱠᱟᱫ ᱠᱚᱣᱟ ᱩᱱᱠᱩ ᱠᱚᱲᱟ ᱠᱩᱲᱤ ᱠᱚ? ᱤᱧ ᱫᱚ ᱵᱟᱹᱧ ᱴᱷᱤᱠᱟᱹ ᱟᱠᱟᱫ ᱠᱚᱣᱟ᱾ ᱡᱩᱣᱟᱹᱱ ᱠᱚᱫᱚ ᱛᱟᱞᱟᱝ ᱤᱧᱤᱧ ᱴᱷᱤᱠᱟᱹ ᱠᱚᱣᱟ᱾ ᱟᱢ? ᱱᱩᱭ ᱫᱚᱭ ᱴᱷᱤᱠᱟᱹ ᱠᱚᱣᱟ ᱪᱮ ᱵᱟᱝᱟ, ᱤᱧ ᱫᱚ ᱡᱩᱣᱟᱹᱱ ᱟᱠᱟᱱ ᱠᱷᱟᱱ ᱞᱟᱹᱭᱟᱢ ᱠᱟᱹᱱᱟᱹᱧ, ᱦᱚᱲ ᱛᱟᱭ ᱡᱟᱦᱟᱱ ᱛᱟᱭ, ᱦᱮᱸ? ᱡᱚᱛᱚ ᱥᱚᱸᱜᱮᱧ ᱴᱷᱤᱠᱟᱹ ᱠᱚᱣᱟ᱾ ᱡᱚᱛᱚ? ᱡᱚᱛᱚ ᱜᱮᱢ ᱡᱩᱣᱟᱹᱱ ᱴᱷᱤᱠᱟᱹ? ᱟᱠᱟᱱ ᱠᱷᱟᱱ ᱠᱩᱲᱤ ᱦᱚᱸᱧ ᱴᱷᱤᱠᱟᱹᱭᱟ, ᱠᱚᱲᱟ ᱦᱚᱸᱧ ᱴᱷᱤᱠᱟᱹᱭᱟ᱾ ᱟᱪᱪᱷᱟ, ᱡᱟᱦᱟᱱ ᱠᱚᱦᱚᱸᱢ ᱴᱷᱤᱠᱟᱹ ᱠᱚᱜᱮᱭᱟ? ᱡᱚᱛᱚᱧ ᱴᱷᱤᱠᱟᱹ ᱠᱚᱣᱟ᱾ ᱢᱮᱨᱚᱢ ᱵᱷᱤᱰᱤ ᱠᱚ? ᱡᱚᱛᱚᱭᱟ ᱞᱟᱹᱭᱟᱢ ᱠᱟᱹᱱᱟᱹᱧ, ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱥᱤᱨᱡᱚᱱᱤᱭᱟᱹ ᱥᱤᱨᱡᱚᱱ ᱟᱠᱟᱫ᱾ ᱪᱮᱫ ᱞᱮᱠᱟᱱ ᱠᱚᱫᱚ ᱠᱚ ᱡᱩᱣᱟᱹᱱ ᱟᱠᱟᱱᱟ? ᱠᱩᱲᱤ᱾ ᱦᱳᱭ, ᱠᱩᱲᱤ ᱢᱮᱨᱚᱢ᱾ ᱠᱩᱲᱤ᱾ ᱵᱟᱝᱟ, ᱦᱚᱲᱟᱜ ᱢᱟᱲᱟᱝ ᱤᱧ ᱞᱟᱹᱭᱟ᱾ ᱦᱮᱸ᱾ ᱠᱩᱲᱤ ᱪᱮᱫ ᱞᱮᱠᱟᱱ ᱠᱚᱠᱚ ᱡᱩᱣᱟᱹᱱᱚᱜᱼᱟ, ᱪᱮᱫ ᱞᱮᱠᱟ ᱨᱮᱢ ᱴᱷᱤᱠᱟᱹ ᱠᱚᱣᱟ? ᱪᱮᱫ ᱞᱮᱠᱟ? ᱠᱩᱲᱤ ᱠᱚ ᱡᱩᱣᱟᱹᱱ ᱞᱮᱱᱠᱷᱟᱱ ᱛᱟᱞᱟᱝ ᱩᱢᱩᱜ, ᱩᱱᱠᱩ ᱫᱚ ᱡᱟᱦᱟᱸ ᱛᱤᱱ ᱡᱚᱦᱚᱜ ᱠᱚ ᱩᱢᱩᱜᱼᱟ, ᱩᱱᱠᱩ ᱫᱚ ᱦᱚᱴᱚᱜ ᱨᱮᱠᱚ ᱥᱟᱭᱟᱜᱼᱟ᱾ ᱩᱱᱠᱩ ᱫᱚ ᱡᱩᱣᱟᱹᱱ ᱟᱠᱟᱱ ᱠᱚ᱾ ᱡᱩᱣᱟᱹᱱ ᱠᱚᱫᱚ ᱡᱚᱛᱚ ᱦᱚᱴᱚᱜ ᱨᱮᱠᱚ ᱥᱟᱭᱟᱜᱼᱟ᱾ ᱦᱮᱸ? ᱩᱢᱩᱜ ᱡᱚᱦᱚᱜ᱾ ᱟᱪᱪᱷᱟ, ᱟᱪᱪᱷᱟ᱾ ᱟᱨ ᱠᱚᱲᱟ ᱠᱚᱫᱚ ᱧᱮᱞ ᱠᱚᱢ ᱱᱟᱦᱟᱜ ᱫᱷᱤᱱᱟᱹᱝ ᱞᱟᱜᱽᱲᱮ ᱠᱚ ᱮᱱᱮᱡ ᱫᱚ ᱱᱚᱰᱮ᱾ ᱦᱚᱸ᱾ ᱩᱱ ᱡᱚᱦᱚᱜ ᱱᱟᱦᱟᱜ ᱧᱮᱞ ᱠᱚᱢ, ᱢᱟᱲᱟᱝ ᱵᱟᱢ ᱧᱮᱞ ᱵᱟᱲᱟ ᱟᱠᱟᱫ ᱠᱚ ᱠᱷᱟᱱ᱾ ᱵᱟᱹᱧ ᱧᱮᱞ ᱟᱠᱟᱫ ᱠᱚᱣᱟ᱾ ᱡᱩᱣᱟᱹᱱ ᱠᱚᱲᱟ ᱫᱚ ᱛᱟᱞᱟᱝ ᱢᱤᱫ ᱞᱮᱛᱟᱲ ᱰᱟᱺᱜᱩᱣᱟᱹ ᱠᱩᱲᱤ ᱛᱟᱭᱚᱢ ᱨᱮ ᱠᱷᱟᱹᱞᱤ ᱠᱚ ᱪᱤᱠᱟ ᱡᱩᱸᱜᱩᱫ ᱡᱩᱸᱜᱩᱫ ᱵᱟᱲᱟᱭ ᱪᱚ᱾ ᱦᱚᱸ᱾ ᱚᱠᱟ ᱨᱮᱦᱚᱸ ᱵᱟᱠᱚ ᱛᱤᱸᱜᱩ ᱛᱷᱤᱨ ᱠᱮᱭᱟ ᱩᱱᱠᱩ ᱫᱚ᱾ ᱟᱪᱪᱷᱟ᱾ ᱢᱤᱫ ᱞᱮᱛᱟᱲ ᱠᱷᱟᱹᱞᱤ ᱠᱚ ᱦᱚᱨᱚᱵᱚᱨᱚ ᱵᱟᱲᱟᱭᱟ᱾ ᱟᱨ ᱟᱫᱚᱢ ᱫᱚ ᱡᱩᱣᱟᱹᱱ ᱠᱚᱫᱚ ᱠᱚ ᱵᱟᱯᱞᱟ ᱠᱚᱜᱼᱟ ᱭᱟ᱾ ᱵᱟᱯᱞᱟ ᱠᱚᱜᱼᱟ ᱠᱚ᱾ ᱦᱳᱭ᱾ ᱟᱪᱪᱷᱟ, ᱟᱢ ᱫᱚᱢ ᱡᱩᱣᱟᱹᱱ ᱟᱠᱟᱱᱟ ᱪᱮ ᱵᱟᱝᱟ? ᱤᱧ ᱫᱚ ᱟᱹᱣᱨᱤ᱾ ᱡᱟᱦᱟᱸᱭ ᱡᱩᱣᱟᱹᱱ ᱠᱚᱫᱚ ᱩᱱᱠᱩ ᱫᱚ ᱟᱫᱚᱢ ᱫᱚ ᱯᱷᱩᱴᱟᱹ ᱠᱟᱪᱟ ᱠᱚ ᱦᱚᱨᱚᱜ ᱠᱟᱜᱼᱟ ᱟᱨ ᱵᱟᱠᱷᱟᱱ ᱥᱩᱴ᱾ ᱱᱚᱝᱠᱟ ᱠᱷᱟᱹᱲᱤᱭᱟ ᱯᱮᱱᱴ ᱠᱚᱫᱚ ᱡᱩᱣᱟᱹᱱ ᱫᱚ ᱵᱟᱠᱚ ᱡᱩᱣᱟᱹᱱ᱾ ᱟᱪᱪᱷᱟ, ᱡᱩᱣᱟᱹᱱ ᱠᱟᱛᱷᱟ ᱢᱟ ᱡᱚᱛᱚ ᱜᱮᱢ ᱞᱟᱹᱭ ᱫᱟᱲᱮᱭᱟᱜ ᱠᱟᱱᱟ᱾ ᱡᱚᱛᱚᱧ ᱵᱟᱲᱟᱭᱟ, ᱞᱟᱹᱭᱟᱢ ᱠᱟᱱᱟ᱾ ᱡᱩᱣᱟᱹᱱ ᱟᱠᱟᱱ ᱠᱷᱟᱱ ᱥᱚᱸᱜᱮᱧ ᱴᱷᱤᱠᱟᱹᱭᱟ, ᱧᱮᱞ ᱛᱟᱨᱟᱧ ᱴᱷᱤᱠᱟᱹᱭᱟ᱾ ᱟᱪᱪᱷᱟ, ᱡᱩᱫᱤ ᱢᱮᱨᱚᱢ ᱛᱟᱱᱟᱜ ᱠᱷᱟᱱ? ᱢᱮᱨᱚᱢ ᱦᱚᱸᱧ ᱴᱷᱤᱠᱟᱹᱭᱟ, ᱢᱮᱨᱚᱢ ᱦᱚᱸᱧ ᱴᱷᱤᱠᱟᱹᱭᱟ᱾ ᱢᱮᱨᱚᱢ ᱢᱟ ᱪᱟᱹᱴᱟᱹᱱᱤ ᱪᱮᱛᱟᱱ ᱨᱮᱠᱚ ᱫᱟᱬᱟᱱ ᱫᱚ, ᱠᱷᱩᱵ ᱥᱩᱥᱟᱹᱨ ᱟᱠᱚ᱾ ᱦᱳᱭ᱾ ᱤᱠᱷᱟᱹᱱ ᱢᱮᱨᱚᱢ ᱫᱚ ᱛᱟᱹᱦᱩ ᱟᱞᱜᱟᱢ ᱴᱷᱤᱠᱟᱹ ᱠᱚᱣᱟ᱾ ᱪᱮᱫ ᱞᱮᱠᱟᱨᱮ? ᱟᱢ ᱢᱟ ᱚᱱᱟᱛᱤᱧ ᱢᱮᱛᱟᱢᱟ, ᱭᱟ ᱢᱮᱨᱚᱢ ᱟᱹᱥᱩᱞ ᱵᱤᱰᱟᱹᱣ ᱠᱚᱢ ᱥᱮ᱾ ᱦᱚᱸ᱾ ᱢᱮᱨᱚᱢ ᱟᱹᱥᱩᱞ ᱫᱚ ᱯᱩᱭᱥᱟᱹ ᱦᱚᱸ ᱢᱮᱱᱟᱜᱼᱟ ᱟᱹᱰᱤ ᱜᱟᱱ ᱜᱮ᱾ ᱦᱳᱭ᱾ ᱢᱮᱨᱚᱢ ᱡᱩᱫᱤ ᱟᱢ ᱴᱷᱤᱠᱟᱹ ᱥᱟᱱᱟᱢᱟ ᱡᱩᱣᱟᱹᱱ, ᱮᱱᱠᱷᱟᱱ ᱪᱮᱫ ᱞᱮᱠᱟᱨᱮᱢ ᱴᱷᱤᱠᱟᱹ ᱠᱚᱣᱟ? ᱟᱪᱪᱷᱟ, ᱠᱩᱲᱤ ᱢᱮᱨᱚᱢ ᱪᱮ ᱠᱚᱲᱟ ᱢᱮᱨᱚᱢ? ᱠᱩᱲᱤ ᱢᱮᱨᱚᱢᱟᱜ ᱨᱮᱦᱚᱸ ᱞᱟᱹᱭ ᱢᱟᱝ ᱢᱮᱥᱮ᱾ ᱠᱩᱲᱤ ᱢᱮᱨᱚᱢ ᱫᱚ ᱠᱚ ᱛᱟᱞᱟᱝ ᱠᱚ ᱡᱩᱣᱟᱹᱱ ᱞᱮᱱᱠᱷᱟᱱ ᱩᱱᱠᱩ ᱫᱚ ᱟᱹᱰᱤ ᱡᱳᱨ ᱠᱚ ᱦᱚᱦᱚᱭᱟ᱾ ᱦᱮᱸ᱾ ᱟᱹᱰᱤ ᱡᱳᱨ ᱠᱚ ᱦᱚᱦᱚᱭᱟ᱾ ᱦᱮᱸ᱾ ᱱᱚᱝᱠᱟ ᱠᱚ ᱦᱚᱦᱚᱭᱟ, "ᱜᱟᱛᱮ! Hello, hello. ᱜᱟᱛᱮ!" ᱦᱮᱞᱳ᱾ ᱟᱨ ᱠᱷᱟᱹᱞᱤ ᱚᱱᱟ ᱟᱧᱪᱟᱨ ᱠᱚ ᱦᱤᱞᱟᱹᱣᱟ ᱱᱟᱛᱮ᱾ ᱟᱧᱪᱟᱨ ᱠᱚ ᱦᱤᱞᱟᱹᱣ ᱟᱨ ᱠᱚ ᱦᱚᱦᱚᱭᱟ᱾ ᱟᱨ ᱠᱚᱲᱟ ᱢᱮᱨᱚᱢ ᱫᱚ? ᱠᱚᱲᱟ? ᱦᱳᱭ᱾ ᱠᱚᱲᱟ ᱢᱮᱨᱚᱢ ᱦᱚᱸ ᱛᱟᱞᱟᱝ᱾ ᱦᱮᱞᱳ᱾ ᱦᱮᱸ᱾ ᱠᱚᱲᱟ ᱢᱮᱨᱚᱢ ᱦᱚᱸ ᱡᱩᱣᱟᱹᱱ ᱞᱮᱱᱠᱷᱟᱱ ᱠᱚ ᱥᱚᱸᱜᱮᱧ ᱴᱷᱤᱠᱟᱹ ᱠᱚᱣᱟ᱾ ᱩᱱᱠᱩ ᱫᱚ ᱚᱱᱟ ᱥᱚᱯᱷᱚᱞ ᱠᱚ, ᱠᱚᱢᱲᱟ ᱯᱷᱚᱥᱚᱞ ᱠᱚᱠᱚ ᱡᱚᱢᱟ᱾ ᱟᱪᱪᱷᱟ, ᱟᱪᱪᱷᱟ᱾ ᱡᱚᱢ ᱠᱟᱛᱮ ᱱᱚᱝᱠᱟᱭᱟᱠᱚ ᱩᱱᱠᱩ ᱠᱚᱲᱟ ᱢᱮᱨᱚᱢ ᱫᱚ ᱢᱤᱫ ᱞᱮᱛᱟᱲ ᱠᱚ ᱱᱚᱝᱠᱟ᱾ ᱢᱤᱫ ᱞᱮᱛᱟᱲ ᱠᱚ᱾ ᱩᱱᱠᱩ ᱫᱚ ᱡᱩᱣᱟᱹᱱ ᱠᱚ᱾ ᱡᱩᱣᱟᱹᱱ ᱠᱚ᱾ ᱚᱱᱟᱛᱮ ᱡᱚᱠᱷᱚᱱ ᱩᱱᱠᱩ ᱫᱚᱠᱚ ᱦᱟᱨᱟ ᱢᱟᱨᱟᱝ ᱟᱠᱟᱱᱟ, ᱦᱮᱸ᱾ ᱡᱟᱣᱟᱱ ᱡᱩᱣᱟᱹᱱ ᱫᱤᱱ ᱦᱚᱸ ᱥᱮᱴᱮᱨ ᱟᱠᱟᱱᱟ᱾ ᱦᱳᱭ᱾ ᱟᱫᱚ ᱩᱱ ᱵᱮᱲᱟ ᱜᱮ ᱯᱤᱞᱪᱩ ᱦᱟᱲᱟᱢ ᱦᱚᱯᱚᱱ ᱢᱚᱬᱮ ᱠᱚᱫᱚ ᱵᱤᱨ ᱵᱩᱨᱩ ᱥᱮᱸᱫᱽᱨᱟᱭ ᱵᱷᱮᱡᱟ ᱞᱮᱫ ᱠᱚᱣᱟ᱾ ᱦᱳᱭ᱾ ᱟᱨ ᱥᱮᱸᱫᱽᱨᱟ ᱠᱚᱲᱟ ᱠᱚ ᱛᱟᱭᱱᱚᱢ ᱛᱮᱜᱮ ᱯᱤᱞᱪᱩ ᱵᱩᱰᱷᱤ ᱠᱩᱲᱤ ᱠᱚᱦᱚᱸ ᱵᱤᱨ ᱵᱩᱨᱩ ᱥᱟᱠᱟᱢᱮ ᱦᱮᱡ ᱜᱮ ᱵᱷᱮᱡᱟ ᱞᱮᱫ ᱠᱚᱣᱟ᱾ ᱵᱷᱮᱡᱟ ᱞᱮᱫ ᱠᱚᱣᱟ᱾ ᱡᱚᱠᱷᱚᱱ ᱵᱤᱨ ᱵᱩᱨᱩ ᱨᱮ ᱠᱚᱲᱟ ᱠᱚᱠᱚ ᱥᱮᱸᱫᱽᱨᱟ ᱡᱚᱝ ᱠᱟᱱ ᱵᱮᱲᱟ, ᱦᱳᱭ᱾ ᱠᱩᱲᱤ ᱠᱚᱦᱚᱸ ᱥᱟᱠᱟᱢ ᱠᱚ ᱦᱮᱡ ᱡᱚᱝ ᱠᱟᱱᱟ᱾ ᱥᱟᱨᱟᱫ ᱥᱟᱨᱟᱫ᱾ ᱦᱳᱭ, ᱥᱟᱨᱟᱫ ᱥᱟᱨᱟᱫ ᱜᱮ᱾ ᱟᱫᱚ ᱢᱟᱨᱟᱝ ᱵᱩᱨᱩᱭ ᱧᱮᱞ ᱞᱮᱫ ᱠᱚᱣᱟ ᱡᱮ ᱱᱩᱠᱩ ᱫᱚ ᱱᱚᱝᱠᱟ ᱛᱮᱫᱚ ᱢᱟᱨᱥᱟᱞ ᱰᱟᱦᱟᱨ ᱵᱟᱝ ᱠᱚ ᱧᱮᱞ ᱧᱟᱢᱟ᱾ ᱩᱱᱠᱩ ᱫᱚ ᱠᱟᱹᱴᱤᱡ ᱤᱧ ᱞᱟᱭᱤᱴ ᱟᱠᱚᱣᱟ᱾ ᱞᱟᱭᱤᱴ ᱠᱟᱛᱷᱟ ᱫᱚ ᱵᱟᱝᱟ᱾ ᱟᱫᱚ ᱢᱟᱨᱥᱟᱞ ᱵᱟᱠᱚ ᱧᱮᱞ ᱧᱟᱢᱮᱫ ᱠᱷᱟᱱ᱾ ᱟᱫᱚ ᱩᱱᱠᱩ ᱫᱚ ᱢᱟᱨᱥᱟᱞ ᱰᱟᱦᱟᱨ ᱛᱮ ᱥᱩᱛᱩᱜ ᱤᱫᱤ ᱠᱚ ᱞᱟᱜᱟᱱ ᱜᱮ, ᱦᱮᱸ? ᱩᱱ ᱵᱮᱲᱟ ᱟᱠᱚ ᱛᱟᱞᱟᱛᱮ ᱪᱮᱴᱨᱟ ᱪᱤᱞ ᱛᱮ ᱠᱟᱢᱥᱟᱣ ᱞᱮᱱᱟ᱾ ᱛᱟᱭᱚᱢ ᱵᱚᱛᱚᱨ ᱛᱮ ᱢᱟᱨᱥᱟᱞ ᱜᱮᱠᱚ ᱵᱮᱸᱜᱮᱫ ᱠᱮᱜᱼᱟ᱾ ᱩᱱᱠᱩ ᱫᱚ ᱟᱹᱰᱤ ᱡᱳᱨ ᱠᱚ ᱵᱚᱨᱚ ᱵᱷᱤᱲᱠᱟᱹᱣ ᱮᱱᱟ᱾ ᱵᱚᱛᱚᱨ ᱟᱠᱟᱱ ᱠᱷᱟᱱᱮᱢ ᱟᱹᱰᱤ ᱢᱟᱨᱥᱟᱞᱮᱢ ᱵᱮᱸᱜᱮᱫᱟ ᱛᱟᱞᱟᱝ, ᱡᱟᱦᱟᱸ ᱛᱤᱱᱟᱹᱜ ᱧᱩᱛ ᱠᱟᱜ ᱨᱮᱦᱚᱸ᱾ ᱦᱮᱸ᱾ ᱟᱢ ᱵᱟᱠᱷᱟᱱ ᱢᱤᱫ ᱫᱷᱟᱣ ᱜᱟᱱ ᱵᱚᱨᱚ ᱵᱤᱰᱟᱹᱣ ᱢᱮ᱾ ᱟᱪᱪᱷᱟ᱾ ᱤᱧ ᱫᱚᱧ ᱵᱚᱨᱚ ᱵᱤᱰᱟᱹᱣ ᱟᱠᱟᱱᱟ᱾ ᱦᱮᱸ᱾ ᱵᱚᱛᱚᱨ ᱛᱮ ᱪᱮᱫ ᱞᱮᱠᱟᱨᱮ ᱢᱟᱨᱥᱟᱞᱮ ᱵᱮᱸᱜᱮᱫᱟᱭ ᱞᱟᱹᱭᱟᱢ ᱠᱟᱱᱟ᱾ ᱦᱳᱭ᱾ ᱢᱤᱫ ᱫᱷᱟᱣ ᱜᱟᱱ ᱥᱤᱢᱨᱟᱜ ᱯᱟᱭᱟᱝ ᱯᱩᱭᱩᱝ ᱫᱟᱨᱟ ᱡᱚᱜ ᱵᱟᱲᱜᱮ ᱞᱟᱛᱟᱨ ᱥᱮᱫ ᱴᱟᱺᱰᱤ ᱡᱚᱝ ᱛᱟᱱᱟᱜ ᱥᱮᱱ ᱠᱚᱜ ᱢᱮ᱾ ᱦᱮᱸ᱾ ᱟᱨ ᱫᱮᱭᱟ ᱥᱮᱫ ᱠᱷᱚᱱ ᱦᱮᱡ ᱠᱟᱛᱮ ᱥᱩᱠᱨᱤ ᱛᱟᱱᱟᱜ ᱴᱟᱴᱠᱟ ᱥᱩᱨ ᱫᱷᱟᱨᱟ ᱨᱮ ᱦᱩᱸᱰᱨᱩ ᱥᱟᱵ ᱢᱟᱭ᱾ ᱞᱟᱹᱭᱟᱢ ᱠᱟᱹᱱᱟᱹᱧ, ᱚᱱᱠᱟᱢ ᱵᱚᱛᱚᱨᱟ, ᱟᱨ ᱴᱩᱴᱤᱭᱟᱹ ᱥᱤᱫᱷᱟᱹ ᱚᱲᱟᱜ ᱩᱛᱟᱹᱨᱮᱢ ᱫᱟᱹᱲ ᱵᱚᱞᱚᱱᱟ᱾ ᱟᱪᱪᱷᱟ, ᱟᱪᱪᱷᱟ᱾ ᱛᱟᱭᱚᱢ ᱛᱮᱢ ᱩᱭᱦᱟᱹᱨᱟ, ᱢᱮᱱᱟ, "ᱮᱱᱛᱮᱭᱟᱧ ᱟᱹᱨᱩᱵ ᱞᱮᱱᱟ ᱪᱮ ᱵᱟᱝ?" ᱚᱱᱟ ᱟᱹᱨᱩᱵᱚᱜ ᱠᱟᱛᱷᱟ ᱦᱚᱸᱢ ᱦᱤᱲᱤᱧᱟᱹᱧ, ᱞᱟᱹᱭᱟᱢ ᱠᱟᱱᱟ, ᱵᱚᱛᱚᱨ ᱫᱚ ᱚᱱᱠᱟᱱᱟ᱾ ᱟᱫᱚ ᱩᱱᱠᱩ ᱦᱚᱸ ᱚᱱᱠᱟ ᱜᱮᱠᱚ ᱵᱚᱨᱚ ᱵᱷᱤᱲᱠᱟᱹᱣ ᱟᱠᱟᱱᱟ᱾ ᱦᱳᱭ᱾ ᱡᱚᱠᱷᱚᱱ ᱠᱚ ᱵᱚᱨᱚ ᱵᱷᱤᱲᱠᱟᱹᱣ ᱟᱠᱟᱱᱟ, ᱦᱮᱸ᱾ ᱩᱱᱠᱩ ᱫᱚ ᱢᱤᱫ ᱠᱚᱲᱟ ᱢᱤᱫ ᱠᱩᱲᱤ ᱜᱮ ᱡᱟᱡᱟᱦᱟᱨ ᱠᱚ ᱫᱟᱹᱲ ᱟᱯᱟᱱ ᱞᱮᱱᱟ᱾ ᱱᱟᱯᱟᱭ ᱟᱠᱟᱫ ᱠᱚ᱾ ᱢᱟᱨᱟᱝ ᱠᱚᱲᱟ ᱢᱟᱨᱟᱝ ᱠᱩᱲᱤ ᱠᱤᱱ ᱫᱟᱹᱲ ᱠᱮᱜᱼᱟ ᱥᱟᱹᱨᱤ ᱥᱟᱨᱡᱚᱢ ᱫᱟᱨᱮ ᱵᱩᱴᱟᱹ᱾ ᱦᱳᱭ᱾ ᱤᱱᱟᱹ ᱛᱟᱭᱱᱚᱢ ᱠᱤᱱ ᱫᱟᱹᱲ ᱠᱮᱜᱼᱟ ᱠᱷᱚᱫᱟ ᱢᱟᱛᱠᱚᱢ ᱫᱟᱨᱮ ᱵᱩᱴᱟᱹ᱾ ᱚᱦᱚ᱾ ᱚᱱᱠᱟ ᱜᱮ ᱡᱚᱛᱚ ᱦᱚᱯᱚᱱ ᱢᱚᱬᱮ ᱡᱚᱠᱷᱚᱱ ᱠᱚ ᱫᱟᱹᱲ ᱟᱯᱟᱫ ᱟᱠᱟᱱᱟ, ᱟᱪᱪᱷᱟ᱾ ᱢᱮᱱᱠᱷᱟᱱ ᱢᱟᱨᱟᱝ ᱠᱚᱲᱟ ᱢᱟᱨᱟᱝ ᱠᱩᱲᱤ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱠᱤᱱᱟᱜ ᱠᱟᱛᱷᱟ ᱠᱤᱱ ᱥᱟᱨ ᱥᱟᱹᱜᱩᱱ ᱞᱮᱜᱼᱟ᱾ ᱦᱳᱭ᱾ ᱡᱩᱜᱮ ᱡᱚᱱᱚᱢ ᱡᱚᱯᱚᱨ ᱡᱚᱞᱮ ᱛᱟᱦᱮᱱ ᱨᱮᱱᱟᱝ ᱠᱟᱛᱷᱟ ᱠᱤᱱ ᱴᱷᱟᱹᱣᱠᱟᱹ ᱞᱮᱜᱼᱟ᱾ ᱴᱷᱟᱹᱣᱠᱟᱹ ᱞᱮᱜᱼᱟ᱾ ᱡᱚᱛᱚ ᱜᱮ ᱚᱱᱠᱟ ᱜᱮ ᱵᱤᱨ ᱵᱩᱨᱩ ᱨᱮᱜᱮ ᱩᱱᱠᱩ ᱦᱚᱯᱚᱱ ᱢᱚᱬᱮ ᱠᱚ ᱟᱠᱚᱣᱟᱜ ᱵᱟᱯᱞᱟ ᱟᱨ ᱠᱟᱛᱷᱟ ᱫᱚᱠᱚ ᱥᱟᱹᱨᱤ ᱞᱮᱫ ᱛᱟᱦᱮᱸᱱ᱾ ᱟᱫᱚ ᱡᱚᱠᱷᱚᱱ ᱩᱱᱠᱩ ᱢᱟᱠᱚ ᱫᱟᱹᱲ ᱪᱷᱤᱱᱜᱟᱹᱣ ᱟᱠᱟᱱᱟ, ᱦᱮᱸ᱾ ᱨᱩᱣᱟᱹᱲ ᱞᱟᱹᱜᱤᱫ ᱦᱚᱨ ᱫᱤᱥᱟᱹ ᱵᱟᱝ ᱠᱚ ᱧᱟᱢ ᱫᱟᱲᱮᱭᱟᱜ ᱠᱟᱱᱟ᱾ ᱦᱳᱭ᱾ ᱟᱨ ᱚᱱᱮ ᱩᱱ ᱵᱮᱲᱟ ᱜᱮ ᱢᱟᱨᱟᱜ ᱫᱚ ᱨᱟᱜ ᱥᱟᱰᱮ ᱠᱟᱛᱮ ᱦᱚᱨ ᱫᱤᱥᱟᱹ ᱩᱫᱩᱜᱟᱫ ᱠᱚ ᱛᱟᱦᱮᱱ, ᱦᱮᱸ᱾ ᱟᱹᱛᱩ ᱵᱟᱦᱮᱨ ᱦᱟᱹᱨᱤᱡ ᱮ ᱟᱹᱭᱩᱨ ᱟᱹᱜᱩ ᱞᱮᱫ ᱠᱚ ᱛᱟᱦᱮᱱ᱾ ᱡᱚᱠᱷᱚᱱ ᱟᱯᱩᱧ ᱟᱹᱛᱩ ᱵᱟᱦᱮᱨ ᱦᱟᱹᱨᱤᱡ ᱮ ᱟᱹᱭᱩᱨ ᱟᱹᱜᱩ ᱞᱮᱫ ᱠᱚ ᱛᱟᱦᱮᱱ, ᱦᱮᱸ᱾ ᱚᱱᱟ ᱠᱷᱟᱹᱛᱤᱨ ᱜᱮ ᱢᱟᱨᱟᱜ ᱫᱚ ᱱᱤᱛᱚᱜ ᱦᱚᱸᱵᱚᱱ ᱩᱭᱦᱟᱹᱨᱮ ᱢᱟ᱾ ᱦᱳᱭ᱾ ᱚᱱᱟ ᱠᱷᱟᱹᱛᱤᱨ ᱜᱮ ᱟᱵᱚᱣᱟᱜ ᱵᱟᱦᱟ ᱯᱟᱨᱟᱵᱽ ᱠᱚᱨᱮ ᱩᱱᱤ ᱫᱚ ᱟᱹᱛᱩ ᱵᱟᱦᱮᱨ ᱨᱮᱦᱚᱸ, ᱡᱟᱦᱮᱨ ᱜᱟᱲ ᱨᱮᱦᱚᱸ ᱥᱟᱹᱠᱷᱤ ᱞᱮᱠᱟᱛᱮ ᱵᱚᱱ ᱟᱠᱟᱭᱮ ᱠᱟᱱ ᱜᱮᱭᱟ᱾ ᱟᱠᱟᱭᱮ ᱠᱟᱱᱟ ᱵᱚᱱ᱾ ᱟᱫᱚ ᱚᱱᱠᱟ ᱜᱮ ᱡᱚᱠᱷᱚᱱ ᱦᱟᱸᱜ ᱦᱚᱯᱚᱱ ᱢᱚᱬᱮ ᱚᱲᱟᱜ ᱠᱚ ᱨᱩᱣᱟᱹᱲ ᱦᱮᱡ ᱞᱮᱱᱟ, ᱦᱮᱸ᱾ ᱢᱟᱨᱟᱝ ᱠᱚᱲᱟ ᱢᱟᱨᱟᱝ ᱠᱩᱲᱤ ᱠᱤᱱ ᱢᱮᱱᱮᱜᱼᱟ, "ᱵᱟᱵᱟ, ᱵᱟᱵᱟ᱾ ᱟᱹᱞᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱞᱤᱧᱟᱜ ᱠᱟᱛᱷᱟ ᱞᱤᱧ ᱥᱟᱹᱨᱤ ᱟᱠᱟᱜᱼᱟ, ᱦᱮᱸ᱾ ᱟᱹᱞᱤᱧᱟᱜ ᱵᱟᱯᱞᱟ ᱞᱤᱧ ᱥᱟᱹᱨᱤ ᱟᱠᱟᱜᱼᱟ᱾" ᱟᱪᱪᱷᱟ᱾ ᱡᱚᱛᱚ ᱜᱮᱠᱚ ᱢᱮᱱ ᱠᱮᱜᱼᱟ, "ᱵᱟᱝᱟ ᱵᱟ, ᱡᱚᱛᱚ ᱜᱮ ᱟᱞᱮ ᱫᱚ ᱵᱤᱨ ᱵᱩᱨᱩ ᱠᱷᱚᱱᱟᱜ ᱠᱟᱛᱷᱟ ᱥᱟᱹᱨᱤ ᱠᱟᱛᱮ ᱜᱮᱞᱮ ᱦᱮᱡ ᱟᱠᱟᱱᱟ᱾" ᱩᱱ ᱡᱚᱦᱚᱜ ᱢᱮᱛᱟᱫ ᱠᱚ ᱛᱟᱦᱮᱱ, "ᱵᱟᱹᱵᱩ, ᱟᱯᱮ ᱢᱟ ᱵᱤᱨ ᱵᱩᱨᱩ ᱨᱮ ᱠᱟᱛᱷᱟ ᱯᱮ ᱥᱟᱹᱨᱤ ᱠᱮᱜᱼᱟ, ᱦᱳᱭ᱾ ᱟᱫᱚ ᱵᱤᱨ ᱵᱩᱨᱩ ᱠᱷᱚᱱ ᱦᱚᱨ ᱛᱮᱯᱮ ᱦᱮᱡ ᱟᱠᱟᱱᱟ ᱪᱮ ᱵᱤᱨ ᱛᱮᱯᱮ ᱦᱮᱡ ᱟᱠᱟᱱᱟ?" ᱦᱚᱨ ᱛᱮᱜᱮ᱾ ᱡᱚᱛᱚ ᱜᱮᱠᱚ ᱢᱮᱱᱮᱜᱼᱟ, "ᱵᱟᱝᱟ ᱵᱟ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾" ᱡᱷᱟᱴᱟ ᱯᱟᱹᱲᱤ ᱥᱮᱫ ᱨᱮ ᱯᱟᱭᱟ ᱞᱟᱴᱟ ᱞᱮ ᱧᱟᱢ ᱞᱮᱜᱼᱟ, ᱵᱟᱠᱷᱟᱱ ᱦᱚᱨ ᱛᱮᱜᱮ᱾ ᱟᱫᱚ ᱩᱱᱠᱩ ᱫᱚᱠᱚ ᱢᱮᱱᱮᱜᱼᱟ, "ᱵᱟᱝᱟ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾" ᱟᱪᱪᱷᱟ, ᱟᱪᱪᱷᱟ᱾ ᱩᱱ ᱡᱚᱦᱚᱜ ᱮ ᱢᱮᱛᱟᱫ ᱠᱚ ᱛᱟᱦᱮᱱ, "ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ᱾" ᱟᱨ ᱫᱷᱩᱲᱤ ᱠᱚᱨᱮ ᱫᱚᱠᱚ ᱵᱷᱩᱨᱠᱩ ᱵᱷᱩᱲᱩᱝ ᱪᱟᱵᱟᱜᱼᱟ᱾ ᱪᱮᱫ ᱞᱮᱠᱟ ᱨᱮᱠᱚ ᱵᱷᱩᱨᱠᱩ? ᱜᱩᱲᱫᱟᱹᱣ ᱧᱟᱯᱟᱢ ᱫᱚ ᱠᱩᱲᱤ ᱜᱤᱛᱤᱡ ᱠᱟᱛᱮ ᱦᱟᱱᱛᱮ ᱠᱷᱚᱱᱮ ᱜᱩᱲᱫᱟᱹᱣ ᱦᱤᱡᱩᱜᱼᱟ ᱟᱨ ᱠᱚᱲᱟ ᱱᱚᱛᱮ ᱠᱷᱚᱱ᱾ ᱡᱟᱦᱟᱸ ᱨᱮᱢ ᱧᱟᱯᱟᱢ ᱮᱱᱟ, ᱵᱮᱨᱮᱫ ᱠᱟᱛᱮ ᱩᱴᱷᱟᱹᱣ᱾ ᱚᱱᱟ ᱫᱚ ᱵᱟᱝᱟ᱾ ᱟᱪᱪᱷᱟ᱾ ᱟᱹᱠᱤᱱ ᱟᱹᱠᱤᱱ ᱛᱮ ᱡᱟᱦᱟᱸ ᱠᱟᱛᱷᱟ ᱯᱚᱴᱟᱣ ᱠᱟᱛᱮ ᱠᱤᱱ ᱧᱟᱯᱟᱢᱟ, ᱚᱱᱟ ᱜᱮ ᱜᱩᱲᱫᱟᱹᱣ ᱧᱟᱯᱟᱢ᱾ ᱟᱪᱪᱷᱟ, ᱟᱪᱪᱷᱟ᱾ ᱟᱫᱚ ᱢᱮᱛᱟᱫ ᱠᱚ ᱛᱟᱦᱮᱱ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱦᱳᱭ᱾ ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ ᱜᱮ᱾ ᱟᱪᱪᱷᱟ, ᱟᱪᱪᱷᱟ᱾ ᱟᱫᱚ ᱚᱱᱟ ᱠᱷᱟᱹᱛᱤᱨ ᱜᱮ ᱱᱤᱛᱚᱜ ᱦᱚᱸ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱠᱟᱱ ᱨᱮᱦᱚᱸ, ᱦᱳᱭ᱾ ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱣᱟ᱾ ᱠᱩᱞᱤᱭᱮᱫ ᱠᱚᱜᱮᱭᱟ ᱵᱚᱱ, ᱟᱨᱦᱚᱸ ᱵᱚᱱ ᱦᱟᱹᱴᱤᱧ ᱟᱠᱚ ᱠᱟᱱᱟ ᱛᱤᱨᱤᱞ ᱛᱟᱨᱚᱵ ᱠᱚ᱾ ᱤᱧ ᱠᱚ ᱢᱮᱱ ᱟᱠᱟᱣᱫᱤᱧ ᱫᱚ᱾ ᱪᱮᱫ ᱠᱚ ᱢᱮᱱ ᱟᱠᱟᱫ? ᱡᱟᱦᱟᱸ ᱫᱚ ᱵᱟᱹᱵᱩ ᱦᱟᱴ ᱯᱟᱛᱟᱢ ᱫᱟᱬᱟᱱᱟ, ᱞᱟᱹᱰᱩ ᱢᱤᱴᱷᱟᱹᱭ ᱮᱠᱞᱟ ᱜᱮᱢ ᱡᱚᱢ ᱞᱮᱜᱼᱟ, ᱵᱩᱨᱩ ᱦᱟᱨᱟᱢ ᱫᱟᱬᱟ ᱞᱮᱜᱼᱟ, ᱦᱳᱭ᱾ ᱛᱤᱨᱤᱞᱮᱢ ᱧᱟᱢ ᱞᱮᱫ, ᱛᱟᱨᱚᱵ ᱮᱢ ᱧᱟᱢ ᱞᱮᱫ, ᱚᱱᱟ ᱦᱚᱸ ᱮᱠᱞᱟ ᱜᱮᱢ ᱡᱚᱢ ᱞᱮᱜᱼᱟ᱾ ᱡᱚᱢ ᱞᱮᱜᱼᱟ᱾ ᱛᱮᱦᱮᱧ ᱫᱚ ᱟᱢᱮᱢ ᱧᱟᱢ ᱠᱷᱟᱱ ᱫᱚ ᱟᱢ ᱫᱚ ᱡᱟᱝ ᱛᱮᱫ ᱟᱨ ᱵᱟᱹᱦᱩ ᱫᱚ ᱜᱟᱵᱮ ᱛᱮᱫ᱾ ᱜᱟᱵᱮ ᱛᱮᱫ, ᱚᱱᱠᱟ ᱠᱚ ᱢᱮᱛᱟᱫ ᱵᱤᱱᱟ᱾ ᱦᱳᱭ᱾ ᱟᱪᱪᱷᱟ, ᱵᱟᱠᱚ ᱢᱮᱛᱟ ᱵᱤᱱ ᱠᱟᱱᱟ, ᱡᱟᱛᱨᱟ ᱯᱟᱛᱟ ᱠᱚ ᱡᱩᱫᱤ ᱵᱤᱱ ᱪᱟᱞᱟᱜᱼᱟ, ᱦᱮᱸ᱾ ᱦᱟᱱᱮ ᱦᱟᱸᱰᱮ ᱵᱤᱞᱩᱱ ᱠᱚ ᱦᱟᱴᱟᱜᱼᱟ, ᱦᱟᱱᱮ᱾ ᱡᱩᱫᱤ ᱵᱤᱞᱩᱱ ᱠᱚᱵᱤᱱ ᱠᱤᱨᱤᱧᱟ, ᱮᱱᱠᱷᱟᱱ ᱟᱢ ᱫᱚ ᱠᱟᱰᱮᱡ ᱛᱮᱫ ᱟᱨ ᱟᱢ ᱵᱟᱹᱦᱩ ᱫᱚ ᱦᱚᱭᱚᱝ᱾ ᱚᱱᱟ ᱫᱚ ᱵᱟᱠᱚ ᱛᱤᱨᱤᱞ ᱛᱟᱨᱚᱵ ᱟᱠᱟᱫ ᱞᱮᱭᱟ᱾ ᱟᱫᱚ? ᱚᱱᱟ ᱵᱩᱨᱩ ᱨᱮᱭᱟᱜ ᱡᱟᱝ ᱤᱭᱟᱹ ᱛᱮᱫ ᱜᱮ ᱟᱨ ᱜᱟᱵᱮ ᱛᱮᱫ ᱜᱮ᱾ ᱚᱱᱟ ᱦᱟᱴ ᱯᱟᱛᱟ ᱨᱮᱭᱟᱜ᱾ ᱚᱱᱟᱛᱮ ᱠᱚᱲᱟ ᱡᱟᱛᱨᱟ ᱯᱟᱛᱟ ᱠᱷᱚᱱᱟᱜ ᱱᱟᱥᱮ ᱛᱟᱭᱚᱢᱚᱜ ᱢᱮᱥᱮ᱾ ᱱᱩᱭ ᱵᱟᱨᱚ ᱵᱤᱫᱷᱚ ᱫᱚ ᱱᱤᱛᱚᱜ ᱦᱟᱹᱵᱤᱡ ᱪᱮᱫ ᱪᱚᱭ ᱛᱚᱜᱚᱡᱮᱫ᱾ ᱟᱫᱚ ᱛᱤᱨᱤᱞ ᱛᱟᱨᱚᱵ ᱨᱮ ᱠᱚᱲᱟ ᱢᱟ ᱡᱟᱝ ᱛᱮᱫ ᱮᱢ ᱯᱟᱲᱟᱣ ᱟᱠᱟᱱᱟ, ᱵᱟᱢ ᱛᱚᱜᱚᱡ ᱞᱮᱠᱷᱟᱱ᱾ ᱥᱟᱹᱨᱤ ᱜᱮ, ᱚᱱᱟ ᱛᱮᱜᱮ ᱠᱚᱲᱟ ᱫᱚᱠᱚ ᱛᱟᱭᱚᱢᱚᱜᱼᱟ᱾ ᱦᱳᱭ, ᱟᱫᱚ ᱦᱚᱯᱚᱱ ᱢᱚᱬᱮ ᱡᱚᱠᱷᱚᱱ ᱠᱚ ᱵᱟᱯᱞᱟᱭᱮᱱᱟ, ᱦᱮᱸ᱾ ᱟᱨ ᱵᱟᱯᱞᱟᱭᱮᱱ ᱛᱟᱭᱱᱚᱢ ᱪᱮᱫ ᱫᱚ ᱪᱤᱠᱟᱹᱭᱮᱱᱟ, ᱪᱮᱫ ᱫᱚ ᱵᱟᱝᱟ᱾ ᱦᱮᱸ᱾ ᱢᱮᱱᱠᱷᱟᱱ ᱡᱟᱹᱲᱤ ᱡᱟᱹᱯᱩᱫ ᱦᱚᱸᱭ ᱥᱟᱦᱟ ᱥᱟᱺᱜᱤᱧ ᱞᱮᱜᱼᱟ᱾ ᱦᱳᱭ᱾ ᱵᱤᱨ ᱵᱩᱨᱩ ᱥᱮᱸᱫᱽᱨᱟ ᱠᱟᱨᱠᱟ ᱨᱮ ᱱᱚᱝᱠᱟ ᱜᱮ ᱠᱩᱞ ᱵᱟᱱᱟ ᱴᱷᱮᱱ ᱠᱚ ᱦᱟᱵᱚᱲᱚᱜ ᱠᱟᱱᱟ᱾ ᱦᱮᱸ᱾ ᱡᱚᱢᱟᱜ ᱧᱩᱣᱟᱜ ᱨᱮ ᱡᱚᱠᱷᱚᱱ ᱯᱤᱞᱪᱩ ᱦᱟᱲᱟᱢ ᱦᱚᱯᱚᱱ ᱢᱚᱬᱮ ᱠᱚ ᱚᱵᱷᱟᱵ ᱟᱱᱟᱴ ᱮᱱᱟ, ᱦᱮᱸ᱾ ᱞᱤᱴᱟᱹ ᱴᱷᱟᱹᱠᱩᱨ ᱴᱷᱮᱱ ᱜᱮᱠᱚ ᱨᱟᱜ ᱦᱚᱢᱚᱨᱚᱜ ᱠᱟᱱᱟ᱾ ᱦᱮᱸ᱾ ᱦᱮᱸ ᱞᱤᱴᱟᱹ ᱵᱟᱵᱟ, ᱦᱳᱭ᱾ ᱟᱞᱮ ᱢᱟ ᱟᱹᱰᱤ ᱡᱳᱨ ᱞᱮ, ᱟᱞᱮ ᱢᱟ ᱱᱚᱜᱼᱚᱭ ᱱᱚᱝᱠᱟ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝᱞᱮ ᱫᱟᱲᱮᱭᱟᱜ ᱠᱟᱱᱟ᱾ ᱵᱟᱝᱟ᱾ ᱟᱨ ᱟᱞᱮ ᱢᱟ ᱵᱤᱨ ᱵᱩᱨᱩ ᱥᱮᱸᱫᱽᱨᱟ ᱠᱟᱨᱠᱟ ᱨᱮ ᱠᱩᱞ ᱵᱟᱱᱟ ᱴᱷᱮᱱ ᱜᱮᱞᱮ ᱦᱟᱵᱚᱲᱚᱜ ᱠᱟᱱᱟ᱾ ᱦᱟᱵᱚᱲᱚᱜ ᱠᱟᱱᱟ᱾ ᱡᱚᱠᱷᱚᱱ ᱱᱚᱝᱠᱟ ᱛᱮᱫᱚ ᱟᱞᱮ ᱢᱟᱹᱱᱢᱤ ᱚᱠᱟ ᱞᱮᱠᱟ ᱨᱮᱞᱮ ᱟᱹᱥᱩᱞᱚᱜᱼᱟ? ᱟᱹᱰᱤ ᱢᱩᱥᱠᱤᱞ᱾ ᱩᱱ ᱡᱚᱦᱚᱜ ᱢᱮᱛᱟᱫ ᱠᱚᱣᱟ, "ᱵᱟᱹᱵᱩ, ᱟᱯᱮ ᱫᱚ ᱟᱹᱰᱤ ᱢᱟᱨᱟᱝ ᱯᱮ ᱯᱟᱯ ᱟᱠᱟᱜᱼᱟ, ᱟᱹᱰᱤ ᱢᱟᱨᱟᱝ᱾ ᱟᱯᱮ ᱫᱚ ᱟᱹᱰᱤ ᱢᱟᱨᱟᱝ ᱯᱮ ᱵᱟᱹᱲᱤᱡ ᱟᱠᱟᱜᱼᱟ᱾ ᱟᱪᱪᱷᱟ, ᱟᱪᱪᱷᱟ᱾ ᱟᱯᱮ ᱫᱚ ᱵᱤᱨ ᱵᱩᱨᱩ ᱥᱮᱸᱫᱽᱨᱟ ᱠᱟᱨᱠᱟ, ᱟᱯᱮ ᱫᱚ ᱵᱤᱨ ᱵᱩᱨᱩ ᱵᱤᱨ ᱵᱟᱦᱟ, ᱟᱯᱮ ᱫᱚ ᱢᱟᱨᱟᱝ ᱵᱩᱨᱩ, ᱱᱩᱠᱩ ᱵᱚᱸᱜᱟ ᱵᱩᱨᱩ ᱵᱟᱦᱟ ᱨᱟᱥᱟ ᱟᱹᱣᱨᱤ ᱠᱚ ᱪᱮᱯᱮᱡ ᱨᱮᱜᱮ, ᱦᱮᱸ᱾ ᱵᱤᱨ ᱵᱟᱦᱟ ᱛᱮ ᱟᱹᱣᱨᱤ ᱠᱚ ᱵᱟᱦᱟᱜ ᱨᱮᱜᱮ, ᱦᱳᱭ᱾ ᱵᱟᱦᱟ ᱨᱟᱥᱟ ᱯᱮ ᱪᱮᱯᱮᱡᱮᱜᱼᱟ, ᱟᱪᱪᱷᱟ᱾ ᱵᱤᱨ ᱵᱟᱦᱟ ᱛᱮᱯᱮ ᱵᱟᱦᱟᱜ ᱠᱟᱱᱟ᱾ ᱚᱦᱚ᱾ ᱟᱨ ᱟᱯᱮ ᱫᱚ ᱢᱟᱨᱟᱝ ᱵᱩᱨᱩ ᱡᱟᱦᱮᱨ ᱟᱭᱳ ᱦᱚᱸᱯᱮ ᱦᱤᱲᱤᱧ ᱦᱟᱲᱟ ᱟᱠᱟᱫ ᱠᱤᱱᱟ, ᱦᱮᱸ᱾ ᱚᱱᱟ ᱨᱮᱜᱮ ᱟᱯᱮ ᱫᱚ ᱵᱚᱭᱦᱟ ᱵᱚᱭᱦᱟ ᱦᱚᱸᱯᱮ ᱯᱟᱯ ᱟᱠᱟᱜᱼᱟ᱾ ᱦᱳᱭ᱾ ᱚᱱᱟ ᱠᱷᱟᱹᱛᱤᱨ ᱜᱮ ᱵᱤᱨ ᱵᱩᱨᱩ ᱥᱮᱸᱫᱽᱨᱟ ᱠᱟᱨᱠᱟ ᱨᱮ ᱠᱩᱞ ᱵᱟᱱᱟ ᱴᱷᱮᱱ ᱦᱚᱸᱯᱮ ᱦᱟᱵᱚᱲᱚᱜ ᱠᱟᱱᱟ᱾ ᱡᱟᱹᱲᱤ ᱡᱟᱹᱯᱩᱫ ᱦᱚᱸᱭ ᱥᱟᱦᱟ ᱵᱟᱹᱜᱤᱭᱟᱠᱟᱫ ᱥᱟᱦᱟᱜ ᱠᱟᱱᱟ᱾ ᱡᱚᱠᱷᱚᱱ ᱱᱚᱝᱠᱟᱱ ᱫᱚᱥᱟ ᱯᱤᱞᱪᱩ ᱦᱟᱲᱟᱢ ᱦᱚᱯᱚᱱ ᱢᱚᱬᱮ ᱠᱚ ᱵᱟᱲᱟᱭ ᱠᱮᱫ ᱛᱟᱭᱱᱚᱢ, ᱦᱳᱭ᱾ ᱟᱫᱚ ᱞᱤᱴᱟᱹ ᱴᱷᱟᱹᱠᱩᱨ ᱴᱷᱮᱱ ᱚᱠᱟ ᱞᱮᱠᱟ ᱠᱚ ᱨᱟᱜ ᱦᱚᱢᱚᱨᱚᱜ ᱠᱟᱱᱟ᱾ ᱟᱪᱪᱷᱟ᱾ ᱱᱚᱝᱠᱟᱱ ᱫᱚᱥᱟ ᱯᱤᱞᱪᱩ ᱦᱟᱲᱟᱢ ᱦᱚᱯᱚᱱ ᱢᱚᱬᱮ ᱠᱚ ᱵᱟᱲᱟᱭ ᱠᱮᱫ ᱛᱟᱭᱱᱚᱢ, ᱦᱮᱸ᱾ ᱟᱫᱚ ᱞᱤᱴᱟᱹ ᱴᱷᱟᱹᱠᱩᱨ ᱴᱷᱮᱱ ᱜᱮᱠᱚ ᱨᱟᱜ ᱦᱚᱢᱚᱨᱚᱜ ᱠᱟᱱᱟ᱾ ᱦᱚᱢᱚᱨᱚᱜ ᱠᱟᱱᱟ᱾ ᱦᱮᱸ ᱞᱤᱴᱟᱹ ᱵᱟᱵᱟ, ᱦᱮᱸ᱾ ᱮᱱᱠᱷᱟᱱ ᱟᱞᱮ ᱢᱟ ᱟᱹᱰᱤ ᱡᱳᱨ ᱞᱮ ᱵᱟᱹᱲᱤᱡ ᱠᱮᱜᱼᱟ᱾ ᱟᱞᱮ ᱢᱟ ᱟᱹᱰᱤ ᱡᱳᱨ ᱞᱮ ᱯᱟᱯ ᱠᱮᱜᱼᱟ᱾ ᱦᱳᱭ᱾ ᱟᱨ ᱱᱚᱝᱠᱟᱱ ᱯᱟᱯ ᱠᱷᱚᱱ ᱫᱚ ᱚᱠᱟ ᱞᱮᱠᱟ ᱨᱮᱞᱮ ᱯᱚᱨᱟᱪᱤᱛᱚᱜᱼᱟ? ᱟᱪᱪᱷᱟ᱾ ᱟᱫᱚ ᱢᱮᱛᱟᱣ ᱠᱟᱱᱟ, ᱯᱟᱯ ᱡᱚᱠᱷᱚᱱ ᱢᱮᱱᱟᱜᱼᱟ, ᱦᱮᱸ᱾ ᱯᱚᱨᱟᱪᱤᱛ ᱦᱚᱸ ᱢᱮᱱᱟᱜ ᱜᱮᱭᱟ᱾ ᱢᱮᱱᱟᱜ ᱜᱮᱭᱟ᱾ ᱱᱚᱣᱟ ᱫᱷᱚᱨᱚᱢ ᱨᱮᱱᱟᱝ ᱥᱟᱨᱤᱧ ᱛᱮᱨᱟᱝᱟ, ᱱᱚᱣᱟ ᱡᱟᱦᱟᱸ ᱨᱮ ᱧᱩᱨᱩᱜᱼᱟ, ᱚᱸᱰᱮ ᱜᱮ ᱟᱯᱮᱭᱟᱜ ᱯᱟᱯ ᱨᱮᱱᱟᱝ ᱯᱚᱨᱟᱪᱤᱛ ᱠᱷᱚᱱ ᱫᱚᱯᱮ ᱯᱚᱨᱟᱪᱤᱛᱚᱜᱼᱟ᱾ ᱟᱪᱪᱷᱟ, ᱟᱪᱪᱷᱟ᱾ ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱫᱚ ᱢᱮᱱᱟᱜ ᱟᱠᱟᱫ ᱠᱤᱱᱟ᱾ ᱦᱳᱭ᱾ ᱚᱸᱰᱮ ᱜᱮ ᱱᱟᱦᱟᱜ ᱟᱯᱮᱭᱟᱜ ᱯᱟᱯ ᱠᱷᱚᱱ ᱫᱚᱯᱮ ᱯᱚᱨᱟᱪᱤᱛᱚᱜᱼᱟ᱾ ᱯᱚᱨᱟᱪᱤᱛᱚᱜᱼᱟ᱾ ᱞᱤᱴᱟᱹ ᱴᱷᱟᱹᱠᱩᱨ ᱡᱚᱠᱷᱚᱱ ᱫᱷᱚᱨᱚᱢ ᱨᱮᱱᱟᱝ ᱥᱟᱨᱮ ᱛᱮᱨᱟᱝ ᱠᱮᱜᱼᱟ, ᱦᱮᱸ᱾ ᱥᱟᱨ ᱫᱚ ᱪᱟᱞᱟᱣ ᱠᱟᱛᱮ ᱵᱤᱨ ᱵᱩᱨᱩ ᱨᱮ ᱧᱩᱨ ᱞᱮᱱᱟ᱾ ᱦᱳᱭ᱾ ᱥᱟᱨ ᱯᱟᱱᱛᱮ ᱞᱟᱜᱟᱱ ᱠᱩᱲᱤ ᱠᱚᱲᱟ ᱦᱟᱱᱛᱮ ᱵᱤᱨ ᱵᱩᱨᱩ ᱛᱮᱠᱚ ᱪᱟᱞᱟᱣ ᱞᱮᱱᱟ᱾ ᱟᱪᱪᱷᱟ᱾ ᱥᱟᱨ ᱯᱟᱱᱛᱮ ᱞᱟᱜᱟᱱ ᱜᱮ ᱠᱚᱲᱟ ᱠᱚᱫᱚ ᱵᱤᱨ ᱵᱩᱨᱩ ᱠᱚ ᱯᱷᱟᱫᱟ ᱤᱫᱤᱭᱮᱫ ᱛᱟᱦᱮᱱ᱾ ᱦᱮᱸ᱾ ᱯᱷᱟᱫᱟ ᱰᱟᱦᱟᱨ ᱨᱮᱜᱮ ᱠᱩᱲᱤ ᱠᱚ ᱰᱟᱦᱟᱨ ᱠᱚ ᱥᱮᱨᱮᱧᱮᱫ ᱛᱟᱦᱮᱱ᱾ ᱦᱳᱭ᱾ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱦᱳᱭ᱾ ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱦᱳᱭ᱾ ᱥᱮᱨᱢᱟ ᱨᱮ ᱨᱟᱡᱟ ᱪᱟᱣᱟᱨ ᱞᱚᱜ ᱠᱟᱱ, ᱞᱚᱜ ᱠᱟᱱ᱾ ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ᱾ ᱱᱚᱣᱟ ᱫᱚ ᱪᱮᱫᱟᱜ ᱠᱚ ᱥᱮᱨᱮᱧᱮᱫ ᱛᱟᱦᱮᱱ? ᱦᱳᱭ᱾ ᱡᱮ ᱟᱠᱚ ᱫᱚ ᱡᱚᱛᱚ ᱦᱚᱲ ᱯᱟᱯ ᱛᱮ ᱞᱚ-ᱛᱚᱨᱚᱡ ᱟᱠᱟᱱ ᱞᱮᱠᱟ ᱠᱚ ᱵᱩᱡᱷᱟᱹᱣᱮᱫ ᱛᱟᱦᱮᱱ᱾ ᱦᱳᱭ᱾ ᱫᱷᱟᱹᱨᱛᱤ ᱥᱟᱱᱟᱢ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱱ᱾ ᱮ ᱵᱟᱵᱟ ᱨᱮ᱾ ᱚᱱᱟ ᱠᱷᱟᱹᱛᱤᱨ ᱜᱮ ᱱᱚᱣᱟ ᱫᱚᱠᱚ ᱥᱮᱨᱮᱧᱮᱫ ᱛᱟᱦᱮᱱ᱾ ᱦᱳᱭ᱾ ᱟᱵᱚ ᱦᱚᱸ ᱰᱟᱦᱟᱨ ᱥᱮᱨᱮᱧ ᱨᱮ ᱚᱱᱟ ᱨᱮᱜᱮ ᱱᱚᱣᱟ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱟᱣᱟᱨ ᱞᱚᱜ ᱠᱟᱱ, ᱦᱮᱸ᱾ ᱫᱮᱞᱟ ᱵᱟᱹᱵᱩ ᱨᱟᱡᱟ ᱫᱚᱨᱵᱟᱨ᱾ ᱱᱚᱣᱟ ᱥᱮᱨᱮᱧ ᱫᱚ ᱱᱮᱛᱟᱨ ᱦᱚᱸ ᱰᱟᱦᱟᱨ ᱥᱮᱨᱮᱧ ᱫᱚᱵᱚᱱ ᱥᱮᱨᱮᱧᱮᱫ ᱜᱮᱭᱟ᱾ ᱟᱪᱪᱷᱟ, ᱟᱪᱪᱷᱟ᱾ ᱟᱫᱚ ᱠᱚᱲᱟ ᱡᱚᱠᱷᱚᱱ ᱯᱷᱟᱫᱟ ᱯᱷᱟᱫᱟ ᱛᱮᱠᱚ ᱯᱟᱨᱚᱢ ᱞᱮᱱᱟ, ᱦᱮᱸ᱾ ᱥᱟᱨ ᱵᱟᱝ ᱠᱚ ᱧᱟᱢ ᱠᱮᱜᱼᱟ᱾ ᱦᱮᱸ᱾ ᱠᱩᱲᱤ ᱜᱮ ᱥᱟᱨ ᱠᱚ ᱧᱟᱢ ᱠᱮᱜᱼᱟ, ᱡᱚᱲᱟ ᱥᱟᱨᱡᱚᱢ ᱫᱟᱨᱮ ᱵᱩᱴᱟᱹ ᱨᱮ, ᱦᱮᱸ᱾ ᱥᱟᱨ ᱫᱚ ᱧᱩᱨ ᱟᱠᱟᱱᱟ᱾ ᱟᱪᱪᱷᱟ᱾ ᱟᱫᱚ ᱡᱟᱦᱟᱸ ᱨᱮ ᱢᱮᱱ ᱟᱠᱟᱫ ᱠᱚᱣᱟᱭ ᱥᱟᱨ ᱯᱮ ᱧᱟᱢᱟ, ᱦᱳᱭ᱾ ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ, ᱚᱸᱰᱮ ᱜᱮ ᱟᱯᱮᱭᱟᱜ ᱯᱟᱯ ᱠᱷᱚᱱ ᱫᱚᱯᱮ ᱯᱚᱨᱟᱪᱤᱛᱚᱜᱼᱟ᱾ ᱯᱚᱨᱟᱪᱤᱛᱚᱜᱼᱟ᱾ ᱡᱚᱠᱷᱚᱱ ᱚᱱᱟ ᱧᱩᱨ ᱟᱠᱟᱱ ᱥᱟᱨ, ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱠᱚ ᱧᱟᱢ ᱠᱮᱜᱼᱟ ᱠᱩᱲᱤ, ᱦᱮᱸ᱾ ᱥᱟᱨ ᱧᱟᱢ ᱛᱚᱨᱟ ᱠᱚ ᱦᱚᱦᱚ ᱠᱮᱫ, ᱦᱳᱭ᱾ ᱥᱟᱨᱱᱟ ᱥᱟᱨ, ᱦᱳᱭ᱾ ᱥᱟᱨᱱᱟ ᱥᱟᱨ᱾ ᱡᱟᱦᱟᱸ ᱨᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ, ᱦᱳᱭ᱾ ᱚᱱᱟ ᱫᱚ ᱥᱟᱨ ᱛᱮ ᱥᱟᱨ ᱮᱱᱟ, ᱦᱳᱭ᱾ ᱥᱟᱨ ᱛᱮ ᱥᱟᱹᱜᱩᱱ ᱮᱱᱟ, ᱚᱦᱚ᱾ ᱟᱨ ᱚᱱᱟ ᱨᱮᱜᱮ ᱟᱵᱚᱣᱟᱜ ᱫᱷᱚᱨᱚᱢ ᱦᱚᱸ ᱥᱟᱨᱱᱟᱭᱮᱱᱟ᱾ ᱥᱟᱨᱱᱟᱭᱮᱱᱟ᱾ ᱡᱟᱦᱟᱸ ᱨᱮ ᱥᱟᱨ ᱠᱚ ᱧᱟᱢ ᱠᱮᱜᱼᱟ, ᱯᱮ ᱫᱷᱟᱣ ᱫᱩᱫᱷᱤ ᱱᱟᱹᱲᱤ ᱛᱮ ᱛᱚᱞ ᱮᱥᱮᱫ ᱠᱟᱛᱮ, ᱦᱮᱸ᱾ ᱟᱠᱚᱣᱟᱜ ᱯᱟᱯ ᱨᱮᱱᱟᱜ ᱯᱚᱨᱟᱪᱤᱛ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱦᱳᱭ᱾ ᱚᱸᱰᱮ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱟᱪᱪᱷᱟ᱾ ᱱᱟᱦᱟᱜ ᱫᱚ ᱟᱯᱩᱧ ᱟᱵᱚ ᱫᱚ ᱫᱩᱫᱷᱤ ᱱᱟᱹᱲᱤ ᱛᱮ ᱵᱟᱝᱵᱚᱱ ᱛᱚᱞᱮᱜᱼᱟ, ᱦᱳᱭ᱾ ᱛᱚᱞᱮᱜᱼᱟ ᱵᱚᱱ ᱯᱮ ᱠᱷᱤᱭᱟᱹ ᱥᱩᱛᱟᱹᱢ ᱛᱮ᱾ ᱥᱩᱛᱟᱹᱢ ᱛᱮ᱾ ᱡᱚᱠᱷᱚᱱ ᱟᱯᱩᱧ ᱚᱸᱰᱮ ᱜᱮ ᱵᱚᱸᱜᱟ ᱵᱩᱨᱩ ᱦᱚᱸ ᱵᱟᱦᱟ ᱠᱚ ᱵᱚᱸᱜᱟ ᱟᱫ ᱠᱚᱣᱟ, ᱦᱳᱭ᱾ ᱟᱠᱚ ᱦᱚᱸᱠᱚ ᱵᱟᱦᱟᱭᱮᱱᱟ, ᱯᱟᱯ ᱠᱷᱚᱱ ᱫᱚᱠᱚ ᱯᱚᱨᱟᱪᱤᱛ ᱮᱱᱟ᱾ ᱟᱪᱪᱷᱟ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱥᱟᱶᱛᱟ ᱨᱮ ᱡᱟᱦᱮᱨ ᱜᱟᱲ, ᱵᱚᱸᱜᱟ ᱵᱩᱨᱩ ᱥᱮᱵᱟ ᱜᱚᱪᱟᱨ᱾ ᱟᱪᱪᱷᱟ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱶᱛᱟ ᱨᱮ ᱵᱟᱦᱟ ᱯᱟᱨᱟᱵᱽ᱾ ᱟᱪᱪᱷᱟ, ᱟᱪᱪᱷᱟ᱾ ᱟᱫᱚ ᱟᱯᱩᱧ ᱡᱚᱠᱷᱚᱱ ᱵᱚᱸᱜᱟ ᱵᱩᱨᱩ ᱵᱟᱦᱟ ᱮᱢ ᱠᱟᱛᱮ ᱟᱠᱚ ᱦᱚᱸᱠᱚ ᱵᱟᱦᱟ ᱞᱮᱱᱟ, ᱦᱚᱯᱚᱱ ᱢᱚᱬᱮ ᱠᱚ ᱯᱟᱯ ᱠᱷᱚᱱ ᱠᱚ ᱯᱚᱨᱟᱪᱤᱛ ᱞᱮᱱᱟ᱾ ᱟᱪᱪᱷᱟ᱾ ᱚᱱᱟ ᱨᱮᱜᱮ ᱟᱵᱚ ᱥᱟᱶᱛᱟ ᱨᱮ ᱱᱤᱛᱚᱜ ᱦᱚᱸ ᱠᱟᱛᱷᱟ ᱫᱚ ᱢᱮᱱᱟᱜ ᱟᱠᱟᱫ ᱜᱮᱭᱟ᱾ ᱦᱳᱭ᱾ ᱢᱤᱫ ᱠᱚᱲᱟ ᱟᱨ ᱢᱤᱫ ᱠᱩᱲᱤ ᱠᱤᱱ ᱧᱟᱯᱟᱢ ᱠᱟᱱᱟ, ᱦᱮᱸ᱾ ᱡᱚᱠᱷᱚᱱ ᱛᱤᱱ ᱵᱷᱳᱨ ᱟᱹᱣᱨᱤ ᱠᱤᱱ ᱵᱟᱦᱟ ᱥᱟᱦᱟᱜᱼᱟ, ᱦᱳᱭ᱾ ᱵᱟᱝ ᱟᱹᱣᱨᱤ ᱠᱤᱱ ᱤᱛᱩᱫ ᱥᱤᱸᱫᱩᱨᱚᱜᱼᱟ, ᱩᱱ ᱵᱷᱳᱨ ᱫᱚ ᱟᱵᱚ ᱥᱟᱶᱛᱟ, ᱟᱵᱚ ᱥᱚᱢᱟᱡᱽ ᱩᱱᱠᱤᱱ ᱫᱚ ᱵᱟᱹᱲᱤᱡ ᱜᱮ ᱢᱚᱱᱮ ᱠᱤᱱᱟᱭ᱾ ᱦᱮᱸ᱾ ᱟᱨ ᱚᱱᱟ ᱨᱮᱜᱮ ᱵᱟᱝ ᱵᱟᱦᱟ ᱥᱟᱦᱟ ᱠᱤᱱ ᱫᱚ ᱟᱵᱚ ᱥᱟᱨᱱᱟ ᱥᱟᱶᱛᱟ ᱨᱮᱱᱟᱜ ᱞᱮᱜᱽ ᱞᱟᱹᱠᱛᱤᱭᱟᱱ ᱠᱟᱢ ᱠᱟᱡᱽ ᱨᱮ ᱵᱟᱝ ᱵᱚᱱ ᱞᱟᱹᱠᱛᱤ ᱞᱚᱲᱟᱭᱮᱫ ᱠᱚᱣᱟ, ᱟᱪᱪᱷᱟ᱾ ᱪᱮ ᱵᱚᱸᱜᱟ ᱵᱩᱨᱩ ᱴᱷᱮᱱ ᱦᱚᱸ ᱵᱟᱝ ᱤᱛᱩᱫ ᱥᱤᱸᱫᱩᱨ ᱠᱤᱱ ᱫᱚ ᱵᱟᱝ ᱵᱚᱱ ᱥᱟᱢᱟᱝ ᱮᱫ ᱠᱤᱱᱟ᱾ ᱟᱪᱪᱷᱟ, ᱮᱱᱟ ᱦᱟᱸᱰᱮ ᱢᱩᱞᱟᱹ ᱠᱤᱱ ᱠᱩᱥᱤᱭᱟᱣ ᱠᱟᱱ ᱫᱚ ᱵᱟᱹᱠᱤᱱ ᱤᱛᱩᱫ ᱥᱤᱸᱫᱩᱨ ᱠᱟᱱᱟ᱾ ᱵᱟᱝᱟ, ᱟᱵᱚ ᱥᱟᱶᱛᱟ ᱨᱮᱱᱟᱜ ᱠᱟᱹᱢᱤ ᱨᱮ᱾ ᱢᱟᱱᱮ ᱡᱚᱲ ᱚᱡᱚᱜ ᱡᱟᱯᱟᱜ ᱡᱟᱦᱟᱱᱟᱜ ᱠᱚ ᱚᱱᱠᱟᱱᱟᱜ ᱫᱚ᱾ ᱵᱚᱸᱜᱟ ᱵᱩᱨᱩ ᱥᱮᱵᱟ ᱜᱚᱪᱟᱨ ᱠᱚ᱾ ᱟᱪᱪᱷᱟ᱾ ᱟᱫᱚ ᱡᱚᱠᱷᱚᱱ ᱦᱚᱯᱚᱱ ᱢᱚᱬᱮ ᱯᱟᱯ ᱠᱷᱚᱱ ᱠᱚ ᱯᱚᱨᱟᱪᱤᱛ ᱮᱱᱟ, ᱦᱮᱸ᱾ ᱵᱟᱯᱞᱟ ᱦᱚᱸᱠᱚ ᱵᱟᱯᱞᱟᱭᱮᱱᱟ᱾ ᱦᱳᱭ᱾ ᱦᱚᱯᱚᱱ ᱢᱚᱬᱮ ᱠᱚ ᱴᱷᱟᱹᱣᱠᱟᱹ ᱞᱮᱜᱼᱟ, ᱛᱤᱱ ᱵᱷᱳᱨ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱮᱸ᱾ ᱩᱱ ᱵᱷᱳᱨ ᱫᱚ ᱵᱤᱨ ᱵᱩᱨᱩ ᱥᱮᱸᱫᱽᱨᱟ ᱠᱟᱨᱠᱟ ᱵᱟᱝ ᱵᱚᱱ ᱪᱟᱞᱟᱜᱼᱟ᱾ ᱵᱟᱝ᱾ ᱚᱱᱟ ᱨᱮᱜᱮ ᱦᱚᱯᱚᱱ ᱢᱚᱬᱮ ᱟᱜ ᱫᱚᱠᱚ ᱛᱚᱞ ᱫᱚᱦᱚ ᱪᱷᱟᱸᱫᱟ ᱫᱚᱦᱚ ᱞᱮᱫ ᱛᱟᱦᱮᱱ᱾ ᱟᱪᱪᱷᱟ᱾ ᱡᱚᱠᱷᱚᱱ ᱢᱟᱨᱟᱝ ᱵᱩᱨᱩ ᱡᱟᱦᱮᱨ ᱟᱭᱳ ᱠᱚ ᱥᱮᱵᱟ ᱜᱚᱪᱟᱨ ᱠᱮᱫ ᱠᱤᱱᱟ, ᱦᱳᱭ᱾ ᱫᱚᱥᱟᱨ ᱦᱤᱞᱳᱜ ᱡᱚᱠᱷᱚᱱ ᱠᱚ ᱥᱮᱵᱟ ᱜᱚᱪᱟᱨ ᱠᱮᱫ ᱠᱤᱱᱟ, ᱦᱮᱸ᱾ ᱵᱚᱸᱜᱟ ᱵᱩᱨᱩ ᱵᱟᱦᱟ ᱠᱚ ᱵᱚᱸᱜᱟ ᱦᱟᱴ ᱠᱚ ᱛᱟᱭᱱᱚᱢ ᱟᱠᱚ ᱦᱚᱸᱠᱚ ᱵᱟᱦᱟ ᱞᱮᱱᱟ᱾ ᱵᱟᱦᱟ ᱞᱮᱱᱟ᱾ ᱟᱨ ᱛᱚᱵᱮ ᱠᱟᱛᱮ ᱮᱱᱟᱝ ᱫᱚᱥᱟᱨ ᱦᱤᱞᱳᱜ ᱟᱜ ᱨᱟᱲᱟ ᱠᱟᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱣ ᱞᱮᱱᱟ᱾ ᱟᱪᱪᱷᱟ᱾ ᱟᱨ ᱟᱵᱚ ᱦᱚᱸ ᱵᱟᱦᱟ ᱫᱚᱥᱟᱨ ᱦᱤᱞᱳᱜ ᱟᱜ ᱨᱟᱲᱟ ᱠᱟᱛᱮ ᱜᱮ ᱵᱤᱨ ᱵᱩᱨᱩ ᱥᱮᱸᱫᱽᱨᱟ ᱠᱟᱨᱠᱟ ᱫᱚᱵᱚᱱ ᱪᱟᱞᱟᱜ ᱠᱟᱱᱟ᱾ ᱪᱟᱞᱟᱜ ᱠᱟᱱᱟ᱾ ᱟᱫᱚ ᱱᱚᱝᱠᱟ ᱜᱮ ᱟᱵᱚ ᱥᱟᱶᱛᱟ ᱨᱮ ᱦᱩᱭ ᱞᱮᱱᱟ, ᱦᱮᱸ᱾ ᱢᱤᱫ ᱱᱟᱣᱟ ᱵᱟᱯᱞᱟ ᱠᱚᱲᱟ, ᱦᱳᱭ᱾ ᱡᱚᱠᱷᱚᱱ ᱵᱟᱦᱟ ᱫᱚᱥᱟᱨ ᱦᱤᱞᱳᱜ ᱟᱜ ᱨᱟᱲᱟᱭᱮᱱ ᱛᱟᱭᱱᱚᱢ, ᱦᱮᱸ᱾ ᱵᱤᱨ ᱵᱩᱨᱩ ᱥᱮᱸᱫᱽᱨᱟ ᱠᱚ ᱪᱟᱞᱟᱜ ᱠᱟᱱ ᱠᱷᱟᱱ, ᱦᱳᱭ᱾ ᱟᱡᱟᱜ ᱢᱚᱱᱮ ᱨᱮᱦᱚᱸ ᱥᱮᱸᱫᱽᱨᱟ ᱪᱟᱞᱟᱜ ᱞᱟᱜᱟᱱ ᱨᱟᱹᱥᱠᱟᱹ ᱫᱚ ᱦᱤᱡᱩᱜ ᱠᱟᱱᱟ᱾ ᱨᱟᱹᱥᱠᱟᱹ ᱟᱫᱚ ᱩᱱ ᱵᱮᱲᱟ ᱟᱹᱠᱤᱱ ᱛᱤᱨᱤ ᱯᱩᱨᱩᱥ ᱚᱠᱟ ᱞᱮᱠᱟ ᱠᱤᱱ ᱜᱟᱯᱟᱞ ᱢᱟᱨᱟᱜ ᱠᱟᱱᱟ, ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜ ᱟᱠᱟᱫᱟ᱾ ᱟᱪᱪᱷᱟ, ᱟᱪᱪᱷᱟ᱾ ᱥᱮᱸᱫᱽᱨᱟ ᱢᱟ ᱥᱮᱸᱫᱽᱨᱟ ᱡᱟᱜᱚᱥᱟ ᱥᱤᱧ ᱵᱤᱨ ᱥᱮᱸᱫᱽᱨᱟ᱾ ᱠᱟᱨᱮ ᱠᱟᱢᱟ ᱠᱟᱨᱮ ᱠᱟ ᱡᱟᱜᱚᱥᱟ ᱦᱟᱨᱵᱟ ᱞᱚᱭᱚᱝ ᱠᱟᱨᱮ ᱠᱟ᱾ ᱥᱮᱸᱫᱽᱨᱟ ᱢᱟ ᱥᱮᱸᱫᱽᱨᱟ ᱡᱟᱜᱚᱥᱟ ᱥᱤᱧ ᱵᱤᱨ ᱥᱮᱸᱫᱽᱨᱟ᱾ ᱟᱹᱠᱤᱱ ᱛᱤᱨᱤ ᱯᱩᱨᱩᱥ ᱠᱤᱱ ᱜᱟᱯᱟᱞ ᱢᱟᱨᱟᱜ ᱠᱟᱱᱟ᱾ ᱦᱮᱸ᱾ ᱮᱜᱳ, ᱛᱮᱦᱮᱧ ᱢᱟ ᱥᱮᱸᱫᱽᱨᱟ ᱵᱤᱨ ᱛᱮ ᱥᱮᱸᱫᱽᱨᱟ ᱠᱚᱲᱟ ᱠᱚ ᱪᱟᱞᱟᱜ ᱠᱟᱱᱟ᱾ ᱟᱨ ᱤᱧ ᱦᱚᱸ ᱥᱮᱸᱫᱽᱨᱟ ᱵᱤᱨ ᱛᱮ ᱥᱮᱸᱫᱽᱨᱟᱧ ᱪᱟᱞᱟᱜᱼᱟ᱾ ᱪᱟᱞᱟᱜᱼᱟ᱾ ᱢᱮᱱᱠᱷᱟᱱ ᱟᱡ ᱵᱟᱹᱦᱩᱭ ᱢᱟᱱᱟ ᱨᱩᱣᱟᱹᱲᱮ ᱠᱟᱱᱟ᱾ ᱦᱳᱭ᱾ ᱮᱜᱳ, ᱟᱢ ᱫᱚ ᱱᱤᱭᱟᱹ ᱫᱷᱟᱣ ᱫᱚ ᱥᱮᱸᱫᱽᱨᱟ ᱵᱤᱨ ᱛᱮᱢ ᱟᱞᱚᱣᱟ᱾ ᱵᱚᱨᱚᱝ ᱥᱤᱢ ᱥᱟᱺᱰᱤ ᱛᱟᱱᱟᱜ ᱵᱚᱱ ᱡᱚᱢᱮᱭᱟ ᱜᱚ᱾ ᱥᱤᱢ ᱥᱟᱺᱰᱤ ᱡᱚᱢ ᱠᱟᱛᱷᱟ ᱫᱚ ᱵᱟᱝᱟ᱾ ᱦᱮᱸ᱾ ᱟᱫᱚ ᱢᱟᱱᱟ ᱜᱮ ᱢᱟᱱᱟᱭᱮ ᱠᱟᱱᱟᱭ, ᱦᱮᱸ᱾ ᱟᱢ ᱫᱚ ᱥᱮᱸᱫᱽᱨᱟ ᱵᱤᱨ ᱛᱮᱢ ᱟᱞᱚᱣᱟᱜᱼᱟ᱾ ᱦᱳᱭ᱾ ᱢᱮᱱᱠᱷᱟᱱ ᱡᱚᱠᱷᱚᱱ ᱥᱮᱸᱫᱽᱨᱟᱭ ᱨᱟᱹᱥᱠᱟᱹ ᱴᱷᱤᱠ ᱟᱠᱟᱱᱟ, ᱟᱪᱪᱷᱟ᱾ ᱟᱡ ᱵᱟᱹᱦᱩᱣᱟᱜ ᱢᱟᱱᱟ ᱠᱟᱛᱷᱟ ᱵᱟᱝ ᱟᱨ ᱚᱠᱟ ᱞᱮᱠᱟᱨᱮ ᱟᱸᱡᱚᱢᱟᱭ? ᱟᱸᱡᱚᱢᱟᱭ᱾ ᱟᱫᱚ ᱟᱡ ᱵᱟᱹᱦᱩᱣᱟᱜ ᱢᱟᱱᱟ ᱠᱟᱛᱷᱟ ᱵᱟᱝ ᱟᱸᱡᱚᱢ ᱠᱟᱛᱮ, ᱦᱮᱸ᱾ ᱟᱡ ᱦᱚᱸ ᱥᱮᱸᱫᱽᱨᱟ ᱠᱚᱲᱟ ᱥᱟᱞᱟᱜ ᱥᱮᱸᱫᱽᱨᱟᱭ ᱚᱰᱚᱠ ᱩᱛᱟᱹᱨᱚᱜ ᱞᱟᱹᱜᱤᱫ᱾ ᱟᱪᱪᱷᱟ᱾ ᱡᱚᱠᱷᱚᱱᱮ ᱚᱰᱚᱠ ᱩᱛᱟᱹᱨᱚᱜ ᱠᱟᱱ ᱜᱮᱭᱟ, ᱟᱫᱚ ᱪᱮᱫ ᱠᱷᱟᱹᱛᱤᱨ ᱛᱮ ᱟᱡ ᱵᱟᱹᱦᱩ ᱥᱮᱸᱫᱽᱨᱟ ᱵᱤᱨ ᱵᱟᱭ ᱪᱟᱞᱟᱣ ᱦᱚᱪᱚᱣᱟᱭ ᱠᱟᱱᱟ? ᱦᱳᱭ᱾ ᱪᱮᱫ ᱠᱷᱟᱹᱛᱤᱨ ᱛᱮ ᱢᱟᱱᱟ ᱨᱩᱣᱟᱹᱲᱮ ᱠᱟᱱᱟᱭ? ᱟᱫᱚ ᱚᱱᱟᱜᱮ ᱟᱡ ᱵᱟᱹᱦᱩ ᱚᱠᱟ ᱞᱮᱠᱟᱱ ᱠᱟᱛᱷᱟᱭ ᱞᱟᱹᱭ ᱟᱸᱡᱚᱢᱟᱭ ᱠᱟᱱᱟ᱾ ᱟᱪᱪᱷᱟ᱾ ᱛᱮᱦᱮᱧ ᱫᱚᱧ ᱠᱩᱠᱢᱩ ᱠᱟᱱ, ᱥᱟᱥᱟᱝ ᱥᱟᱹᱲᱤ ᱛᱤᱧ ᱵᱟᱸᱫᱮ ᱟᱠᱟᱱ᱾ ᱟᱢ ᱫᱚ ᱯᱩᱨᱩᱥ ᱵᱟᱦᱟ ᱢᱟᱞᱟ ᱛᱮ, ᱵᱟᱦᱟ ᱢᱟᱞᱟ ᱛᱮᱢ ᱥᱟᱡᱟᱣ ᱟᱠᱟᱱ ᱫᱚ᱾ ᱟᱢ ᱫᱚ ᱯᱩᱨᱩᱥ ᱫᱤᱭᱟ ᱛᱮ, ᱟᱢ ᱫᱚ ᱯᱩᱨᱩᱥ ᱪᱩᱢᱟᱹᱲᱟ ᱛᱮ, ᱥᱮᱸᱫᱽᱨᱟ ᱯᱩᱨᱩᱥᱤᱧ ᱵᱤᱫᱟᱹᱭ ᱜᱚᱫᱮ ᱢᱮ᱾ ᱞᱟᱸᱫᱟ ᱞᱟᱸᱫᱟ ᱛᱤᱧ ᱵᱤᱫᱟᱹᱭ ᱜᱚᱫᱮ ᱢᱮ᱾ ᱞᱟᱸᱫᱟ ᱞᱟᱸᱫᱟ ᱛᱤᱧ ᱵᱤᱫᱟᱹᱭ ᱜᱚᱫᱮ ᱢᱮ᱾ ᱯᱟᱪᱮ ᱯᱩᱨᱩᱥ ᱱᱚᱣᱟ ᱠᱚ ᱟᱫᱚ ᱡᱚᱠᱷᱚᱱ ᱥᱮᱸᱫᱽᱨᱟ ᱠᱚᱲᱟ ᱥᱮᱸᱫᱽᱨᱟ ᱠᱚ ᱚᱰᱚᱠᱚᱜ ᱠᱟᱱᱟ, ᱦᱮᱸ᱾ ᱟᱡ ᱦᱚᱸᱭ ᱥᱮᱸᱫᱽᱨᱟᱭ ᱚᱰᱚᱠ ᱩᱛᱟᱹᱨᱚᱜ ᱠᱟᱱ ᱠᱷᱟᱱ, ᱟᱪᱪᱷᱟ᱾ ᱩᱱ ᱵᱮᱲᱟ ᱫᱚ ᱟᱡ ᱜᱚ ᱦᱤᱞᱤ ᱟᱸᱡᱚᱢᱟᱭ ᱠᱟᱱᱟ᱾ ᱦᱮᱸ᱾ ᱮ ᱜᱚᱭ ᱢᱮᱛᱟᱭ ᱠᱟᱱᱟ, "ᱛᱮᱦᱮᱧ ᱢᱟ ᱟᱹᱰᱤ ᱵᱟᱹᱲᱤᱡ ᱤᱧ ᱠᱩᱠᱢᱩ ᱠᱟᱱᱟ᱾ ᱦᱮᱸ᱾ ᱤᱧ ᱢᱟ ᱥᱟᱥᱟᱝ ᱥᱟᱹᱲᱤ ᱛᱤᱧ ᱵᱟᱸᱫᱮ ᱟᱠᱟᱱᱟ, ᱟᱪᱪᱷᱟ᱾ ᱟᱢ ᱦᱚᱸ ᱵᱟᱦᱟ ᱢᱟᱞᱟ ᱛᱮᱜᱮᱢ ᱥᱟᱡᱟᱣ ᱟᱠᱟᱱᱟ᱾ ᱥᱟᱡᱟᱣ ᱟᱠᱟᱱᱟ᱾ ᱟᱢ ᱫᱚ ᱜᱚ ᱛᱮᱦᱮᱧ ᱟᱹᱛᱩ ᱵᱟᱦᱮᱨ ᱠᱷᱚᱱ ᱜᱮ ᱫᱤᱭᱟᱹᱣᱲᱟ ᱦᱟᱛᱮ ᱪᱩᱢᱟᱹᱲᱟ ᱦᱟᱛᱮ, ᱦᱮᱸ᱾ ᱞᱟᱸᱫᱟ ᱞᱟᱸᱫᱟ ᱛᱮ ᱥᱮᱸᱫᱽᱨᱟᱧ ᱵᱤᱫᱟᱹᱭᱮᱫ ᱢᱮᱭᱟ᱾ ᱮ ᱵᱟᱵᱟ ᱨᱮ᱾ ᱯᱟᱪᱷᱮ ᱜᱚ ᱱᱚᱣᱟ ᱠᱩᱠᱢᱩ ᱫᱚ ᱵᱟᱹᱲᱤᱡ ᱜᱮᱭᱟ᱾ ᱦᱮᱸ, ᱦᱮᱸ᱾ ᱚᱱᱟ ᱛᱮᱜᱮ ᱟᱢ ᱫᱚ ᱥᱮᱸᱫᱽᱨᱟ ᱵᱤᱨ ᱥᱮᱸᱫᱽᱨᱟ ᱪᱟᱞᱟᱜ ᱫᱚᱧ ᱢᱟᱱᱟᱭᱮᱫ ᱢᱮᱭᱟ᱾ ᱢᱟᱱᱟᱭᱮᱫ ᱢᱮᱭᱟ᱾ ᱟᱫᱚ ᱡᱚᱠᱷᱚᱱ ᱱᱚᱝᱠᱟᱱ ᱠᱟᱛᱷᱟ ᱟᱡ ᱵᱟᱹᱦᱩᱭ ᱟᱸᱡᱚᱢ ᱠᱮᱫ ᱛᱟᱭᱱᱚᱢ, ᱦᱮᱸ᱾ ᱟᱫᱚ ᱟᱡ ᱦᱚᱸ ᱥᱮᱸᱫᱽᱨᱟ ᱵᱤᱨ ᱛᱮ ᱵᱟᱝ ᱪᱟᱞᱟᱜ ᱨᱮᱭᱟᱜ ᱮ ᱴᱷᱟᱹᱣᱠᱟᱹ ᱠᱮᱜᱼᱟ᱾ ᱟᱪᱪᱷᱟ᱾ ᱥᱮᱸᱫᱽᱨᱟ ᱠᱚᱲᱟ ᱢᱟ ᱥᱮᱸᱫᱽᱨᱟ ᱵᱤᱨ ᱛᱮᱠᱚ ᱪᱟᱞᱟᱣ ᱮᱱᱟ᱾ ᱦᱳᱭ᱾ ᱟᱡ ᱵᱟᱹᱦᱩᱣᱟᱜ ᱠᱟᱛᱷᱟ ᱟᱸᱡᱚᱢ ᱠᱟᱛᱮ ᱟᱡ ᱫᱚ ᱥᱮᱸᱫᱽᱨᱟ ᱵᱤᱨ ᱵᱟᱭ ᱪᱟᱞᱟᱣ ᱞᱮᱱᱟ᱾ ᱟᱪᱪᱷᱟ᱾ ᱟᱫᱚ ᱩᱱ ᱵᱮᱲᱟ ᱡᱚᱠᱷᱚᱱ ᱥᱮᱸᱫᱽᱨᱟ ᱠᱚᱲᱟ ᱠᱚ ᱚᱰᱚᱠ ᱢᱟᱲᱟᱝ ᱮᱱᱟ, ᱦᱮᱸ᱾ ᱥᱮᱸᱫᱽᱨᱟ ᱠᱚᱲᱟ ᱢᱟ ᱠᱟᱨᱦᱟ ᱵᱟᱡᱽᱱᱟ ᱦᱟᱱᱛᱮ, ᱥᱟᱠᱣᱟ ᱚᱨᱚᱝ ᱚᱨᱚᱝ ᱟᱛᱮ, ᱛᱤᱨᱮ ᱟᱜᱼᱥᱟᱨ ᱠᱟᱹᱯᱤ ᱠᱷᱟᱱᱰᱟ ᱦᱟᱱᱛᱮ ᱥᱮᱸᱫᱽᱨᱟ ᱵᱤᱨ ᱛᱮᱠᱚ ᱚᱰᱚᱠ ᱟᱠᱟᱱᱟ᱾ ᱟᱪᱪᱷᱟ᱾ ᱟᱫᱚ ᱩᱱ ᱵᱮᱲᱟ ᱡᱚᱠᱷᱚᱱ ᱥᱮᱸᱫᱽᱨᱟ ᱠᱚᱲᱟ ᱠᱚ ᱚᱰᱚᱠ ᱪᱟᱞᱟᱣ ᱮᱱᱟ, ᱦᱮᱸ᱾ ᱟᱨ ᱟᱡ ᱫᱚ ᱵᱟᱭ ᱪᱟᱞᱟᱣ ᱞᱮᱱᱟ᱾ ᱦᱳᱭ᱾ ᱤᱱᱟᱹ ᱠᱷᱟᱱ ᱜᱮ ᱟᱫᱚ ᱡᱚᱠᱷᱚᱱ ᱵᱟᱭ ᱪᱟᱞᱟᱣ ᱟᱠᱟᱱᱟ, ᱟᱫᱚ ᱟᱡ ᱵᱟᱵᱟᱭ ᱧᱮᱞᱮ ᱠᱟᱱᱟ ᱡᱚᱛᱚ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱚᱰᱚᱠ ᱮᱱᱟ᱾ ᱟᱪᱪᱷᱟ᱾ ᱢᱮᱱᱠᱷᱟᱱ ᱢᱟᱨᱟᱝ ᱦᱚᱯᱚᱱ ᱫᱚ ᱪᱮᱫ ᱠᱷᱟᱹᱛᱤᱨ ᱥᱮᱸᱫᱽᱨᱟ ᱵᱤᱨ ᱛᱮ ᱵᱟᱭ ᱪᱟᱞᱟᱣ ᱞᱮᱱᱟ? ᱪᱮᱫ ᱮ ᱡᱷᱮᱸᱜᱟᱭᱮᱱᱟ? ᱟᱫᱚᱭ ᱠᱩᱞᱤᱭᱮ ᱠᱟᱱ ᱠᱷᱟᱱ ᱢᱮᱛᱟᱭ ᱠᱟᱱᱟ, "ᱵᱟᱹᱵᱩ, ᱦᱮᱸ᱾ ᱥᱮᱸᱫᱽᱨᱟ ᱠᱚᱲᱟ ᱢᱟ ᱡᱚᱛᱚ ᱥᱮᱸᱫᱽᱨᱟ ᱵᱤᱨ ᱠᱚ ᱪᱟᱞᱟᱣ ᱮᱱᱟ, ᱦᱳᱭ᱾ ᱟᱢ ᱫᱚ ᱪᱮᱫ ᱠᱷᱟᱹᱛᱤᱨ ᱛᱮ ᱥᱮᱸᱫᱽᱨᱟ ᱵᱤᱨ ᱵᱟᱢ ᱪᱟᱞᱟᱣ ᱞᱮᱱᱟ?" ᱵᱟᱹᱦᱩᱭ ᱮᱠᱞᱟᱜ ᱠᱟᱱᱟ᱾ ᱟᱫᱚ ᱢᱮᱱᱟ, "ᱤᱧ ᱫᱚ ᱵᱟᱹᱦᱩ ᱜᱮ ᱢᱟᱱᱟ ᱠᱤᱫᱤᱧᱟᱭ, ᱦᱮᱸ᱾ ᱚᱱᱟ ᱨᱮᱜᱮ ᱥᱮᱸᱫᱽᱨᱟ ᱵᱤᱨ ᱛᱮ ᱵᱟᱹᱧ ᱪᱟᱞᱟᱣ ᱞᱮᱱᱟ᱾" ᱟᱫᱚ ᱢᱮᱛᱟᱭ ᱠᱟᱱᱟ, "ᱮ, ᱱᱤᱛᱚᱜ ᱠᱷᱚᱱ ᱜᱮ ᱠᱩᱲᱤᱭᱟᱜ ᱠᱟᱛᱷᱟ ᱛᱮᱢ ᱪᱟᱞᱟᱜ ᱠᱟᱱᱟ? ᱟᱢ ᱫᱚ ᱦᱚᱞᱟ ᱢᱟᱦᱱᱫᱮᱨᱮᱢ ᱵᱟᱯᱞᱟ ᱟᱠᱟᱱᱟ᱾ ᱦᱳᱭ᱾ ᱟᱢ ᱫᱚ ᱠᱩᱲᱤᱭᱟᱜ ᱠᱟᱛᱷᱟ ᱛᱮ ᱪᱟᱞᱟᱣ ᱠᱟᱛᱮ ᱠᱩᱲᱤ ᱞᱮᱠᱟ ᱚᱲᱟᱜ ᱨᱮᱜᱮ ᱚᱵᱚᱨ ᱠᱚᱜ ᱢᱮ᱾" ᱟᱪᱪᱷᱟ᱾ ᱟᱫᱚ ᱡᱚᱠᱷᱚᱱ ᱱᱚᱝᱠᱟᱱ ᱠᱟᱛᱷᱟᱭ ᱢᱮᱛᱟᱫᱮ ᱠᱷᱟᱱ, ᱟᱹᱰᱤ ᱢᱩᱥᱠᱤᱞ᱾ ᱟᱡ ᱵᱟᱵᱟᱣᱟᱜ ᱠᱟᱛᱷᱟ ᱢᱚᱱᱮ ᱡᱤᱣᱤ ᱨᱮ ᱵᱟᱭ ᱥᱟᱢᱵᱲᱟᱣ ᱞᱮᱫ ᱛᱮ, ᱟᱡ ᱦᱚᱸ ᱟᱫᱚ ᱥᱮᱸᱫᱽᱨᱟ ᱠᱚᱲᱟ ᱜᱮ ᱥᱮᱸᱫᱽᱨᱟ ᱵᱤᱨ ᱛᱮ ᱠᱩᱫᱟᱹᱣ ᱤᱫᱤᱭᱮᱫ ᱠᱚᱣᱟ᱾ ᱠᱩᱫᱟᱹᱣ ᱠᱮᱫ ᱠᱚᱣᱟᱭ᱾ ᱩᱱᱠᱩ ᱢᱟ ᱠᱟᱞᱦᱟ ᱵᱟᱡᱽᱱᱟ ᱦᱟᱱᱛᱮ ᱠᱚ ᱚᱰᱚᱠ ᱢᱟᱲᱟᱝ ᱟᱠᱟᱱᱟ᱾ ᱦᱳᱭ᱾ ᱟᱫᱚ ᱥᱮᱸᱫᱽᱨᱟ ᱠᱚᱲᱟ ᱚᱠᱟ ᱞᱮᱠᱟᱭ ᱠᱩᱫᱟᱹᱣ ᱟᱠᱟᱫ ᱠᱚᱣᱟ, ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜ ᱟᱠᱟᱫ᱾ ᱟᱪᱪᱷᱟ᱾ ᱥᱤᱸᱜᱮ ᱥᱟᱲᱮ ᱥᱟᱠᱣᱟ ᱥᱟᱲᱮ ᱡᱟᱜᱚ ᱥᱟᱝ ᱢᱟᱲᱟᱝ ᱨᱮ ᱪᱮ ᱛᱟᱭᱚᱢ ᱨᱮ᱾ ᱠᱟᱞᱦᱟ ᱥᱟᱲᱮ ᱵᱟᱡᱽᱱᱟ ᱥᱟᱲᱮ ᱡᱟᱜᱚ ᱥᱟᱝ ᱮᱛᱚᱢ ᱨᱮ ᱪᱮ ᱠᱚᱧᱮ ᱨᱮ᱾ ᱥᱤᱸᱜᱮ ᱥᱟᱲᱮ ᱥᱟᱠᱣᱟ ᱥᱟᱲᱮ ᱡᱟᱜᱚ ᱥᱟᱝ ᱢᱟᱲᱟᱝ ᱨᱮ ᱪᱮ ᱛᱟᱭᱚᱢ ᱨᱮ᱾ ᱜᱤᱯᱤ ᱛᱤᱧ ᱢᱟ ᱜᱤᱯᱤ ᱛᱤᱧ, ᱜᱚᱸᱥᱟᱭ ᱞᱟᱲᱤᱭᱟ ᱵᱟᱲᱮ ᱜᱤᱯᱤ ᱛᱤᱧ᱾ ᱛᱟᱯᱟᱝᱜᱤ ᱢᱟ ᱛᱟᱯᱟᱝᱜᱤ, ᱜᱚᱸᱥᱟᱭ ᱦᱚᱨᱮ ᱛᱟᱯᱟᱝᱜᱤ᱾ ᱜᱤᱯᱤ ᱛᱤᱧ ᱢᱟ ᱜᱤᱯᱤ ᱛᱤᱧ, ᱜᱚᱸᱥᱟᱭ ᱞᱟᱲᱤᱭᱟ ᱵᱟᱲᱮ ᱜᱤᱯᱤ ᱛᱤᱧ᱾ ᱤᱧ ᱫᱚ ᱪᱟᱞᱟᱜ ᱥᱮᱸᱫᱽᱨᱟ, ᱡᱟ ᱜᱚᱸᱥᱟᱭ ᱥᱤᱧ ᱵᱤᱨ ᱥᱮᱸᱫᱽᱨᱟ᱾ ᱤᱧ ᱫᱚ ᱪᱟᱞᱟᱜ ᱥᱮᱸᱫᱽᱨᱟ, ᱡᱟ ᱜᱚᱸᱥᱟᱭ ᱥᱤᱧ ᱵᱤᱨ ᱥᱮᱸᱫᱽᱨᱟ᱾ ᱤᱧ ᱫᱚ ᱪᱟᱞᱟᱜ ᱠᱟᱨᱮᱠᱟ, ᱡᱟ ᱜᱚᱸᱥᱟᱭ ᱥᱟᱨᱵᱟ ᱞᱟᱭᱚᱝ ᱠᱟᱨᱮᱠᱟ᱾ ᱤᱧ ᱫᱚ ᱪᱟᱞᱟᱜ ᱠᱟᱨᱮᱠᱟ, ᱡᱟ ᱜᱚᱸᱥᱟᱭ ᱥᱟᱨᱵᱟ ᱞᱟᱭᱚᱝ ᱠᱟᱨᱮᱠᱟ᱾ ᱥᱮᱸᱫᱽᱨᱟ ᱠᱚᱲᱟ ᱢᱟ ᱠᱟᱲᱦᱟ ᱵᱟᱡᱽᱱᱟ ᱨᱩ ᱥᱟᱰᱮ ᱟᱛᱮ, ᱦᱮᱸ᱾ ᱥᱟᱶ ᱠᱚ ᱚᱨᱚᱝ ᱚᱨᱚᱝ ᱟᱛᱮ ᱥᱮᱸᱫᱽᱨᱟ ᱵᱤᱨ ᱛᱮᱠᱚ ᱚᱰᱚᱠ ᱢᱟᱲᱟᱝ ᱟᱠᱟᱱᱟ᱾ ᱟᱪᱪᱷᱟ᱾ ᱩᱱᱠᱩᱣᱟᱜ ᱠᱟᱲᱦᱟ ᱵᱟᱡᱽᱱᱟ ᱥᱟᱰᱮ ᱟᱸᱡᱚᱢ ᱠᱟᱛᱮ ᱜᱮ ᱟᱡ ᱦᱚᱸ ᱥᱮᱸᱫᱽᱨᱟ ᱠᱚᱲᱟ ᱫᱚᱭ ᱠᱩᱫᱟᱹᱣ ᱟᱠᱟᱫ ᱠᱚᱣᱟ᱾ ᱚᱠᱟ ᱥᱮᱫ ᱠᱚ ᱪᱟᱞᱟᱣ ᱮᱱᱟ, ᱚᱠᱟ ᱥᱮᱫ ᱫᱚ ᱵᱟᱝᱟ᱾ ᱦᱳᱭ᱾ ᱟᱫᱚ ᱡᱚᱠᱷᱚᱱ ᱥᱮᱸᱫᱽᱨᱟ ᱵᱤᱨ ᱫᱚ ᱛᱟᱯᱟᱱᱜᱤ ᱡᱟᱭᱜᱟ ᱦᱚᱸ ᱛᱟᱦᱮᱱᱟ ᱟᱨ ᱜᱤᱯᱤᱛᱤᱡ ᱡᱟᱭᱜᱟ ᱦᱚᱸ ᱛᱟᱦᱮᱱᱟ᱾ ᱛᱟᱦᱮᱱᱟ᱾ ᱟᱫᱚ ᱥᱮᱸᱫᱽᱨᱟ ᱠᱚᱲᱟ ᱡᱚᱠᱷᱚᱱ ᱠᱩᱫᱟᱹᱣ ᱠᱩᱫᱟᱹᱣ ᱛᱮ ᱩᱱᱠᱩᱣᱟᱜ ᱥᱟᱠᱣᱟ ᱥᱟᱰᱮ ᱟᱛᱮᱱ ᱠᱟᱛᱮ ᱠᱩᱫᱟᱹᱣ ᱥᱮᱴᱮᱨ ᱟᱠᱟᱫ ᱠᱚᱣᱟ ᱚᱱᱟ ᱛᱟᱯᱟᱱᱜᱤ ᱡᱟᱭᱜᱟ ᱨᱮ᱾ ᱦᱳᱭ᱾ ᱥᱮᱸᱫᱽᱨᱟ ᱠᱚᱲᱟ ᱛᱟᱯᱟᱱᱜᱤ ᱡᱟᱭᱜᱟ ᱨᱮᱠᱚ ᱧᱟᱯᱟᱢᱮᱱ ᱛᱟᱭᱱᱚᱢ, ᱦᱮᱸ᱾ ᱥᱤᱭᱟᱹᱲ ᱱᱟᱹᱭ ᱫᱷᱟᱨᱮ ᱨᱮ ᱫᱟᱠᱟ ᱡᱚᱢ ᱠᱟᱛᱮ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱨᱟᱠᱟᱵ ᱞᱟᱹᱜᱤᱫ᱾ ᱟᱪᱪᱷᱟ, ᱟᱪᱪᱷᱟ᱾ ᱟᱹᱠᱤᱱ ᱵᱚᱭᱦᱟ ᱡᱚᱠᱷᱚᱱ ᱦᱟᱸᱜ ᱥᱩᱯᱩᱨ ᱥᱩᱯᱩᱨ ᱫᱩᱲᱩᱵ ᱠᱟᱛᱮ ᱟᱫᱚ ᱫᱟᱠᱟ ᱠᱤᱱ ᱡᱚᱢ ᱞᱟᱹᱜᱤᱫ, ᱦᱳᱭ᱾ ᱫᱟᱠᱟ ᱯᱚᱴᱚᱢ ᱨᱟᱲᱟ ᱠᱟᱛᱮ ᱢᱟᱨᱟᱝ ᱵᱚᱭᱦᱟ ᱦᱩᱰᱤᱧ ᱵᱚᱭᱦᱟ ᱚᱠᱟ ᱞᱮᱠᱟᱱ ᱠᱟᱛᱷᱟᱭ ᱞᱟᱹᱭ ᱟᱸᱡᱚᱢᱟᱭ ᱠᱟᱱᱟ᱾ ᱟᱪᱪᱷᱟ, ᱟᱪᱪᱷᱟ᱾ ᱫᱟᱠᱟ ᱯᱚᱴᱚᱢ ᱢᱟᱭᱟᱢ ᱟᱠᱟᱱ, ᱩᱛᱩ ᱯᱷᱩᱲᱩᱜ ᱦᱚᱸ ᱢᱟᱭᱟᱢ ᱟᱠᱟᱱ ᱫᱚ᱾ ᱫᱟᱠᱟ ᱯᱚᱴᱚᱢ ᱢᱟᱭᱟᱢ ᱟᱠᱟᱱ, ᱩᱛᱩ ᱯᱷᱩᱲᱩᱜ ᱦᱚᱸ ᱢᱟᱭᱟᱢ ᱟᱠᱟᱱ᱾ ᱯᱟᱪᱮ ᱵᱟᱹᱵᱩ ᱱᱚᱣᱟ ᱠᱚᱫᱚ, ᱱᱚᱣᱟ ᱡᱚᱠᱷᱚᱱ ᱵᱚᱭᱦᱟ ᱥᱩᱯᱩᱨ ᱥᱩᱯᱩᱨ ᱫᱩᱲᱩᱵ ᱠᱟᱛᱮ ᱫᱟᱠᱟ ᱠᱤᱱ ᱡᱚᱢᱮᱫ ᱵᱮᱲᱟ, ᱦᱮᱸ᱾ ᱢᱟᱨᱟᱝ ᱠᱚᱲᱟ ᱦᱩᱰᱤᱧ ᱵᱚᱭᱦᱟ ᱞᱟᱹᱭ ᱟᱸᱡᱚᱢᱟᱭ ᱠᱟᱱᱟ᱾ ᱦᱳᱭ᱾ ᱵᱟᱹᱵᱩᱭ ᱢᱮᱛᱟᱭ ᱠᱟᱱᱟ, "ᱱᱚᱜᱼᱚᱭ ᱱᱚᱝᱠᱟ ᱫᱟᱠᱟ ᱯᱚᱴᱚᱢ ᱢᱟ ᱢᱟᱭᱟᱢ ᱟᱠᱟᱱᱟ, ᱢᱟᱭᱟᱢ ᱟᱠᱟᱱᱟ᱾ ᱩᱛᱩ ᱯᱷᱩᱲᱩᱜ ᱦᱚᱸ ᱢᱟᱭᱟᱢ ᱟᱠᱟᱱᱟ᱾" ᱯᱟᱪᱷᱮ ᱟᱢ ᱦᱤᱞᱤ ᱫᱚ ᱠᱟᱹᱣᱨᱟᱹᱭ ᱩᱛᱩ ᱟᱠᱟᱫ ᱞᱟᱝᱟ᱾ ᱠᱟᱹᱣᱨᱟᱹ ᱩᱛᱩ ᱠᱟᱛᱷᱟ ᱫᱚ ᱵᱟᱝᱟ᱾ ᱵᱟᱠᱷᱟᱱ ᱠᱟᱹᱣᱨᱟᱹ ᱩᱛᱩ ᱦᱚᱸ ᱢᱟᱭᱟᱝ ᱞᱮᱠᱟ ᱜᱮ ᱧᱮᱞᱚᱜᱼᱟ᱾ ᱦᱳᱭ᱾ ᱟᱫᱚ ᱢᱮᱱᱟ, "ᱯᱟᱪᱷᱮ ᱵᱟᱹᱵᱩ ᱱᱚᱣᱟ ᱠᱚᱫᱚ ᱵᱟᱹᱲᱤᱡ ᱜᱮᱭᱟ᱾ ᱦᱳᱭ᱾ ᱯᱟᱪᱷᱮ ᱵᱤᱨ ᱵᱩᱨᱩ ᱨᱮ ᱪᱮᱫ ᱠᱚ ᱚᱜᱷᱚᱴᱚᱱ ᱜᱷᱚᱴᱟᱜᱼᱟ, ᱟᱪᱪᱷᱟ᱾ ᱚᱱᱟ ᱜᱮ ᱯᱟᱪᱷᱮ ᱱᱚᱣᱟ ᱫᱚᱭ ᱫᱮᱠᱷᱟᱣᱟᱞᱟᱝ ᱠᱟᱱᱟ᱾ ᱟᱞᱟᱝ ᱫᱚ ᱥᱮᱸᱫᱽᱨᱟ ᱵᱤᱨ ᱨᱮ ᱵᱚᱭᱦᱟ ᱥᱩᱯᱩᱨ ᱥᱩᱯᱩᱨ ᱜᱮᱞᱟᱝ ᱛᱟᱲᱟᱜᱼᱟ᱾" ᱛᱟᱲᱟᱜᱼᱟ᱾ ᱡᱚᱠᱷᱚᱱ ᱱᱚᱝᱠᱟ ᱠᱤᱱ ᱠᱟᱛᱷᱟᱭᱮᱱᱟ, ᱦᱳᱭ᱾ ᱥᱮᱸᱫᱽᱨᱟ ᱵᱤᱨ ᱨᱮ ᱥᱩᱯᱩᱨ ᱥᱩᱯᱩᱨ ᱠᱤᱱ ᱛᱟᱲᱟᱜᱼᱟ᱾ ᱦᱳᱭ᱾ ᱥᱮᱸᱫᱽᱨᱟ ᱠᱚᱲᱟ ᱡᱚᱠᱷᱚᱱ ᱟᱫᱚ ᱥᱮᱸᱫᱽᱨᱟ ᱵᱤᱨ ᱛᱮᱠᱚ ᱨᱟᱠᱟᱵ ᱪᱟᱞᱟᱜ ᱠᱟᱱᱟ, ᱦᱳᱭ᱾ ᱢᱮᱱᱠᱷᱟᱱ ᱟᱠᱚᱣᱟᱜ ᱠᱟᱲᱦᱟ ᱵᱟᱡᱽᱱᱟ ᱥᱟᱰᱮ ᱡᱚᱠᱷᱚᱱ ᱵᱤᱨ ᱵᱩᱨᱩ ᱫᱷᱟᱥᱱᱟ ᱜᱚᱴᱟ ᱛᱟᱹᱠᱤᱡ ᱛᱟᱨᱠᱚᱜ ᱠᱟᱱᱟ, ᱦᱳᱭ᱾ ᱟᱫᱚ ᱩᱱᱠᱩ ᱵᱤᱨ ᱡᱤᱞ ᱦᱚᱸ ᱥᱤᱭᱟᱹ ᱱᱟᱹᱭ ᱫᱷᱟᱨᱮ ᱠᱚ ᱠᱚᱭᱚᱜᱮᱫ ᱠᱷᱟᱱ ᱥᱮᱸᱫᱽᱨᱟ ᱠᱚᱲᱟ ᱫᱚ ᱵᱩᱨᱩᱫ ᱵᱩᱨᱩᱫ ᱠᱚ ᱧᱮᱞᱮᱫ ᱠᱚᱣᱟ᱾ ᱟᱠᱚ ᱥᱮᱫ ᱜᱮ ᱫᱟᱨᱟ ᱠᱚ ᱠᱟᱱᱟ᱾ ᱟᱪᱪᱷᱟ᱾ ᱡᱤᱣᱤ ᱡᱤᱵᱚᱱ ᱡᱟᱞᱟ ᱚᱠᱟ ᱥᱮᱫᱚᱜ ᱟᱵᱚᱱ, ᱦᱳᱭ᱾ ᱚᱠᱟ ᱥᱮᱫ ᱫᱚ ᱵᱟᱝᱟ᱾ ᱵᱟᱝᱟ᱾ ᱢᱮᱱᱠᱷᱟᱱ ᱩᱱ ᱵᱮᱲᱟ ᱵᱤᱨ ᱡᱤᱞᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱦᱮᱸ᱾ ᱤᱞ ᱛᱤᱧ ᱯᱩᱨᱟᱹᱣ ᱛᱟᱦᱮᱱ ᱠᱷᱟᱱ ᱫᱚ ᱥᱮᱨᱢᱟ ᱥᱚᱨᱚᱜ ᱛᱤᱧ ᱩᱰᱟᱹᱣ ᱨᱟᱠᱟᱵᱼᱟ᱾ ᱦᱳᱭ᱾ ᱠᱷᱩᱨᱟᱹ ᱛᱤᱧ ᱠᱮᱴᱮᱡ ᱛᱟᱦᱮᱱ ᱠᱷᱟᱱ ᱫᱚ ᱵᱤᱨ ᱵᱩᱨᱩ ᱛᱤᱧ ᱨᱟᱠᱟᱵ ᱪᱟᱞᱟᱜᱼᱟ᱾ ᱪᱟᱞᱟᱜᱼᱟ᱾ ᱡᱮᱢᱚᱱ ᱥᱮᱸᱫᱽᱨᱟ ᱠᱚᱲᱟ ᱟᱞᱚ ᱠᱚ ᱯᱟᱱᱛᱮ ᱧᱟᱢ ᱫᱟᱲᱮᱭᱟᱹᱧ ᱢᱟ᱾ ᱟᱪᱪᱷᱟ᱾ ᱥᱮᱸᱫᱽᱨᱟ ᱠᱚᱲᱟ ᱫᱚ ᱯᱟᱱᱛᱮ ᱛᱮᱦᱚᱸ ᱟᱞᱚ ᱠᱚ ᱥᱮᱴᱮᱨᱟᱹᱧ ᱢᱟ᱾ ᱮᱱᱛᱮ ᱨᱮᱦᱚᱸ ᱥᱮᱸᱫᱽᱨᱟ ᱠᱚᱲᱟ ᱢᱟ ᱟᱠᱚ ᱥᱮᱫ ᱜᱮᱠᱚ ᱫᱟᱨᱟ ᱠᱚ ᱠᱟᱱᱟ᱾ ᱦᱳᱭ᱾ ᱚᱠᱟ ᱥᱮᱫᱚᱜ ᱟᱵᱚᱱ, ᱚᱠᱟ ᱥᱮᱫ ᱫᱚ ᱵᱟᱝᱟ᱾ ᱵᱟᱝᱟ᱾ ᱟᱫᱚ ᱩᱱ ᱵᱮᱲᱟ ᱡᱚᱠᱷᱚᱱ ᱥᱮᱸᱫᱽᱨᱟ ᱠᱚᱲᱟ ᱵᱤᱨ ᱵᱩᱨᱩ ᱛᱮᱠᱚ ᱨᱟᱠᱟᱵ ᱪᱟᱞᱟᱜ ᱠᱟᱱᱟ, ᱦᱳᱭ᱾ ᱚᱠᱟ ᱞᱮᱠᱟ ᱥᱮᱸᱫᱽᱨᱟ ᱠᱚᱲᱟ ᱵᱤᱨ ᱵᱩᱨᱩ ᱛᱮᱫᱚ ᱠᱚ ᱨᱟᱠᱟᱵ ᱪᱟᱞᱟᱜ ᱠᱟᱱᱟ᱾ ᱪᱟᱞᱟᱜ ᱠᱟᱱᱟ᱾ ᱚᱱᱮ ᱠᱚ ᱢᱮᱱᱟ, ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱪᱪᱷᱟ᱾ ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱨ ᱠᱩᱲᱤ ᱡᱩᱫᱤ ᱠᱚᱲᱟ ᱥᱟᱶ ᱵᱟᱭ ᱨᱚᱲᱟ, ᱡᱟᱶᱟᱭᱚᱜᱼᱟᱭ ᱪᱮᱠᱟᱛᱮ? ᱵᱟᱝ ᱨᱚᱲᱤᱡ ᱫᱚ ᱵᱟᱭ ᱡᱟᱶᱟᱭᱚᱜᱼᱟ᱾ ᱩᱱᱤ ᱫᱚ ᱠᱩᱸᱫᱤ ᱠᱚᱫᱚ ᱥᱮ ᱫᱚ ᱩᱱᱤ ᱚᱠᱚᱭ ᱠᱚᱲᱟᱭ ᱠᱩᱥᱤᱭᱟᱭᱟ? ᱟᱪᱪᱷᱟ, ᱚᱱᱠᱟ ᱢᱟ ᱢᱮᱨᱚᱢ ᱰᱟᱹᱝᱨᱤ ᱠᱚᱢᱟ ᱩᱱᱠᱩ ᱢᱟ ᱵᱟᱠᱚ ᱨᱚᱲ ᱠᱟᱱᱟ, ᱩᱱᱠᱩ ᱵᱟᱝᱟ, ᱩᱱᱠᱩ ᱫᱚᱠᱚ ᱨᱚᱲ ᱠᱟᱱ ᱜᱮᱭᱟ, ᱟᱠᱚ ᱟᱠᱚ ᱛᱮᱫᱚ ᱠᱚ ᱵᱩᱡᱷᱟᱹᱣᱮᱫ ᱜᱮᱭᱟ᱾ ᱟᱵᱚ ᱛᱮ ᱵᱟᱵᱚᱱ ᱵᱩᱡᱷᱟᱹᱣ ᱫᱟᱲᱮᱭᱟᱜᱼᱟ᱾ ᱜᱮᱥᱮ ᱵᱟᱵᱚ ᱵᱩᱡᱷᱟᱹᱣᱮᱫᱼᱟ᱾ ᱮᱱᱠᱷᱟᱱ ᱚᱱᱠᱟ ᱫᱚ ᱟᱢ ᱫᱚ ᱡᱚᱛᱚᱣᱟᱜ ᱜᱮᱢ ᱵᱟᱲᱟᱭᱟ᱾ ᱵᱟᱲᱟᱭ ᱵᱟᱠᱷᱟᱱ᱾ ᱟᱪᱪᱷᱟ, ᱡᱟᱹᱛᱤ ᱢᱟ ᱟᱹᱰᱤ ᱜᱟᱱ ᱡᱟᱹᱛᱤ ᱯᱟᱹᱨᱤᱥ ᱢᱮᱱᱟᱜ ᱵᱚᱱᱟ᱾ ᱟᱵᱚ ᱵᱤᱦᱟᱨᱤ ᱢᱮᱱᱟᱜ ᱵᱚᱱᱟ᱾ ᱟᱹᱰᱤ ᱜᱟᱱ, ᱢᱮᱱᱠᱷᱟᱱ ᱦᱤᱥᱟᱹᱵ ᱛᱮᱦᱚᱸ ᱵᱟᱢ ᱧᱟᱢ ᱫᱟᱲᱮᱭᱟᱜᱼᱟ᱾ ᱫᱤᱥᱚᱢ ᱦᱚᱸ ᱥᱮᱬᱟ ᱜᱮᱫᱚ᱾ ᱯᱮᱲᱮ ᱠᱚ ᱢᱮᱱᱟᱜ ᱠᱚᱣᱟ, ᱠᱟᱢᱟᱨ ᱠᱚ ᱢᱮᱱᱟᱜ ᱠᱚᱣᱟ᱾ ᱡᱚᱛᱚ ᱞᱮᱠᱟᱱ ᱢᱮᱱᱟᱜ ᱵᱚᱱᱟ ᱱᱚᱣᱟ ᱫᱤᱥᱚᱢ ᱨᱮᱫᱚ, ᱢᱮᱥᱟ ᱥᱟᱱᱟ᱾ ᱥᱟᱱᱛᱟᱲ ᱦᱚᱸ ᱢᱮᱱᱟᱜ ᱵᱚᱱᱟ᱾ ᱡᱚᱛᱚ ᱞᱮᱠᱟᱱ ᱠᱚ᱾ ᱞᱟᱲᱠᱟ ᱠᱚ ᱢᱮᱱᱟᱜ ᱠᱚᱣᱟ᱾ ᱡᱚᱛᱚ ᱜᱮ᱾ ᱢᱟᱱᱮ ᱟᱹᱰᱤ ᱜᱟᱱ ᱡᱟᱹᱛᱤ ᱢᱮᱱᱟᱜ ᱵᱚᱱᱟ᱾ ᱢᱟᱱᱮ ᱵᱟᱨᱚ ᱵᱟᱠᱟᱞ ᱢᱮᱱ ᱞᱮᱠᱷᱟᱱ ᱜᱟᱱᱚᱜᱼᱟ᱾ ᱵᱟᱨᱚ ᱵᱟᱠᱟᱞ᱾ ᱟᱪᱪᱷᱟ, ᱨᱚᱲ ᱫᱚ ᱛᱟᱵᱚᱱ ᱢᱤᱫ ᱜᱮᱭᱟ ᱪᱮ ᱟᱯᱟᱱ ᱟᱹᱯᱤᱱ? ᱵᱟᱝᱟ, ᱨᱚᱲ ᱫᱚ ᱛᱟᱵᱚᱱ ᱟᱯᱟᱱ ᱟᱹᱯᱤᱱ ᱜᱮᱭᱟ᱾ ᱟᱨ ᱡᱩᱫᱤ ᱞᱟᱸᱫᱟ? ᱞᱟᱸᱫᱟ ᱫᱚ ᱢᱤᱫ ᱜᱮᱭᱟ᱾ ᱞᱟᱸᱫᱟ ᱫᱚ ᱢᱤᱫ ᱜᱮᱭᱟ᱾ ᱞᱟᱸᱫᱟ ᱫᱚ ᱢᱤᱫ ᱜᱮᱭᱟ, ᱡᱚᱛᱚ ᱜᱮ ᱢᱤᱫ ᱜᱮᱵᱚᱱ ᱞᱟᱸᱫᱟ, ᱨᱚᱲ ᱠᱟᱹᱴᱤᱡ ᱮᱴᱟᱜ ᱧᱚᱜᱼᱟ᱾ ᱟᱪᱪᱷᱟ, ᱨᱟᱜ ᱠᱚᱫᱚ? ᱨᱟᱜ ᱠᱚᱦᱚᱸ ᱭᱟ, ᱢᱤᱢᱤᱫᱴᱟᱝ ᱫᱚ ᱟᱯᱟᱱ ᱟᱹᱯᱤᱱ ᱫᱷᱟᱨᱟ ᱜᱮᱭᱟ᱾ ᱨᱟᱜ? ᱦᱮᱸ᱾ ᱡᱚᱛᱚ ᱥᱚᱢᱟᱱ ᱵᱟᱵᱚ ᱨᱟᱜᱟ᱾ ᱥᱚᱢᱟᱱ ᱵᱟᱵᱚ ᱨᱟᱜᱟ᱾ ᱟᱵᱚ ᱥᱟᱱᱛᱟᱲ ᱦᱚᱸ ᱚᱠᱟ ᱞᱮᱠᱟ ᱵᱚ ᱨᱟᱜᱟ? ᱥᱟᱱᱛᱟᱲᱟᱜ ᱨᱟᱜ ᱫᱚ ᱟᱹᱰᱤ ᱞᱮᱠᱟ ᱢᱮᱱᱟᱜᱼᱟ᱾ ᱦᱳᱭ᱾ ᱛᱤᱱ ᱡᱚᱦᱚᱜ ᱫᱟᱞᱮᱭᱟ, ᱢᱟᱱᱮ ᱫᱟᱯᱟᱞ ᱡᱚᱦᱚᱜ, ᱛᱟᱯᱟᱢ ᱡᱚᱦᱚᱜ, ᱵᱩᱰᱷᱟᱹ ᱵᱩᱰᱷᱤ ᱛᱟᱯᱟᱢ ᱡᱚᱦᱚᱜ, ᱩᱱ ᱡᱚᱦᱚᱜ ᱵᱷᱮᱜᱟᱨᱮ ᱨᱟᱜᱟ᱾ ᱟᱨ ᱜᱚᱡ ᱛᱤᱱ ᱡᱚᱦᱚᱜ ᱟᱡ ᱡᱟᱶᱟᱭ ᱜᱩᱡᱩᱜ, ᱩᱱ ᱡᱚᱦᱚᱜ ᱪᱮᱫ ᱞᱮᱠᱟᱭ ᱨᱟᱜᱟ? ᱦᱳᱭ᱾ ᱦᱟᱭ ᱨᱮ ᱜᱚ ᱫᱟᱲᱮ ᱨᱟ᱾ ᱚᱱᱮ ᱚᱱᱠᱟᱱᱟᱜ ᱨᱮᱠᱚᱜ ᱧᱚᱜᱟᱜᱼᱟ᱾ ᱟᱨ ᱡᱩᱫᱤ, ᱟᱪᱪᱷᱟ, ᱮᱴᱟᱜ ᱡᱟᱹᱛᱤ ᱠᱚᱣᱟᱜ ᱨᱟᱜ ᱫᱚ ᱵᱷᱤᱱᱟᱹ ᱜᱮᱭᱟ ᱟᱨᱦᱚᱸ᱾ ᱩᱱᱠᱩᱣᱟᱜ ᱨᱟᱜ ᱦᱚᱸ ᱚᱱᱠᱟ ᱜᱮ, ᱟᱫᱚᱢ ᱵᱩᱡᱷᱟᱹᱣ ᱠᱟᱱ ᱨᱮ ᱠᱟᱛᱷᱟ᱾ ᱨᱟᱜ ᱠᱚ ᱞᱟᱸᱫᱟ ᱠᱚ ᱱᱚᱣᱟ ᱠᱚᱫᱚ ᱥᱚᱢᱟᱱ ᱫᱷᱟᱨᱟ ᱜᱮᱭᱟ᱾ ᱟᱫᱚ ᱮᱱᱦᱚᱸ ᱢᱤᱫᱴᱟᱝ ᱡᱟᱹᱛᱤ ᱫᱚ ᱤᱧ ᱚᱱᱟᱧ ᱵᱟᱪᱷᱟᱣ ᱟᱠᱟᱫ, ᱩᱱᱠᱩ ᱵᱷᱮᱜᱟᱨ ᱫᱷᱟᱨᱟ ᱠᱚ ᱨᱟᱜᱟ᱾ ᱟᱪᱪᱷᱟ, ᱟᱪᱪᱷᱟ᱾ ᱯᱩᱨᱟᱹ ᱵᱷᱮᱜᱟᱨ ᱠᱚ ᱨᱟᱜᱟ᱾ ᱯᱩᱨᱟᱹ ᱵᱷᱮᱜᱟᱨ᱾ ᱢᱤᱫ ᱫᱷᱟᱣ ᱤᱧ ᱫᱚ ᱚᱱᱟ ᱫᱚ ᱟᱹᱰᱤ ᱜᱩᱞᱢᱟᱞ ᱤᱧ ᱵᱩᱡᱷᱟᱹᱣ ᱠᱮᱫᱟ, ᱟᱪᱪᱷᱟ, ᱨᱟᱜᱮᱜᱼᱟᱭ ᱪᱮ ᱞᱟᱸᱫᱟᱭᱟ, ᱦᱮᱸ᱾ ᱵᱟᱹᱧ ᱴᱷᱤᱠᱟᱹ ᱫᱟᱲᱮᱭᱟᱜᱼᱟ᱾ ᱨᱟᱜ ᱞᱟᱸᱫᱟ ᱡᱚᱛᱚᱣᱟᱜ ᱜᱮᱢ ᱵᱟᱲᱟᱭᱟ? ᱵᱟᱲᱟᱭ ᱵᱟᱠᱷᱟᱡ ᱫᱚ᱾ ᱦᱤᱱᱫᱤ ᱥᱮᱨᱮᱧ ᱮᱢ ᱵᱟᱲᱟᱭ ᱜᱮᱭᱟ? ᱭᱟ, ᱡᱚᱛᱚᱣᱟᱜ ᱤᱧ ᱵᱟᱲᱟᱭᱟ, ᱤᱧ ᱫᱚ ᱟᱞᱚᱢ ᱠᱩᱞᱤᱭᱤᱧᱟ᱾ ᱢᱤᱫ ᱫᱷᱟᱣ ᱱᱚᱝᱠᱟ ᱜᱮ ᱨᱟᱜ ᱠᱟᱛᱷᱟᱢ ᱠᱩᱞᱤ᱾ ᱟᱪᱪᱷᱟ, ᱨᱟᱜ ᱢᱟ ᱡᱚᱛᱚᱣᱟᱜ ᱛᱮᱢ ᱵᱟᱲᱟᱭ ᱜᱮᱭᱟ᱾ ᱵᱟᱲᱟᱭ ᱵᱟᱠᱷᱟᱡ ᱫᱚ᱾ ᱵᱟᱲᱟᱭᱟᱹᱧ᱾ ᱟᱨ ᱡᱚᱛᱚᱣᱟᱜ ᱛᱮ ᱥᱮᱨᱮᱧ ᱮᱢ ᱵᱟᱲᱟᱭᱟ? ᱥᱮᱨᱮᱧ ᱦᱚᱸ᱾ ᱟᱪᱪᱷᱟ, ᱤᱝᱞᱤᱥ ᱛᱮ ᱨᱟᱜ ᱮᱢ ᱵᱟᱲᱟᱭᱟ? ᱵᱟᱲᱟᱭ ᱵᱟᱠᱷᱟᱡ ᱫᱚ᱾ ᱚᱱᱟ ᱫᱚ ᱛᱟᱞᱟᱝ ᱵᱟᱹᱧ ᱵᱟᱲᱟᱭᱟ, ᱱᱚᱝᱠᱟ ᱜᱮ ᱢᱤᱫ ᱫᱷᱟᱣ ᱦᱟᱱᱟ ᱜᱷᱟᱹᱴᱤ ᱵᱩᱨᱩ ᱦᱟᱱᱟ ᱥᱟᱦᱟ ᱟᱵᱚ ᱵᱟᱵᱚᱱ ᱜᱷᱟᱹᱴᱤ ᱡᱟᱦᱟᱸ ᱠᱚ ᱢᱮᱱᱟ᱾ ᱦᱮᱸ᱾ ᱚᱱᱟ ᱵᱩᱨᱩ ᱦᱟᱱᱟ ᱥᱟᱦᱟ ᱱᱟᱜ ᱜᱟᱹᱰᱤ ᱪᱮᱛᱟᱱ ᱛᱮᱜᱮᱧ ᱪᱟᱞᱟᱜ ᱠᱟᱱ ᱛᱟᱦᱮᱱᱟ ᱵᱟᱭᱤᱠ ᱛᱮ᱾ ᱦᱳᱭ᱾ ᱧᱮᱞᱮᱭᱟᱹᱧ ᱦᱟᱱᱟ ᱫᱩᱣᱟᱨ ᱥᱤᱬᱤ ᱦᱟᱱᱟ ᱥᱟᱦᱟ ᱨᱮ ᱢᱤᱫᱴᱟᱝ ᱵᱚᱞᱮᱨᱳ ᱜᱟᱹᱰᱤ ᱫᱚ ᱵᱷᱟᱹᱭ ᱯᱚᱞᱴᱤ ᱟᱠᱟᱱᱟ᱾ ᱟᱪᱪᱷᱟ, ᱟᱪᱪᱷᱟ᱾ ᱠᱷᱟᱹᱞᱤ ᱵᱟᱨ ᱯᱮ ᱫᱷᱟᱣ, ᱯᱩᱱ ᱫᱷᱟᱣ ᱪᱮ ᱛᱤᱱᱟᱹᱜ ᱫᱷᱟᱣ ᱩᱞᱴᱟᱹᱣ ᱟᱠᱟᱱᱟ᱾ ᱦᱮᱸ᱾ ᱪᱟᱠᱟ ᱫᱚ ᱪᱚᱴ ᱥᱮᱫ ᱮ ᱪᱟᱠᱟ ᱟᱠᱟᱫᱼᱟ, ᱥᱮᱨᱢᱟ ᱥᱮᱫ᱾ ᱟᱪᱪᱷᱟ, ᱟᱪᱪᱷᱟ᱾ ᱞᱟᱹᱭᱟᱢ ᱠᱟᱹᱱᱟᱹᱧ, ᱦᱚᱲ ᱠᱚ ᱚᱰᱚᱠ ᱟᱠᱟᱫ ᱠᱚᱣᱟ, ᱚᱱᱟ ᱥᱟᱵ ᱚᱰᱚᱠ ᱟᱠᱟᱫ ᱠᱚᱣᱟ, ᱜᱟᱹᱰᱤ ᱠᱚᱢᱟ ᱪᱚᱠᱲᱮ ᱪᱟᱵᱟ ᱟᱠᱟᱱᱟ᱾ ᱦᱮᱸ᱾ ᱧᱮᱞᱮᱫ ᱠᱚᱣᱟᱹᱧ, ᱚᱠᱚᱭ ᱠᱚᱫᱚ ᱦᱚᱴᱚᱜ ᱠᱚ ᱱᱚᱝᱠᱟ ᱞᱚᱴᱚᱡ ᱫᱷᱟᱨᱟ ᱟᱠᱟᱱ ᱛᱮ ᱱᱚᱝᱠᱟ ᱠᱚᱪᱮ ᱠᱷᱚᱱ ᱵᱟᱠᱚ ᱥᱚᱡᱷᱮ ᱫᱟᱲᱮᱭᱟᱜ ᱠᱟᱱᱟ᱾ ᱦᱮᱸ᱾ ᱞᱩᱴᱤ ᱠᱚᱨᱮ ᱠᱚ ᱵᱟᱡᱟᱣ ᱠᱟᱱᱟ, ᱠᱷᱟᱹᱞᱤ ᱱᱚᱜᱼᱚ ᱱᱚᱝᱠᱟ ᱪᱚᱞ ᱪᱚᱞ ᱟᱠᱟᱱ ᱛᱟᱠᱚ᱾ ᱱᱚᱣᱟ ᱠᱚᱨᱮ ᱠᱚ ᱯᱩᱴᱩᱨ ᱟᱠᱟᱱ ᱫᱚ ᱢᱟᱭᱟᱢ ᱡᱚᱨᱚᱜ ᱠᱟᱱᱟ, ᱵᱟᱭ ᱪᱚᱞ ᱪᱚᱞᱚᱜᱼᱟ, ᱦᱮᱸ? ᱦᱮᱸ᱾ ᱴᱷᱤᱴᱲᱟᱹᱜ ᱠᱚᱨᱮ ᱠᱚ ᱵᱟᱡᱟᱣ ᱟᱠᱟᱱᱟ᱾ ᱠᱷᱟᱹᱞᱤ ᱩᱱᱠᱩ ᱠᱚ ᱨᱟᱜᱮᱜᱼᱟ ᱯᱟᱞᱮ, ᱱᱚᱝᱠᱟᱧ ᱟᱸᱡᱚᱢᱮᱫ ᱠᱚᱣᱟ, ᱤᱧᱟᱹᱜ ᱢᱚᱱᱮ ᱛᱤᱧ ᱟᱪᱪᱷᱟ, ᱟᱵᱚ ᱵᱟᱢ ᱠᱩᱞᱤ ᱠᱚᱣᱟ, ᱮ ᱢᱟᱹᱭ, ᱚᱠᱟ ᱠᱷᱚᱱ ᱯᱮ ᱦᱮᱡ ᱟᱠᱟᱱᱟ? ᱩᱱᱠᱩ ᱫᱚ ᱟᱹᱰᱤ ᱵᱷᱮᱜᱟᱨ ᱦᱚᱲ ᱠᱟᱱᱟ ᱠᱚ, ᱠᱷᱩᱵ ᱮᱥᱮᱞ ᱦᱚᱲ ᱠᱟᱱᱟ ᱠᱚ᱾ ᱟᱪᱪᱷᱟ, ᱠᱷᱩᱵ ᱮᱥᱮᱞᱟ ᱠᱚ, ᱢᱟᱱᱮ ᱦᱟᱨᱛᱟ ᱢᱟ ᱦᱟᱨᱛᱟ ᱮᱥᱮᱞ, ᱵᱚᱦᱚᱜ ᱩᱵ ᱠᱚ ᱮᱥᱮᱞᱟ, ᱢᱮᱫ ᱦᱚᱸᱠᱚ ᱮᱥᱮᱞᱟ᱾ ᱱᱚᱣᱟ ᱞᱮᱠᱟ ᱜᱮᱠᱚ ᱮᱥᱮᱞᱟ᱾ ᱟᱢᱟᱜ ᱪᱟᱣᱟᱨ ᱞᱮᱠᱟ ᱵᱚᱦᱚᱜ ᱩᱵ ᱠᱚ ᱮᱥᱮᱞᱟ᱾ ᱟᱪᱪᱷᱟ, ᱟᱪᱪᱷᱟ᱾ ᱚᱱᱟ ᱦᱟᱲᱟᱢ ᱵᱩᱰᱷᱤ ᱛᱮᱫᱚ ᱵᱟᱝᱟ, ᱠᱩᱲᱤ ᱠᱚᱲᱟ ᱜᱮᱭᱟ ᱠᱚ, ᱤᱠᱷᱟᱹᱱ ᱮᱥᱮᱞ ᱚᱱᱠᱟ ᱠᱚ ᱮᱥᱮᱞᱟ᱾ ᱟᱪᱪᱷᱟ, ᱟᱪᱪᱷᱟ᱾ ᱱᱚᱝᱠᱟ ᱠᱚ ᱨᱟᱜᱮᱜᱼᱟ ᱛᱟᱞᱟ, ᱟᱦ, ᱚᱦ, ᱟᱦ, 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 ᱚᱦ, ᱟᱦ᱾ ᱟᱪᱪᱷᱟ, ᱤᱱᱟᱹᱜ ᱜᱮ ᱨᱟᱜᱽ ᱢᱮ᱾ ᱟᱪᱪᱷᱟ, ᱦᱮᱸ, ᱡᱚᱨᱚ ᱢᱟ ᱵᱟᱭ ᱡᱚᱨᱚᱜ ᱠᱟᱱ ᱛᱟᱢ ᱫᱚ᱾ ᱪᱮᱫ? ᱢᱮᱫ ᱫᱟᱜ᱾ ᱦᱮᱸ, ᱟᱢᱤᱧ ᱞᱟᱹᱭᱟᱢ ᱠᱟᱱ ᱫᱚ, ᱩᱱᱠᱩ ᱫᱚ ᱟᱠᱚ ᱠᱚ ᱚᱱᱠᱟᱜ ᱠᱟᱱᱟᱧ ᱧᱮᱞᱮᱫ ᱠᱚᱣᱟ᱾ ᱟᱪᱪᱷᱟ, ᱟᱪᱪᱷᱟ᱾ ᱠᱷᱟᱹᱞᱤ ᱱᱚᱝᱠᱟ ᱵᱟᱲᱟᱜ ᱠᱟᱱᱟ ᱠᱚ᱾ ᱦᱟᱸᱰᱮ ᱠᱚ ᱜᱟᱥᱟᱜ ᱠᱟᱱᱟ, ᱦᱟᱸᱰᱮ ᱠᱚ ᱜᱟᱥᱟᱜ ᱠᱟᱱᱟ᱾ ᱦᱟᱹᱥᱩᱭᱮᱫ ᱠᱚᱣᱟ ᱯᱟᱞᱮ᱾ ᱟᱫᱚᱧ ᱢᱮᱱᱟ, ᱱᱩᱠᱩ ᱦᱚᱲᱟᱜ ᱨᱟᱜ ᱢᱟ ᱛᱤᱥ ᱦᱚᱸ ᱵᱟᱹᱧ ᱟᱸᱡᱚᱢ ᱟᱠᱟᱫᱼᱟ᱾ ᱦᱮᱸ? ᱛᱤᱥ ᱦᱚᱸ ᱵᱟᱹᱧ ᱟᱸᱡᱚᱢ ᱟᱠᱟᱫᱼᱟ᱾ ᱫᱩ ᱵᱟᱝ ᱨᱮᱦᱚᱸ ᱱᱩᱠᱩ ᱫᱚᱠᱚ ᱨᱟᱜᱮᱫ ᱜᱮᱭᱟ᱾ ᱩᱱᱠᱩ ᱫᱚ ᱟᱵᱚ ᱫᱤᱥᱚᱢ ᱦᱚᱲ ᱫᱚᱠᱚ ᱵᱟᱝ ᱠᱟᱱᱟᱭᱟ᱾ ᱯᱷᱚᱨᱮᱱᱟᱨ᱾ ᱚᱱᱠᱟᱱ ᱠᱷᱟᱞ ᱯᱷᱟᱨᱪᱟ ᱠᱚ ᱞᱮᱠᱟᱱ ᱠᱚᱫᱚ ᱵᱟᱹᱧ ᱧᱮᱞ ᱟᱠᱟᱫ ᱠᱚᱣᱟ ᱟᱵᱚ ᱫᱤᱥᱚᱢ ᱨᱮᱫᱚ᱾ ᱟᱪᱪᱷᱟ, ᱟᱪᱪᱷᱟ᱾ ᱩᱱ ᱡᱚᱦᱚᱜ ᱜᱮ ᱚᱱᱟ ᱨᱟᱜ ᱫᱚᱧ ᱧᱮᱞ ᱞᱟᱜᱼᱟ᱾ ᱚᱱᱟ ᱫᱚ ᱤᱝᱞᱤᱥ ᱨᱟᱜ ᱠᱟᱱᱟ ᱛᱟᱵᱚᱱ᱾ ᱤᱝᱞᱤᱥ ᱨᱟᱜ ᱠᱟᱱᱟ, ᱛᱟᱭᱚᱢ ᱛᱮᱠᱚ ᱞᱟᱹᱭᱟᱹᱧ ᱠᱟᱱᱟ᱾ ᱵᱤᱨ ᱥᱟᱠᱣᱟ ᱥᱟᱰᱮᱱᱟ ᱵᱩᱨᱩ ᱢᱟᱞᱚ ᱫᱚᱢ ᱨᱮ᱾ ᱵᱤᱨ ᱥᱟᱠᱣᱟ ᱥᱟᱰᱮᱱᱟ ᱵᱩᱨᱩ ᱢᱟᱞᱚ ᱫᱚᱢ ᱨᱮ᱾ ᱵᱤᱨ ᱡᱤᱞᱤ ᱠᱚ ᱢᱤᱫ ᱞᱮᱱᱟ ᱜᱚᱴᱟ ᱵᱩᱨᱩ ᱫᱟᱥᱱᱟ᱾ ᱵᱤᱨ ᱡᱤᱞᱤ ᱠᱚ ᱢᱤᱫ ᱞᱮᱱᱟ᱾ ᱠᱚᱲᱟ ᱡᱚᱠᱷᱚᱱ ᱥᱮᱸᱫᱽᱨᱟ ᱵᱤᱨ ᱛᱮᱠᱚ ᱨᱟᱠᱟᱵ ᱪᱟᱞᱟᱜ ᱠᱟᱱᱟ, ᱦᱮᱸ᱾ ᱦᱤᱨᱞᱟᱹ ᱢᱟᱨᱟᱝ ᱵᱩᱨᱩ ᱰᱟᱠ ᱮᱢ ᱠᱟᱛᱮ ᱜᱮ, ᱦᱳᱭ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱫᱚ ᱠᱚ ᱨᱟᱠᱟᱵ ᱪᱟᱞᱟᱣ ᱮᱱᱟ᱾ ᱟᱪᱪᱷᱟ᱾ ᱡᱚᱠᱷᱚᱱ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱨᱟᱠᱟᱵ ᱪᱟᱞᱟᱣ ᱮᱱᱟ, ᱟᱹᱠᱤᱱ ᱦᱚᱸ ᱵᱚᱭᱦᱟ ᱥᱮᱸᱫᱽᱨᱟ ᱵᱤᱨ ᱨᱮ ᱥᱩᱯᱩᱨ ᱥᱩᱯᱩᱨ ᱜᱮᱠᱤᱱ ᱫᱟᱬᱟ ᱟᱠᱟᱱᱟ᱾ ᱫᱟᱬᱟ ᱟᱠᱟᱱᱟ᱾ ᱦᱩᱰᱤᱧ ᱠᱚᱲᱟ ᱫᱚ ᱛᱤᱥ ᱨᱮᱦᱚᱸ ᱥᱮᱸᱫᱽᱨᱟ ᱵᱤᱨ ᱥᱮᱸᱫᱽᱨᱟ ᱫᱚ ᱵᱟᱭ ᱪᱟᱞᱟᱣ ᱟᱠᱟᱱᱟ᱾ ᱦᱳᱭ᱾ ᱦᱩᱰᱤᱧ ᱠᱚᱲᱟ ᱫᱚ ᱵᱤᱨ ᱡᱟᱱᱣᱟᱨ ᱪᱮᱬᱮ ᱪᱤᱯᱨᱩᱡ ᱟᱹᱰᱤ ᱡᱳᱨ ᱜᱮ ᱫᱟᱭᱟ ᱫᱩᱞᱟᱹᱲ ᱟᱠᱚᱣᱟᱭ᱾ ᱟᱪᱪᱷᱟ, ᱟᱪᱪᱷᱟ᱾ ᱡᱚᱠᱷᱚᱱ ᱦᱩᱰᱤᱧ ᱠᱚᱲᱟ ᱵᱤᱨ ᱡᱟᱱᱣᱟᱨ ᱪᱮᱬᱮ ᱪᱤᱯᱨᱩᱡ ᱟᱹᱰᱤ ᱡᱳᱨᱮ ᱫᱟᱭᱟ ᱫᱩᱞᱟᱹᱲ ᱟᱠᱚᱣᱟ, ᱦᱳᱭ᱾ ᱵᱤᱨ ᱡᱟᱱᱣᱟᱨ ᱡᱚᱛᱚ ᱜᱟᱛᱮ ᱞᱮᱠᱟ ᱠᱚ ᱩᱭᱦᱟᱹᱨ ᱠᱚᱣᱟᱭ᱾ ᱵᱤᱨ ᱡᱟᱱᱣᱟᱨ ᱡᱚᱛᱚ ᱵᱚᱭᱦᱟ ᱞᱮᱠᱟ ᱩᱭᱦᱟᱹᱨ ᱠᱚᱣᱟ᱾ ᱟᱪᱪᱷᱟ᱾ ᱪᱮᱬᱮ ᱪᱤᱯᱨᱩᱡ ᱦᱚᱸ ᱜᱟᱛᱮ ᱞᱮᱠᱟ ᱠᱚ ᱩᱭᱦᱟᱹᱨ ᱠᱚᱣᱟᱭ᱾ ᱟᱪᱪᱷᱟ᱾ ᱟᱫᱚ ᱡᱚᱠᱷᱚᱱ ᱵᱚᱭᱦᱟ ᱥᱩᱯᱩᱨ ᱥᱩᱯᱩᱨ ᱠᱤᱱ ᱫᱟᱬᱟ ᱟᱠᱟᱱ ᱨᱮᱦᱚᱸ, ᱦᱮᱸ᱾ ᱵᱤᱨ ᱡᱤᱞ ᱢᱟᱠᱚ ᱠᱟᱢᱥᱟᱣ ᱦᱤᱡᱩᱜ ᱠᱟᱱ ᱜᱮᱭᱟ, ᱦᱳᱭ᱾ ᱢᱮᱱᱠᱷᱟᱱ ᱥᱟᱨ ᱦᱚᱸᱭ ᱛᱤᱭᱟᱹᱜ ᱟᱠᱟᱫ ᱨᱮᱦᱚᱸ, ᱦᱳᱭ᱾ ᱡᱚᱛᱚ ᱵᱤᱨ ᱡᱤᱞᱟᱜ ᱢᱚᱦᱚᱨ ᱢᱚᱦᱰᱟ ᱨᱮ ᱢᱟᱭᱟᱢ ᱦᱟᱹᱴᱤᱧ ᱵᱚᱭᱦᱟ ᱦᱟᱜ ᱢᱚᱦᱚᱨ ᱢᱚᱦᱰᱟ ᱜᱮ ᱧᱮᱞ ᱧᱟᱢᱮᱜᱼᱟᱭ᱾ ᱮ ᱵᱟᱵᱟ᱾ ᱤᱱᱟᱹ ᱠᱷᱟᱱ ᱜᱮ ᱟᱡᱟᱜ ᱛᱤᱭᱟᱹᱜ ᱥᱟᱨ ᱵᱟᱭ ᱛᱮᱨᱟᱝ ᱫᱟᱲᱮᱭᱟᱜ ᱠᱟᱱᱟ, ᱦᱮᱸ᱾ ᱛᱤᱭᱟᱹᱜ ᱨᱮᱜᱮ ᱛᱟᱦᱮᱱ ᱠᱟᱱᱟ᱾ ᱦᱳᱭ᱾ ᱟᱫᱚ ᱡᱚᱛᱚ ᱵᱤᱨ ᱡᱤᱞᱟᱜ ᱢᱚᱦᱚᱨ ᱢᱚᱦᱰᱟ ᱨᱮ ᱡᱚᱠᱷᱚᱱ ᱢᱟᱭᱟᱢ ᱦᱟᱹᱴᱤᱧ ᱵᱚᱭᱦᱟ ᱦᱟᱜ ᱢᱚᱦᱚᱨ ᱢᱚᱦᱰᱟᱭ ᱧᱮᱞᱮᱜᱼᱟ, ᱦᱳᱭ᱾ ᱟᱨ ᱵᱟᱝ ᱥᱟᱨ ᱚᱠᱟ ᱞᱮᱠᱟᱨᱮ ᱛᱮᱨᱟᱝᱟᱭ᱾ ᱛᱮᱨᱟᱝᱟᱭ᱾ ᱚᱱᱠᱟ ᱛᱮᱜᱮ ᱵᱤᱨ ᱡᱤᱞ ᱢᱟᱠᱚ ᱠᱟᱢᱥᱟᱣ ᱯᱟᱨᱚᱢᱚᱜ ᱠᱟᱱ ᱨᱮᱦᱚᱸ, ᱦᱮᱸ᱾ ᱟᱡᱟᱜ ᱛᱤᱭᱟᱹᱜ ᱥᱟᱨ ᱵᱟᱭ ᱛᱮᱨᱟᱝᱮᱫ ᱠᱷᱟᱱ, ᱦᱳᱭ᱾ ᱢᱟᱨᱟᱝ ᱫᱟᱫᱟ ᱦᱚᱸᱭ ᱦᱚᱦᱚᱭᱮᱜᱼᱟ, ᱦᱮᱸ᱾ ᱧᱮᱞᱮ ᱠᱟᱱᱟᱭ ᱦᱩᱰᱤᱧ ᱠᱚᱲᱟ ᱢᱟ ᱥᱟᱨ ᱜᱮ ᱵᱟᱭ ᱛᱮᱨᱟᱝᱮᱜᱼᱟ᱾ ᱟᱪᱪᱷᱟ᱾ ᱪᱮᱫ ᱪᱤᱠᱟᱹᱭᱮᱱᱟ, ᱪᱮᱫ ᱫᱚ ᱵᱟᱝᱟ᱾ ᱟᱫᱚ ᱩᱱ ᱵᱮᱲᱟ ᱢᱟᱨᱟᱝ ᱠᱚᱲᱟᱭ ᱦᱚᱦᱚᱭᱮᱜᱼᱟ, ᱦᱮᱸ᱾ ᱵᱟᱹᱵᱩᱭ ᱢᱮᱛᱟᱭ ᱠᱟᱱᱟ, "ᱭᱟ, ᱵᱤᱨ ᱡᱤᱞ ᱢᱟᱠᱚ ᱠᱟᱢᱥᱟᱣ ᱯᱟᱨᱚᱢᱚᱜ ᱠᱟᱱᱟ, ᱦᱳᱭ᱾ ᱟᱨ ᱥᱟᱨ ᱫᱚ ᱛᱤᱱ ᱨᱮᱢ ᱛᱮᱨᱟᱝ ᱞᱟᱹᱜᱤᱫ?" ᱛᱮᱨᱟᱝᱟ᱾ ᱟᱡ ᱫᱟᱫᱟ ᱦᱚᱦᱚ ᱟᱲᱟᱝ ᱡᱚᱠᱷᱚᱱᱮ ᱟᱸᱡᱚᱢ ᱠᱮᱜᱼᱟ, ᱦᱮᱸ᱾ ᱟᱡᱟᱜ ᱢᱚᱱ ᱫᱚ ᱵᱚᱫᱚᱞᱮᱱᱟ᱾ ᱵᱚᱫᱚᱞᱮᱱᱟ᱾ ᱩᱱ ᱵᱮᱲᱟ ᱟᱡᱟᱜ ᱛᱤᱭᱟᱹᱜ ᱥᱟᱨ ᱡᱚᱠᱷᱚᱱᱮ ᱛᱮᱨᱟᱝ ᱠᱮᱜᱼᱟ, ᱤᱠᱷᱟᱹᱱ ᱡᱟᱦᱟᱸ ᱞᱮᱠᱟ ᱩᱭᱦᱟᱹᱨᱮᱫ ᱛᱟᱦᱮᱱ, ᱦᱳᱭ᱾ ᱚᱱᱠᱟ ᱜᱮ ᱦᱩᱭᱮᱱᱟ᱾ ᱟᱡᱟᱜ ᱛᱮᱨᱟᱝ ᱥᱟᱨ ᱫᱚ ᱵᱤᱨ ᱡᱤᱞ ᱨᱮ ᱵᱟᱡᱟᱣᱮᱱ ᱨᱮᱦᱚᱸ, ᱦᱳᱭ᱾ ᱠᱷᱮᱧᱪᱮᱨ ᱯᱟᱨᱚᱢ ᱪᱟᱞᱟᱣᱮᱱᱟ᱾ ᱟᱡ ᱫᱟᱫᱟ ᱦᱟᱜ ᱠᱚᱲᱟᱢ ᱨᱮᱜᱮ ᱥᱟᱨ ᱫᱚ ᱵᱟᱡᱟᱣ ᱜᱚᱫ ᱮᱱᱟ᱾ ᱟᱡ ᱫᱟᱫᱟ ᱦᱚᱸᱭ ᱦᱚᱦᱚᱭᱮᱜᱼᱟ, ᱦᱮᱸ᱾ ᱵᱟᱹᱵᱩᱭ ᱢᱮᱱᱮᱜᱼᱟ, "ᱥᱟᱨ ᱫᱚ ᱚᱠᱟ ᱥᱮᱱᱮᱢ ᱛᱮᱨᱟᱝ ᱠᱮᱜᱼᱟ? ᱦᱳᱭ᱾ ᱟᱢᱟᱜ ᱛᱮᱨᱟᱝ ᱥᱟᱨ ᱛᱮᱢᱟᱢ ᱵᱟᱡᱟᱣ ᱠᱤᱫᱤᱧᱟ᱾" ᱵᱟᱡᱟᱣ ᱠᱤᱫᱤᱧᱟ᱾ ᱟᱫᱚ ᱤᱱᱟᱹᱜ ᱠᱷᱟᱱ ᱜᱮ, ᱟᱫᱚ ᱡᱚᱠᱷᱚᱱ ᱚᱱᱠᱟᱭ ᱦᱚᱦᱚ ᱟᱸᱡᱚᱢ ᱠᱟᱛᱮ, ᱦᱮᱸ᱾ ᱦᱩᱰᱤᱧ ᱵᱚᱭᱦᱟ ᱦᱚᱸ ᱫᱟᱹᱲ ᱠᱟᱛᱮ ᱪᱟᱞᱟᱣ ᱮᱱᱟᱭ᱾ ᱦᱳᱭ᱾ ᱧᱮᱞᱮ ᱠᱟᱱᱟᱭ ᱥᱟᱹᱨᱤ ᱜᱮ ᱟᱡᱟᱜ ᱛᱮᱨᱟᱝ ᱥᱟᱨ ᱛᱮ ᱫᱟᱫᱟ ᱫᱚᱭ ᱵᱟᱡᱟᱣ ᱟᱠᱟᱱᱟ᱾ ᱵᱟᱡᱟᱣ ᱟᱠᱟᱱᱟ᱾ ᱤᱱᱟᱹᱜ ᱠᱷᱟᱱ ᱜᱮ ᱥᱮᱸᱫᱽᱨᱟ ᱠᱚᱲᱟᱭ ᱦᱚᱦᱚ ᱟᱠᱚ ᱠᱟᱱᱟ, ᱦᱮᱸ᱾ "ᱦᱤᱡᱩᱜ ᱯᱮᱥᱮ, ᱦᱤᱡᱩᱜ ᱯᱮᱥᱮ, ᱦᱳᱭ᱾ ᱤᱧᱟᱜ ᱛᱤᱭᱟᱹᱜ ᱛᱮᱨᱟᱝ ᱥᱟᱨ ᱛᱮ ᱫᱟᱫᱟ ᱢᱟᱧ ᱵᱟᱡᱟᱣ ᱠᱮᱫᱮ ᱫᱚ᱾" ᱵᱟᱡᱟᱣ ᱠᱮᱫᱮᱭᱟ᱾ ᱦᱳᱭ᱾ ᱥᱮᱸᱫᱽᱨᱟ ᱠᱚᱲᱟ ᱡᱚᱠᱷᱚᱱ ᱠᱚ ᱫᱟᱹᱲ ᱡᱟᱨᱣᱟᱭᱮᱱᱟ, ᱦᱮᱸ᱾ ᱧᱮᱞᱮ ᱠᱟᱱᱟ ᱠᱚ ᱥᱟᱹᱨᱤ ᱜᱮ ᱟᱡᱟᱜ ᱛᱮᱨᱟᱝ ᱥᱟᱨ ᱛᱮ ᱢᱟᱨᱟᱝ ᱫᱟᱫᱟᱭ ᱵᱟᱡᱟᱣ ᱟᱠᱟᱱᱟ᱾ ᱵᱟᱡᱟᱣ ᱟᱠᱟᱱᱟ᱾ ᱟᱫᱚ ᱟᱡ ᱫᱟᱫᱟ ᱵᱟᱧᱪᱟᱣ ᱞᱟᱹᱜᱤᱫ ᱡᱟᱦᱟᱸ ᱛᱤᱱᱟᱹᱜ ᱠᱚ ᱨᱤᱠᱟᱹ ᱠᱮᱫ ᱨᱮᱦᱚᱸ, ᱦᱮᱸ᱾ ᱟᱡ ᱫᱟᱫᱟ ᱵᱟᱝ ᱠᱚ ᱵᱟᱧᱪᱟᱣ ᱫᱟᱲᱮᱭᱟᱜ ᱛᱮᱜᱮᱭᱟ᱾ ᱦᱳᱭ᱾ ᱟᱫᱚ ᱩᱱ ᱵᱮᱲᱟ ᱡᱚᱠᱷᱚᱱ ᱵᱟᱝ ᱠᱚ ᱵᱟᱧᱪᱟᱣ ᱫᱟᱲᱮᱭᱟᱫᱮᱭᱟ, ᱦᱮᱸ᱾ ᱵᱩᱨᱩ ᱨᱮᱱᱟᱜ ᱱᱤᱭᱚᱢ ᱞᱮᱠᱟᱛᱮ ᱩᱱᱤ ᱫᱚ ᱵᱤᱨ ᱵᱩᱨᱩ ᱨᱮᱜᱮ ᱠᱚ ᱥᱮᱸᱜᱮᱞ ᱟᱫᱮᱭᱟ᱾ ᱟᱪᱪᱷᱟ, ᱚᱱᱠᱟ ᱜᱮ ᱞᱚᱭᱮᱱᱟᱭ, ᱯᱷᱚᱴᱠᱟ ᱞᱮᱠᱟ ᱠᱚ ᱟᱛᱟᱨ ᱟᱫᱮᱭᱟ? ᱵᱟᱝᱟ, ᱥᱟᱦᱟᱱ ᱥᱮᱸᱜᱮᱞ ᱜᱮ᱾ ᱯᱟᱪᱷᱮᱧ ᱢᱮᱱᱟ ᱚᱱᱠᱟ ᱮᱠᱮᱱ ᱦᱚᱲ ᱜᱮᱠᱚ ᱟᱛᱟᱨ᱾ ᱟᱫᱚ ᱡᱚᱠᱷᱚᱱ ᱠᱚ ᱥᱟᱦᱟᱱ ᱥᱮᱸᱜᱮᱞ ᱟᱫᱮᱭᱟ, ᱦᱮᱸ᱾ ᱟᱡᱟᱜ ᱡᱟᱝ ᱵᱟᱦᱟ ᱫᱚ ᱞᱟᱲ ᱥᱟᱠᱟᱢ ᱨᱮ ᱯᱚᱴᱚᱢ ᱠᱟᱛᱮ ᱦᱩᱰᱤᱧ ᱵᱚᱭᱦᱟ ᱜᱮᱠᱚ ᱮᱢᱟᱫᱮᱭᱟ᱾ ᱮᱢᱟᱫᱮᱭᱟ᱾ ᱥᱮᱸᱫᱽᱨᱟ ᱠᱚᱲᱟ ᱥᱮᱸᱫᱽᱨᱟ ᱵᱤᱨ ᱠᱷᱚᱱ ᱢᱟᱠᱚ ᱵᱷᱤᱸᱫᱟᱹᱲ ᱮᱱᱟ, ᱦᱳᱭ᱾ ᱡᱚᱛᱚ ᱠᱚ ᱨᱩᱣᱟᱹᱲ ᱦᱤᱡᱩᱜ ᱠᱟᱱᱟ, ᱢᱮᱱᱠᱷᱟᱱ ᱟᱡᱤᱡ ᱦᱚᱲ ᱦᱚᱸ, ᱟᱡᱤᱡ ᱛᱤᱨᱤ ᱦᱚᱸ ᱚᱲᱟᱜ ᱨᱮ ᱦᱩᱲᱩᱜ ᱦᱩᱲᱩᱜ ᱢᱮᱱᱟᱭ ᱟᱠᱟᱫᱮᱭᱟ᱾ ᱤᱧ ᱢᱟ ᱥᱮᱸᱫᱽᱨᱟ ᱵᱤᱨ ᱪᱟᱞᱟᱜ ᱤᱧ ᱢᱟᱱᱟ ᱞᱮᱫᱮᱭᱟ, ᱦᱳᱭ᱾ ᱢᱮᱱᱠᱷᱟᱱ ᱤᱧ ᱵᱟᱝ ᱞᱟᱹᱭ ᱚᱴᱚ ᱠᱟᱛᱮ ᱟᱨᱦᱚᱸ ᱥᱮᱸᱫᱽᱨᱟ ᱵᱤᱨ ᱚᱰᱚᱠ ᱪᱟᱞᱟᱣᱮᱱ ᱜᱮᱭᱟ᱾ ᱦᱳᱭ᱾ ᱠᱩᱠᱢᱩ ᱵᱟᱹᱲᱤᱡ ᱜᱮᱭᱟ, ᱦᱳᱭ᱾ ᱯᱟᱪᱷᱮ ᱵᱤᱨ ᱵᱩᱨᱩ ᱨᱮ ᱪᱮᱫ ᱠᱚ ᱚᱜᱷᱚᱴᱚᱱ ᱜᱷᱚᱴᱟᱣᱮᱱᱟ᱾ ᱜᱷᱚᱴᱟᱣᱟ᱾ ᱥᱮᱸᱫᱽᱨᱟ ᱠᱚᱲᱟ ᱠᱚ ᱨᱩᱣᱟᱹᱲ ᱠᱟᱱ ᱠᱷᱟᱱ ᱜᱮ ᱡᱚᱛᱚ ᱥᱮᱸᱫᱽᱨᱟ ᱠᱚᱲᱟᱭ ᱠᱩᱞᱤᱭᱮᱫ ᱠᱚᱣᱟ, ᱦᱳᱭ᱾ "ᱵᱟᱹᱵᱩ, ᱟᱢ ᱫᱟᱫᱟ ᱫᱚ ᱛᱤᱱ ᱥᱟᱺᱜᱤᱧ ᱨᱮ ᱢᱮᱱᱟᱭᱟ?" ᱢᱮᱱᱟᱭᱟ᱾ ᱟᱪᱪᱷᱟ, ᱟᱪᱪᱷᱟ᱾ ᱡᱚᱛᱚ ᱜᱮᱠᱚ ᱞᱟᱹᱭᱟᱭ ᱠᱟᱱᱟ, "ᱵᱟᱝᱟ, ᱫᱟᱫᱟ ᱫᱚ ᱛᱟᱭᱱᱚᱢ ᱨᱮ ᱢᱮᱱᱟᱭᱟ, ᱦᱳᱭ᱾ ᱟᱨ ᱫᱟᱫᱟ ᱫᱚᱭ ᱦᱤᱡᱩᱜ ᱠᱟᱱ ᱜᱮᱭᱟ᱾" ᱦᱤᱡᱩᱜ ᱠᱟᱱ ᱜᱮᱭᱟ᱾ ᱡᱚᱠᱷᱚᱱ ᱥᱮᱸᱫᱽᱨᱟ ᱠᱚᱲᱟ ᱢᱟᱠᱚ ᱨᱩᱣᱟᱹᱲ ᱦᱮᱡ ᱪᱟᱵᱟᱜ ᱠᱟᱱ ᱨᱮᱦᱚᱸ, ᱦᱮᱸ᱾ ᱟᱡ ᱢᱟ ᱵᱟᱭ ᱧᱮᱞᱚᱜ ᱠᱟᱱᱟ᱾ ᱦᱳᱭ᱾ ᱟᱡᱟᱜ ᱢᱚᱱᱮ ᱨᱮ ᱩᱭᱦᱟᱹᱨ ᱦᱤᱡᱩᱜ ᱠᱟᱱᱟ, ᱵᱟᱝ ᱫᱚ ᱛᱮᱛᱟᱝ ᱡᱟᱞᱟ ᱛᱮᱜᱮ, ᱵᱟᱝ ᱫᱚ ᱦᱚᱲᱢᱚ ᱞᱟᱸᱜᱟ ᱛᱮᱜᱮ, ᱦᱳᱭ᱾ ᱚᱠᱟ ᱫᱟᱨᱮ ᱵᱩᱴᱟᱹ ᱨᱮ ᱪᱚᱭ ᱫᱩᱲᱩᱵ ᱟᱠᱟᱱᱟ, ᱚᱱᱟ ᱠᱷᱟᱹᱛᱤᱨ ᱜᱮ ᱱᱤᱛᱚᱜ ᱦᱟᱹᱨᱤᱡ ᱦᱚᱸ ᱵᱟᱭ ᱧᱮᱞᱚᱜ ᱠᱟᱱᱟ᱾ ᱚᱱᱠᱟᱭ ᱩᱭᱦᱟᱹᱨᱮᱜᱼᱟ᱾ ᱚᱱᱠᱟᱭ ᱩᱭᱦᱟᱹᱨᱚᱜ ᱠᱟᱱᱟ᱾ ᱵᱷᱟᱹᱵᱤ ᱵᱷᱟᱹᱵᱤᱭᱮᱜᱼᱟᱭ᱾ ᱵᱷᱟᱹᱵᱤ ᱵᱷᱟᱹᱵᱤᱭᱮᱜᱼᱟᱭ᱾ ᱟᱨ ᱡᱩᱫᱤ ᱪᱷᱩᱴᱠᱤ ᱧᱟᱢ ᱟᱠᱟᱫᱮᱭᱟᱭ, ᱛᱤᱛᱨᱤ ᱴᱟᱸᱜᱚ ᱨᱮ ᱥᱤᱝᱨᱟᱹᱭ ᱠᱤᱱ ᱧᱮᱞ ᱛᱟᱨᱟᱭᱮᱜᱼᱟ᱾ ᱚᱱᱟ ᱫᱚ ᱵᱟᱭ ᱩᱭᱦᱟᱹᱨᱚᱜ᱾ ᱵᱟᱠᱷᱟᱱ ᱠᱩᱲᱤ ᱫᱚ ᱞᱟᱜᱮ ᱠᱚ ᱩᱭᱦᱟᱹᱨ ᱜᱚᱫᱟ ᱱᱚᱣᱟ ᱠᱚ᱾ ᱟᱫᱚ ᱡᱚᱠᱷᱚᱱ ᱚᱱᱠᱟᱭ ᱩᱭᱦᱟᱹᱨᱚᱜ ᱠᱟᱱᱟ, ᱦᱮᱸ᱾ ᱥᱤᱧ ᱪᱟᱸᱫᱚ ᱢᱟ ᱡᱷᱤᱨ ᱡᱷᱤᱨᱮ ᱦᱟᱹᱥᱩᱨᱚᱜ ᱠᱟᱱᱟ, ᱦᱳᱭ᱾ ᱢᱮᱱᱠᱷᱟᱱ ᱟᱡᱤᱡ ᱦᱚᱲ ᱵᱟᱭ ᱧᱮᱞᱚᱜ ᱠᱟᱱᱟ᱾ ᱩᱱ ᱵᱮᱲᱟ ᱡᱚᱠᱷᱚᱱ ᱦᱩᱰᱤᱧ ᱵᱚᱭᱦᱟ ᱢᱮᱫ ᱠᱷᱚᱱ ᱢᱮᱫ ᱫᱟᱜ ᱡᱚᱨᱚ ᱟᱛᱮ ᱠᱩᱞᱦᱤ ᱠᱩᱞᱦᱤ ᱛᱮ ᱮᱠᱞᱟ ᱜᱮ ᱨᱩᱣᱟᱹᱲ ᱦᱤᱡᱩᱜ ᱠᱟᱱᱟᱭ᱾ ᱦᱳᱭ᱾ ᱧᱮᱞ ᱧᱟᱢ ᱠᱮᱫᱮ ᱠᱷᱟᱱ ᱜᱮ ᱧᱮᱞᱮ ᱠᱟᱱᱟᱭ, ᱢᱟᱨᱟᱝ ᱵᱚᱭᱦᱟ ᱢᱟ ᱵᱟᱹᱱᱩᱜᱮᱭᱟ᱾ ᱵᱟᱹᱱᱩᱜᱮᱭᱟ᱾ ᱪᱮᱫ ᱪᱮᱠᱟᱭᱮᱱᱟ? ᱦᱩᱰᱤᱧ ᱵᱚᱭᱦᱟ ᱪᱮᱫᱟᱜ ᱢᱮᱫ ᱠᱷᱚᱱ ᱢᱮᱫ ᱫᱟᱜ ᱡᱚᱨᱚ ᱟᱛᱮ ᱨᱩᱣᱟᱹᱲ ᱦᱤᱡᱩᱜ ᱠᱟᱱᱟᱭ? ᱟᱪᱪᱷᱟ᱾ ᱚᱲᱟᱜ ᱥᱮᱴᱮᱨ ᱛᱚᱨᱟ ᱠᱷᱟᱱ ᱜᱮ ᱟᱫᱚᱭ ᱠᱩᱞᱤᱭᱮ ᱠᱟᱱᱟ, ᱦᱳᱭ᱾ ᱵᱟᱹᱵᱩᱭ ᱢᱮᱛᱟᱭ ᱠᱟᱱᱟ, "ᱱᱚᱜᱼᱚᱭ ᱥᱤᱧ ᱪᱟᱸᱫᱚ ᱢᱟᱭ ᱦᱟᱹᱥᱩᱨᱚᱜ ᱠᱟᱱᱟ, ᱦᱮᱸ᱾ ᱡᱚᱛᱚ ᱥᱮᱸᱫᱽᱨᱟ ᱠᱚᱲᱟ ᱢᱟᱯᱮ ᱨᱩᱣᱟᱹᱲ ᱦᱮᱡ ᱪᱟᱵᱟᱜ ᱠᱟᱱᱟ, ᱟᱢ ᱫᱟᱫᱟ ᱫᱚ ᱛᱤᱱ ᱥᱟᱺᱜᱤᱧ ᱨᱮᱯᱮ ᱵᱟᱹᱜᱤᱭᱟᱫ ᱫᱮᱛᱮ? ᱟᱫᱚ ᱟᱢ ᱫᱟᱫᱟ ᱫᱚ ᱱᱤᱛᱚᱜ ᱦᱟᱹᱨᱤᱡ ᱵᱟᱭ ᱧᱮᱞᱚᱜ ᱠᱟᱱᱟ᱾" ᱵᱟᱭ ᱧᱮᱞᱚᱜ ᱠᱟᱱᱟ᱾ ᱟᱫᱚ ᱩᱱ ᱵᱮᱲᱟ ᱩᱱᱤ ᱦᱩᱰᱤᱧ ᱠᱚᱲᱟ ᱚᱠᱟ ᱞᱮᱠᱟᱱ ᱠᱟᱛᱷᱟ ᱟᱡ ᱦᱤᱞᱤ ᱱᱟᱦᱟᱜ ᱮ ᱞᱟᱹᱭ ᱟᱸᱡᱚᱢᱟᱭ ᱠᱟᱱᱟ᱾ ᱟᱪᱪᱷᱟ᱾ ᱫᱟᱫᱟ ᱦᱤᱞᱤ ᱨᱮ ᱧᱮᱧᱮᱞ ᱥᱟᱱᱟᱢ ᱠᱚ ᱥᱟᱶᱛᱮ ᱞᱟᱛᱟᱨ ᱨᱮ ᱫᱩᱲᱩᱵ ᱠᱟᱛᱮ ᱟᱢ ᱫᱚ ᱦᱤᱞᱤ ᱨᱮ ᱫᱟᱫᱟ ᱦᱤᱞᱤ ᱨᱮ ᱧᱮᱧᱮᱞ ᱥᱟᱱᱟᱢ ᱠᱚ ᱥᱟᱶᱛᱮ ᱞᱟᱛᱟᱨ ᱨᱮ ᱫᱩᱲᱩᱵ ᱠᱟᱛᱮ ᱟᱢ ᱫᱚ ᱦᱤᱞᱤ ᱨᱮ ᱡᱚᱠᱷᱚᱱ ᱟᱫᱚ ᱦᱩᱰᱤᱧ ᱵᱚᱭᱦᱟ, ᱦᱮᱸ, ᱟᱫᱚᱭ ᱠᱩᱞᱤᱭᱮ ᱠᱟᱱ ᱠᱷᱟᱱᱮ ᱞᱟᱹᱭᱮᱜᱼᱟ, ᱦᱳᱭ᱾ ᱦᱤᱞᱤ ᱢᱮᱱᱮ, ᱫᱟᱫᱟ ᱫᱚ ᱟᱨ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱱᱚᱜᱼᱚᱭ ᱞᱟᱲ ᱥᱟᱠᱟᱢ ᱛᱮ ᱯᱚᱴᱚᱢ ᱠᱟᱛᱮ ᱜᱮ ᱫᱟᱫᱟ ᱫᱚᱧ ᱟᱹᱜᱩ ᱨᱩᱣᱟᱹᱲ ᱟᱠᱟᱫᱮᱭᱟ᱾ ᱦᱳᱭ᱾ ᱤᱧᱟᱜ ᱛᱮᱨᱟᱝ ᱥᱟᱨ ᱫᱚ ᱠᱷᱮᱧᱪᱮᱨ ᱪᱟᱞᱟᱣᱮᱱᱟ᱾ ᱦᱳᱭ᱾ ᱡᱤᱞ ᱠᱚᱞᱮ ᱠᱷᱚᱱ ᱫᱟᱫᱟᱧ ᱠᱚᱲᱟᱢ ᱨᱮ ᱥᱟᱨ ᱫᱚ ᱵᱟᱡᱟᱣᱮᱱᱟ᱾ ᱵᱟᱡᱟᱣᱮᱱᱟ᱾ ᱤᱧᱟᱜ ᱛᱮᱨᱟᱝ ᱥᱟᱨ ᱛᱮᱜᱮ ᱫᱟᱫᱟᱭ ᱵᱚᱸᱜᱟ ᱫᱤᱥᱚᱢᱮᱱᱟ᱾ ᱦᱮᱸ᱾ ᱟᱨ ᱫᱟᱫᱟ ᱫᱚ ᱱᱚᱜᱼᱚᱭ ᱞᱟᱲ ᱥᱟᱠᱟᱢ ᱛᱮᱜᱮ ᱯᱚᱴᱚᱢ ᱠᱟᱛᱮᱧ ᱟᱹᱜᱩ ᱟᱠᱟᱫᱮᱭᱟ᱾ ᱦᱳᱭ᱾ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱟᱨ ᱵᱚᱫᱲᱟ ᱦᱟᱴ ᱠᱚ ᱪᱟᱞᱟᱜ ᱥᱟᱱᱟᱢ ᱠᱷᱟᱱ ᱫᱚ ᱱᱟᱦᱟᱜ ᱦᱤᱞᱤ ᱱᱮᱛᱟᱨ ᱫᱚ ᱤᱧ ᱜᱤᱧ ᱰᱚᱵᱚᱞ ᱛᱟᱨᱟ ᱢᱮᱭᱟ᱾ ᱚᱱᱟ ᱫᱚ ᱵᱟᱭ ᱢᱮᱱᱮᱜᱼᱟ᱾ ᱟᱫᱚ ᱤᱱᱟᱹ ᱦᱚᱸ ᱪᱮ ᱵᱟᱢ ᱢᱮᱛᱟᱭ ᱠᱟᱱᱟ ᱱᱤᱡᱚ? ᱟᱫᱚ ᱟᱡ ᱢᱟᱭ ᱢᱟᱱᱟ ᱞᱮᱫᱮ ᱜᱮᱭᱟ, ᱥᱮᱸᱫᱽᱨᱟ ᱵᱤᱨ ᱛᱮᱢ ᱟᱞᱚᱣᱟᱜᱼᱟ᱾ ᱦᱳᱭ᱾ ᱠᱩᱠᱢᱩ ᱵᱟᱹᱲᱤᱡ ᱜᱮᱭᱟ᱾ ᱵᱟᱹᱲᱤᱡ ᱜᱮᱭᱟ᱾ ᱵᱤᱨ ᱵᱩᱨᱩ ᱨᱮ ᱯᱟᱪᱷᱮ ᱪᱮᱫ ᱠᱚ ᱚᱜᱷᱚᱴᱚᱱ ᱜᱷᱚᱴᱟᱜᱼᱟ᱾ ᱦᱮᱸ᱾ ᱢᱟᱱᱟ ᱠᱟᱛᱷᱟ ᱵᱟᱭ ᱟᱸᱡᱚᱢ ᱞᱮᱜᱼᱟ, ᱥᱮᱸᱫᱽᱨᱟ ᱵᱤᱨ ᱮ ᱪᱟᱞᱟᱣᱮᱱᱟ᱾ ᱦᱳᱭ᱾ ᱱᱚᱜᱼᱚᱭ ᱱᱚᱝᱠᱟ ᱵᱤᱨ ᱵᱩᱨᱩ ᱨᱮ ᱚᱜᱷᱚᱴᱚᱱ ᱜᱷᱚᱴᱟᱣᱮᱱᱟ᱾ ᱜᱷᱚᱴᱟᱣᱮᱱᱟ᱾ ᱚᱱᱟ ᱨᱮᱜᱮ ᱠᱚ ᱢᱮᱱᱟ, ᱢᱟᱱᱟ ᱠᱟᱛᱷᱟ ᱫᱚᱠᱚ ᱟᱸᱡᱚᱢᱟ᱾ ᱟᱸᱡᱚᱢᱟ᱾ ᱟᱨ ᱢᱤᱫ ᱦᱚᱲ ᱟᱛᱨᱟ ᱚᱰᱚᱠ ᱴᱷᱤᱠ ᱟᱠᱟᱱ ᱵᱮᱲᱟ ᱟᱛᱨᱟ ᱦᱚᱨ ᱠᱷᱚᱱ ᱢᱟᱱᱟ ᱨᱩᱣᱟᱹᱲ, ᱱᱚᱣᱟ ᱦᱚᱸ ᱵᱟᱭ ᱵᱩᱜᱤᱭᱟ᱾ ᱵᱟᱭ ᱵᱩᱜᱤᱭᱟ᱾ ᱟᱫᱚ ᱡᱚᱠᱷᱚᱱ ᱡᱟᱦᱟᱸ ᱛᱤᱱᱟᱹᱜ ᱢᱮᱫ ᱠᱷᱚᱱ ᱢᱮᱫ ᱫᱟᱜ ᱮ ᱡᱚᱨᱚᱭ ᱨᱮᱦᱚᱸ, ᱢᱮᱫ ᱠᱷᱚᱱ ᱥᱩᱞᱩᱡ ᱢᱟᱛᱚ ᱵᱟᱭ ᱡᱚᱨᱚᱭᱟ᱾ ᱥᱩᱞᱩᱡ ᱫᱚ ᱵᱟᱭ ᱡᱚᱨᱚᱭᱟ᱾ ᱟᱫᱚ ᱟᱡᱤᱡ ᱦᱚᱲ ᱢᱟ ᱵᱟᱭ ᱧᱟᱢ ᱫᱟᱲᱮᱭᱟᱭ ᱜᱮᱭᱟ᱾ ᱵᱟᱝᱟ᱾ ᱟᱫᱚ ᱵᱤᱨ ᱵᱩᱨᱩ ᱨᱮ ᱱᱚᱜᱼᱚᱭ ᱱᱚᱝᱠᱟ ᱵᱚᱭᱦᱟ ᱥᱩᱯᱩᱨ ᱪᱤᱠᱟ ᱠᱷᱚᱜ ᱠᱟᱱᱟ? ᱥᱩᱯᱩᱨ ᱥᱩᱯᱩᱨ ᱠᱤᱱ ᱛᱟᱲᱟᱜ ᱞᱮᱱ ᱛᱮᱠᱤᱱ ᱛᱩᱯᱩᱧ ᱜᱚᱯᱚᱡ ᱞᱮᱱᱟ᱾ ᱦᱮᱸ᱾ ᱟᱨ ᱚᱱᱟ ᱨᱮᱜᱮ ᱱᱤᱛᱚᱜ ᱠᱟᱛᱷᱟ ᱢᱮᱱᱟᱜ ᱟᱠᱟᱫ ᱜᱮᱭᱟ᱾ ᱦᱳᱭ᱾ ᱵᱤᱨ ᱵᱩᱨᱩ ᱨᱮ ᱵᱚᱭᱦᱟ ᱥᱩᱯᱩᱨ ᱥᱩᱯᱩᱨ ᱵᱟᱝ ᱵᱚᱱ ᱛᱟᱲᱟᱜᱼᱟ᱾ ᱵᱟᱝᱟ᱾ ᱟᱫᱚ ᱥᱮᱫᱟᱭ ᱠᱷᱚᱱ ᱜᱮ ᱟᱵᱚ ᱫᱚ ᱥᱮᱸᱫᱽᱨᱟ ᱠᱟᱨᱠᱟ ᱠᱟᱛᱮ ᱵᱚᱱ ᱟᱹᱥᱩᱞᱚᱜ ᱠᱟᱱ ᱛᱟᱦᱮᱸᱱ᱾ ᱦᱳᱭ᱾ ᱟᱫᱚ ᱡᱚᱠᱷᱚᱱ ᱵᱤᱨ ᱵᱩᱨᱩ ᱥᱮᱫᱟᱭ ᱠᱚ ᱥᱮᱸᱫᱽᱨᱟᱭᱮᱫ ᱛᱟᱦᱮᱸᱱ, ᱦᱮᱸ, ᱵᱤᱨ ᱵᱩᱨᱩ ᱨᱮᱜᱮ ᱵᱟᱥᱟ ᱟᱸᱜᱟ ᱦᱟᱛᱮ ᱵᱤᱨ ᱵᱩᱨᱩ ᱫᱚᱠᱚ ᱥᱮᱸᱫᱽᱨᱟᱭᱮᱫ ᱛᱟᱦᱮᱸᱱ᱾ ᱟᱪᱪᱷᱟ, ᱟᱪᱪᱷᱟ᱾ ᱡᱟᱦᱟᱸ ᱨᱮᱠᱚ ᱵᱟᱥᱟ ᱟᱸᱜᱟᱜ ᱠᱟᱱ ᱛᱟᱦᱮᱸᱱ, ᱚᱱᱟ ᱜᱮ ᱜᱤᱯᱤᱛᱤᱡ ᱟᱠᱷᱲᱟ ᱞᱮᱠᱟᱛᱮ ᱵᱚᱱ ᱵᱟᱲᱟᱭᱟ᱾ ᱵᱟᱲᱟᱭᱟ᱾ ᱜᱤᱯᱤᱛᱤᱡ ᱟᱠᱷᱲᱟ ᱨᱮ ᱧᱤᱫᱟᱹ ᱟᱸᱫᱚᱲ ᱪᱚᱦᱚᱲ ᱫᱚᱦᱚᱭ ᱞᱟᱹᱜᱤᱫ ᱛᱮᱜᱮ, ᱦᱮᱸ, ᱩᱱᱠᱩ ᱥᱮᱸᱫᱽᱨᱟ ᱵᱤᱨ ᱠᱚᱜᱮ ᱜᱚᱴᱟ ᱧᱤᱫᱟᱹ ᱮᱱᱮᱡ ᱟᱛᱮ, ᱥᱮᱨᱮᱧ ᱟᱛᱮ, ᱵᱷᱚᱲᱚᱠ ᱵᱷᱤᱞᱠᱤ ᱟᱛᱮ ᱜᱚᱴᱟ ᱧᱤᱫᱟᱹ ᱠᱚ ᱟᱸᱫᱚᱲ ᱪᱚᱦᱚᱲ ᱠᱟᱜ ᱠᱟᱱ ᱛᱟᱦᱮᱸᱱ᱾ ᱦᱮᱸ᱾ ᱠᱩᱞ ᱵᱟᱱᱟ ᱪᱮᱴᱟ ᱛᱟᱹᱨᱩᱵ ᱡᱮᱢᱚᱱ ᱚᱱᱟ ᱜᱤᱯᱤᱛᱤᱡ ᱟᱠᱷᱲᱟ ᱟᱞᱚ ᱠᱚ ᱥᱩᱨ ᱫᱟᱲᱮᱭᱟᱜ ᱢᱟ᱾ ᱟᱪᱪᱷᱟ᱾ ᱟᱫᱚ ᱟᱯᱩᱧ ᱚᱱᱮ ᱩᱱ ᱵᱮᱲᱟ ᱨᱮᱜᱮ ᱩᱱᱠᱩ ᱥᱮᱸᱫᱽᱨᱟ ᱵᱤᱨ ᱠᱚᱜᱮ ᱱᱟᱣᱟ ᱦᱟᱨᱟ ᱛᱚᱨᱟ ᱠᱚᱲᱟ ᱠᱚᱦᱚᱸ ᱵᱟᱹᱲᱤᱡ ᱵᱟᱛᱚᱞ ᱠᱟᱛᱷᱟ ᱠᱟᱹᱦᱱᱤ ᱛᱮ ᱛᱤᱨᱤ ᱯᱩᱨᱩᱥᱚᱜ ᱨᱮᱱᱟᱝ ᱠᱟᱛᱷᱟ ᱠᱟᱹᱦᱱᱤ ᱠᱚᱠᱚ ᱞᱟᱹᱭ ᱟᱠᱚ ᱠᱟᱱ ᱛᱟᱦᱮᱸᱱ᱾ ᱟᱪᱪᱷᱟ, ᱟᱪᱪᱷᱟ᱾ ᱟᱫᱚ ᱵᱚᱸᱜᱟ ᱵᱩᱨᱩ ᱴᱷᱟᱶ ᱨᱮ ᱱᱚᱝᱠᱟ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱸᱜᱟ ᱵᱩᱨᱩ ᱫᱚ ᱵᱟᱝ ᱠᱚ ᱥᱟᱦᱟᱣᱟ᱾ ᱵᱟᱝ᱾ ᱟᱨ ᱵᱤᱨ ᱡᱤᱞᱟᱜ ᱢᱟᱭᱟᱢ ᱛᱮ ᱵᱤᱨ ᱵᱩᱨᱩ ᱦᱚᱸ ᱪᱷᱩᱛ ᱠᱚᱜᱼᱟ᱾ ᱟᱪᱪᱷᱟ, ᱟᱪᱪᱷᱟ᱾ ᱟᱫᱚ ᱪᱷᱩᱛ ᱟᱠᱟᱱ ᱵᱤᱨ ᱵᱩᱨᱩ ᱠᱚ ᱡᱟᱹᱛᱤ ᱨᱩᱣᱟᱹᱲ ᱞᱟᱹᱜᱤᱫ ᱜᱮ ᱥᱮᱸᱫᱽᱨᱟ ᱵᱤᱨ ᱠᱷᱚᱱ ᱩᱱᱠᱩ ᱵᱟᱹᱲᱤᱡ ᱵᱟᱛᱚᱞ ᱠᱟᱛᱷᱟ ᱠᱟᱹᱦᱱᱤ ᱞᱟᱹᱭᱮᱫ ᱥᱮᱸᱫᱽᱨᱟ ᱠᱚᱲᱟ ᱞᱟᱜᱟ ᱵᱷᱤᱜᱲᱟᱹᱣ ᱠᱚ ᱞᱟᱹᱜᱤᱫ ᱜᱮ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱮᱫ ᱛᱟᱦᱮᱸᱫ᱾ ᱟᱪᱪᱷᱟ, ᱟᱪᱪᱷᱟ᱾ ᱫᱟᱜ ᱮ ᱡᱟᱹᱲᱤ ᱞᱮᱠᱷᱟᱱ ᱟᱵᱚ ᱪᱟᱹᱥᱤ ᱵᱚᱱ ᱠᱩᱥᱤᱜᱼᱟ, ᱠᱩᱥᱤᱜᱼᱟ᱾ ᱪᱟᱥ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱟᱫᱚ ᱟᱯᱩᱧ ᱩᱱ ᱡᱚᱦᱚᱜ ᱠᱷᱚᱱ ᱜᱮ ᱯᱚᱲᱛᱟ ᱫᱚ ᱛᱟᱦᱮᱸᱭᱮᱱᱟ᱾ ᱦᱮᱸ᱾ ᱵᱤᱨ ᱵᱩᱨᱩ ᱵᱚᱱ ᱥᱮᱸᱫᱽᱨᱟ ᱞᱮᱠᱷᱟᱱ ᱜᱤᱯᱤᱛᱤᱡ ᱟᱠᱷᱲᱟ ᱨᱮ ᱵᱟᱹᱲᱤᱡ ᱵᱟᱛᱚᱞ ᱠᱟᱛᱷᱟ ᱠᱟᱹᱦᱱᱤ ᱵᱚᱱ ᱞᱟᱹᱭ ᱞᱮᱠᱷᱟᱱ, ᱦᱮᱸ, ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱟ᱾ ᱡᱟᱹᱲᱤᱭᱟ᱾ ᱟᱪᱪᱷᱟ᱾ ᱟᱫᱚ ᱱᱤᱛᱚᱜ ᱵᱤᱨ ᱵᱩᱨᱩ ᱵᱟᱝ ᱵᱚᱱ ᱥᱮᱸᱫᱽᱨᱟᱭᱮᱫ ᱨᱮᱦᱚᱸ, ᱦᱳᱭ, ᱥᱮᱸᱫᱽᱨᱟ ᱵᱚᱸᱜᱟ ᱞᱮᱠᱟ ᱛᱮᱵᱚᱱ ᱵᱚᱸᱜᱟᱭᱮᱫ ᱜᱮᱭᱟ᱾ ᱵᱚᱸᱜᱟᱭᱮᱫᱼᱟ᱾ ᱟᱨ ᱱᱚᱝᱠᱟ ᱜᱮ ᱜᱤᱯᱤᱛᱤᱡ ᱟᱠᱷᱲᱟ ᱵᱚᱱ ᱵᱮᱱᱟᱣᱮᱫ ᱜᱮᱭᱟ, ᱦᱮᱸ, ᱵᱟᱹᱲᱤᱡ ᱵᱟᱛᱚᱞ ᱠᱟᱛᱷᱟ ᱠᱟᱹᱦᱱᱤ ᱦᱚᱸᱵᱚᱱ ᱞᱟᱹᱭᱮᱫ ᱜᱮᱭᱟ᱾ ᱞᱟᱹᱭᱮᱫ ᱜᱮᱭᱟ᱾ ᱡᱟᱦᱟᱸ ᱪᱮ ᱟᱹᱯᱩᱧ, ᱚᱱᱟᱜᱮ ᱟᱵᱚ ᱥᱟᱶᱛᱟ ᱨᱮ ᱱᱚᱣᱟ ᱵᱤᱨ ᱥᱤᱝᱨᱟᱹᱭ ᱞᱮᱠᱟ ᱛᱮᱵᱚᱱ ᱵᱟᱲᱟᱭ ᱠᱟᱱᱟ, ᱦᱳᱭ, ᱵᱟᱝ ᱫᱟᱜ ᱥᱮᱸᱫᱽᱨᱟ ᱞᱮᱠᱟ ᱛᱮᱦᱚᱸ ᱵᱚᱱ ᱵᱟᱲᱟᱭ ᱠᱟᱱ ᱜᱮᱭᱟ᱾ ᱵᱟᱲᱟᱭᱟ᱾ ᱟᱫᱚ ᱟᱹᱯᱩᱧ, ᱥᱮᱸᱫᱽᱨᱟ ᱠᱚᱲᱟ ᱡᱚᱠᱷᱚᱱ ᱟᱹᱛᱩ ᱫᱤᱥᱚᱢ ᱠᱚ ᱨᱩᱣᱟᱹᱲ ᱦᱤᱡᱩᱜᱼᱟ, ᱦᱮᱸ, ᱩᱱᱠᱩ ᱫᱚ ᱟᱵᱚ ᱥᱚᱢᱟᱡᱽ ᱥᱟᱶᱛᱟ ᱨᱮᱱᱟᱜ ᱠᱟᱛᱷᱟ ᱠᱟᱹᱦᱱᱤ ᱞᱟᱹᱭ ᱠᱟᱛᱮ ᱡᱟᱦᱟᱸ ᱛᱤᱱᱟᱹᱜ ᱩᱱᱠᱩ ᱧᱮᱞ ᱫᱟᱨᱟᱢ ᱨᱮ ᱧᱮᱧᱮᱞᱤᱭᱟᱹ ᱠᱚ ᱛᱟᱦᱮᱱ ᱠᱟᱱ ᱛᱟᱦᱮᱱ, ᱦᱳᱭ, ᱩᱱᱠᱩ ᱥᱟᱢᱟᱝ ᱨᱮ ᱥᱚᱢᱟᱡᱽ ᱥᱟᱶᱛᱟ ᱨᱮᱱᱟᱜ ᱠᱟᱛᱷᱟ ᱠᱟᱹᱦᱱᱤ ᱞᱟᱹᱭ ᱠᱟᱛᱮ ᱩᱱᱠᱩᱣᱟᱜ ᱢᱚᱱᱮ ᱡᱤᱣᱤ ᱠᱚ ᱨᱟᱹᱥᱠᱟᱹ ᱦᱚᱪᱚᱭᱮᱫ ᱛᱟᱦᱮᱱ᱾ ᱟᱪᱪᱷᱟ᱾ ᱡᱟᱦᱟᱸ ᱪᱮ ᱟᱵᱚ ᱥᱟᱶᱛᱟ ᱨᱮ ᱚᱱᱟᱜᱮ ᱥᱤᱧ ᱥᱤᱝᱨᱟᱹᱭ, ᱥᱟᱶᱛᱟ ᱥᱤᱝᱨᱟᱹᱭ, ᱵᱟᱝ ᱥᱚᱢᱟᱡᱽ ᱥᱤᱝᱨᱟᱹᱭ ᱞᱮᱠᱟᱛᱮ ᱥᱤᱝᱨᱟᱹᱭ ᱫᱚ ᱛᱟᱦᱮᱸ ᱟᱹᱜᱩᱭᱮᱱᱟ᱾ ᱛᱟᱦᱮᱸ ᱟᱹᱜᱩᱭᱮᱱᱟ᱾ ᱱᱚᱜᱼᱚᱭ ᱱᱚᱝᱠᱟ ᱛᱮᱜᱮ ᱟᱵᱚ ᱥᱟᱶᱛᱟ ᱨᱮ ᱵᱟᱦᱟ, ᱟᱵᱚ ᱥᱟᱶᱛᱟ ᱨᱮ ᱥᱮᱸᱫᱽᱨᱟ, ᱟᱵᱚ ᱥᱟᱶᱛᱟ ᱨᱮ ᱥᱤᱝᱨᱟᱹᱭ ᱫᱚ ᱮᱛᱚᱦᱚᱵ ᱟᱠᱟᱱᱟ᱾ ᱟᱪᱪᱷᱟ᱾ ᱱᱚᱣᱟ ᱠᱟᱹᱦᱱᱤ ᱱᱤᱱᱟᱹᱜ ᱨᱮᱜᱮ ᱢᱩᱪᱟᱹᱫ ᱟᱠᱟᱱᱟ᱾ ᱟᱫᱚ ᱥᱟᱨᱮᱡ ᱟᱠᱟᱱ ᱚᱠᱛᱚ ᱠᱚᱫᱚ ᱤᱧ ᱯᱟᱦᱴᱟ ᱠᱷᱚᱱ ᱢᱤᱫᱴᱟᱝ ᱜᱟᱱ ᱨᱟᱦᱟ ᱨᱟᱹᱥᱤᱧ ᱟᱹᱲᱛᱤᱭᱟ᱾ ᱟᱨᱦᱚᱸ ᱱᱩᱠᱤᱱ ᱜᱚᱢᱠᱮ ᱛᱟᱹᱠᱤᱱ ᱦᱟᱸᱜ